ᱠᱟᱹᱥᱤ ᱵᱟᱦᱟᱭᱮᱱᱟ, ᱵᱷᱟᱫᱚᱨ ᱪᱟᱵᱟᱭᱮᱱᱟ, ᱫᱟᱸᱥᱟᱭ ᱵᱚᱞᱚᱭᱮᱱᱟ᱾ ᱢᱟᱹᱱᱢᱤ ᱠᱚ, ᱢᱮᱱᱫᱚ ᱥᱟᱱᱛᱟᱲ ᱦᱚᱯᱚᱱ ᱠᱚ, ᱟᱫᱚ ᱫᱟᱸᱥᱟᱭ ᱫᱟᱬᱟᱱ ᱠᱚ ᱩᱰᱩᱠᱚᱜᱼᱟ᱾ ᱚᱠᱟ ᱠᱚᱨᱮ ᱫᱚᱠᱚ ᱢᱮᱱᱟ, ᱫᱟᱸᱥᱟᱭ ᱫᱟᱬᱟᱱ ᱫᱚ ᱜᱩᱨᱩ ᱪᱮᱞᱟᱣᱟᱜ ᱫᱟᱬᱟᱱ ᱠᱟᱱᱟ, ᱨᱟᱱ ᱢᱩᱨᱜᱟᱹᱱ ᱨᱮᱱᱟᱜ ᱠᱟᱛᱷᱟ ᱠᱟᱱᱟ᱾ ᱟᱨ ᱚᱠᱟ ᱠᱚᱨᱮ ᱫᱚᱠᱚ ᱢᱮᱱᱟ, ᱢᱤᱫᱴᱟᱝ ᱠᱷᱚᱡᱽ ᱠᱟᱱᱟ, ᱢᱮᱱᱫᱚ ᱟᱭᱱᱚᱢ ᱠᱟᱡᱚᱞ ᱠᱷᱚᱡᱽ ᱛᱚᱞᱟᱥ ᱨᱮᱠᱚ ᱪᱟᱞᱟᱜᱼᱟ᱾ ᱱᱚᱝᱠᱟᱱ ᱟᱭᱢᱟ ᱠᱤᱥᱟᱹ ᱠᱚ ᱢᱮᱱᱟᱜ ᱟᱠᱟᱫᱟ ᱫᱟᱸᱥᱟᱭ ᱵᱟᱵᱚᱫ ᱛᱮ᱾ ᱢᱮᱱᱠᱷᱟᱱ ᱫᱟᱸᱥᱟᱭ ᱨᱮᱱᱟᱜ ᱚᱲᱮ ᱚᱲᱯᱟᱛ ᱯᱟᱸᱡᱟ ᱞᱟᱹᱜᱤᱫ ᱛᱮ ᱛᱤᱦᱤᱧ ᱴᱨᱟᱭᱤᱵᱽ ᱴᱤᱵᱷᱤ ᱨᱮᱱᱟᱜ ᱠᱮᱢᱮᱨᱟ ᱥᱮᱴᱮᱨ ᱟᱠᱟᱱᱟ ᱩᱛᱛᱚᱨ ᱫᱤᱱᱟᱡᱽᱯᱩᱨ᱾ ᱟᱨ ᱩᱛᱛᱚᱨ ᱫᱤᱱᱟᱡᱽᱯᱩᱨ ᱢᱮᱱᱫᱚ ᱳᱭᱮᱥᱴ ᱵᱮᱝᱜᱚᱞ ᱨᱮᱱᱟᱜ ᱱᱚᱣᱟ ᱡᱟᱦᱟᱸ ᱱᱚᱨᱛᱷ ᱵᱮᱝᱜᱚᱞ ᱢᱮᱱᱟᱜ ᱟᱠᱟᱫᱟ, ᱱᱚᱨᱛᱷ ᱵᱮᱝᱜᱚᱞ ᱨᱮ ᱚᱠᱟ ᱞᱮᱠᱟ ᱫᱟᱸᱥᱟᱭ ᱦᱩᱭᱩᱜᱼᱟ, ᱫᱟᱸᱥᱟᱭ ᱨᱮᱱᱟᱜ ᱚᱠᱟ ᱱᱟᱜᱟᱢ ᱢᱮᱱᱟᱜ ᱟᱠᱟᱫᱟ, ᱱᱚᱣᱟ ᱵᱟᱵᱚᱫ ᱚᱲᱮ ᱚᱲᱯᱟᱛ ᱛᱤᱦᱤᱧ ᱛᱩᱱᱠᱷᱤ ᱦᱩᱭᱩᱜᱼᱟ᱾ ᱛᱤᱦᱤᱧ ᱦᱮᱡ ᱦᱩᱭ ᱠᱟᱱᱟ ᱩᱛᱛᱚᱨ ᱫᱤᱱᱟᱡᱽᱯᱩᱨ ᱨᱮᱱᱟᱜ ᱨᱟᱱᱤ ᱫᱤᱜᱷᱤ ᱟᱛᱳ ᱨᱮ᱾ ᱢᱮᱱᱫᱚ ᱦᱟᱞᱮ ᱜᱮ ᱮᱛᱚᱦᱚᱵᱚᱜ ᱠᱟᱱᱟ ᱫᱟᱸᱥᱟᱭ᱾ ᱟᱨ ᱱᱚᱣᱟ ᱫᱟᱸᱥᱟᱭ ᱫᱟᱬᱟᱱ ᱠᱚᱲᱟ ᱠᱚ ᱠᱩᱞᱦᱤ ᱛᱮ, ᱵᱟᱲᱜᱮ ᱛᱮ, ᱡᱚᱛᱚ ᱥᱮᱫ ᱛᱮᱜᱮ ᱫᱟᱸᱥᱟᱭ ᱥᱮᱨᱮᱧ ᱨᱮᱦᱚᱸ ᱟᱸᱡᱚᱢᱚᱜᱼᱟ ᱡᱮ ᱠᱩᱞᱦᱤ ᱛᱮᱦᱚᱸ ᱡᱮᱜᱮᱫ ᱡᱮᱜᱮᱫ, ᱵᱟᱲᱜᱮ ᱛᱮᱦᱚᱸ ᱵᱤᱞᱤᱫ ᱵᱟᱞᱟᱫ, ᱫᱟᱹᱭ ᱱᱟ ᱫᱟᱹᱭ᱾ ᱫᱟᱸᱥᱟᱭ ᱥᱮᱨᱮᱧ ᱨᱮ ᱱᱚᱝᱠᱟᱱᱟᱜ ᱥᱮᱨᱮᱧ ᱨᱟᱣᱟᱜᱼᱟ᱾ ᱮᱱᱛᱮ ᱠᱷᱟᱱ ᱱᱚᱜᱼᱚᱭ ᱱᱚᱣᱟ ᱫᱟᱸᱥᱟᱭ, ᱱᱚᱣᱟ ᱫᱟᱸᱥᱟᱭ ᱨᱮᱱᱟᱜ ᱥᱤᱨᱡᱚᱱ ᱪᱮᱫ ᱠᱟᱱᱟ? ᱱᱚᱣᱟ ᱫᱟᱸᱥᱟᱭ ᱨᱮᱱᱟᱜ ᱮᱛᱚᱦᱚᱵ ᱪᱮᱫ ᱠᱟᱱᱟ? ᱱᱚᱣᱟ ᱫᱟᱸᱥᱟᱭ ᱨᱮᱱᱟᱜ ᱱᱟᱜᱟᱢ ᱪᱮᱫ ᱠᱟᱱᱟ? ᱱᱚᱣᱟ ᱵᱟᱵᱚᱫ ᱵᱟᱰᱟᱭ ᱞᱟᱹᱜᱤᱫ ᱛᱮ ᱨᱟᱱᱤ ᱫᱤᱜᱷᱤ ᱟᱛᱳ ᱨᱮᱱ ᱢᱟᱱᱚᱛᱟᱱ ᱜᱳᱯᱟᱞ ᱢᱩᱨᱢᱩ ᱜᱚᱢᱠᱮ ᱥᱟᱞᱟᱜ ᱧᱟᱯᱟᱢ ᱦᱩᱭ ᱠᱟᱱᱟ, ᱩᱱᱤ ᱥᱟᱞᱟᱜ ᱵᱚᱱ ᱨᱚᱯᱚᱲᱟ᱾ ᱯᱳᱭᱞᱳ ᱨᱮᱜᱮ ᱢᱤᱫᱴᱟᱝ ᱠᱩᱠᱞᱤ ᱛᱟᱦᱮᱱᱟ ᱡᱮ ᱫᱟᱸᱥᱟᱭ ᱫᱚ ᱪᱮᱫ ᱠᱟᱱᱟ? ᱫᱟᱸᱥᱟᱭ ᱨᱮᱱᱟᱜ ᱵᱷᱮᱫ ᱠᱟᱛᱷᱟ ᱥᱮ ᱵᱚᱸᱜᱟ ᱠᱟᱛᱷᱟ ᱟᱵᱚ ᱛᱮᱦᱮᱧ ᱵᱚᱱ ᱟᱸᱡᱚᱢᱟ᱾ ᱚᱱᱟ ᱟᱸᱡᱚᱢ ᱞᱟᱦᱟᱨᱮ ᱟᱫᱚ ᱡᱚᱛᱚ ᱟᱸᱡᱚᱢᱤᱭᱟᱹ ᱠᱚ ᱡᱟᱦᱟᱸᱭ ᱞᱟᱹᱴᱩ ᱠᱚ ᱢᱮᱱᱟᱜ ᱵᱚᱱᱟ, ᱩᱱᱠᱩ ᱞᱟᱹᱴᱩ ᱟᱸᱡᱚᱢᱤᱭᱟᱹ ᱠᱚ ᱤᱧᱟᱹᱜ ᱜᱚᱰ ᱡᱚᱦᱟᱨ ᱥᱮ ᱱᱮᱦᱚᱨ ᱡᱚᱦᱟᱨ, ᱟᱨ ᱦᱩᱰᱤᱧ ᱠᱚᱫᱚ ᱪᱚᱜ ᱪᱮᱨᱮᱡ ᱫᱩᱞᱟᱹᱲ ᱪᱟᱞ ᱠᱟᱛᱮ ᱛᱮᱦᱮᱧ ᱚᱱᱟ ᱫᱟᱸᱥᱟᱭ ᱞᱤᱞᱟᱹ ᱥᱮ ᱠᱤᱥᱟᱹ ᱛᱷᱚᱲᱟ ᱵᱚᱱ ᱜᱟᱞᱚᱪ ᱞᱮᱜᱮ, ᱟᱸᱡᱚᱢ ᱞᱮᱜᱮ ᱵᱚᱱ᱾ ᱟᱫᱚ ᱱᱚᱣᱟ ᱫᱟᱸᱥᱟᱭ ᱫᱚ ᱛᱤᱥ ᱠᱷᱚᱱ ᱮᱦᱚᱵ ᱟᱠᱟᱱᱟ ᱥᱮ ᱫᱟᱸᱥᱟᱭ ᱪᱮᱫᱟᱜ ᱮᱦᱚᱵ ᱟᱠᱟᱱᱟ, ᱱᱚᱣᱟ ᱨᱮᱱᱟᱜ ᱵᱷᱮᱫ ᱠᱟᱛᱷᱟ ᱟᱸᱡᱚᱢ ᱞᱟᱹᱜᱤᱫ ᱛᱮ ᱟᱵᱚ ᱫᱚ ᱟᱹᱰᱤ ᱛᱟᱭᱱᱚᱢ ᱥᱮᱫ ᱪᱟᱞᱟᱜ ᱦᱩᱭᱩᱜ ᱛᱟᱵᱚᱱᱟ᱾ ᱡᱮᱞᱮᱠᱟ ᱢᱮᱱ ᱜᱟᱱᱚᱜᱼᱟ, ᱚᱠᱟ ᱦᱤᱞᱳᱜ ᱠᱷᱚᱱ ᱟᱵᱚ ᱱᱚᱣᱟ ᱫᱷᱟᱹᱨᱛᱤ ᱯᱩᱨᱤ ᱨᱮ ᱢᱟᱱᱣᱟ ᱵᱚᱱ ᱥᱤᱨᱡᱟᱹᱱ ᱟᱠᱟᱱᱟ, ᱥᱤᱨᱡᱟᱹᱱ ᱛᱟᱭᱚᱢ ᱟᱵᱚ ᱡᱚᱠᱷᱚᱱ ᱞᱩᱢᱟᱹᱝ ᱞᱮᱠᱟ ᱟᱹᱛᱤᱧ ᱟᱹᱛᱤᱧ ᱛᱮ ᱦᱮᱡ ᱠᱟᱛᱮ ᱢᱤᱫᱴᱮᱡ ᱟᱛᱳ ᱨᱮᱵᱚᱱ ᱛᱚᱞ ᱮᱱᱟ᱾ ᱟᱫᱚ ᱚᱱᱠᱟ ᱜᱮ ᱟᱹᱰᱤ ᱜᱚᱴᱮᱡ ᱥᱟᱱᱛᱟᱲ ᱟᱛᱳ ᱰᱤᱦᱟᱹ ᱠᱚ ᱵᱮᱨᱮᱞ ᱮᱱᱟ, ᱛᱮᱭᱟᱨ ᱮᱱᱟ ᱠᱚ᱾ ᱟᱛᱳ ᱟᱛᱳ ᱥᱟᱱᱛᱟᱲ ᱟᱛᱳ ᱵᱮᱱᱟᱣᱮᱱ ᱛᱟᱵᱚᱱᱟ᱾ ᱟᱫᱚ ᱚᱱᱟ ᱟᱛᱳ ᱠᱚ ᱥᱮ ᱚᱱᱟ ᱰᱤᱦᱟᱹ ᱠᱚ ᱧᱮᱞ ᱛᱚᱫᱟᱨᱚᱛ ᱞᱟᱹᱜᱤᱫ ᱥᱮ ᱪᱟᱞᱟᱣ ᱵᱮᱱᱟᱣ ᱞᱟᱹᱜᱤᱫ, ᱥᱟᱱᱛᱟᱲ ᱥᱚᱢᱟᱡᱽ ᱪᱟᱞᱟᱣ ᱞᱟᱹᱜᱤᱫ ᱚᱸᱰᱮ ᱫᱚ ᱟᱛᱳ ᱨᱮᱠᱚ ᱛᱚᱞ ᱞᱮᱫ ᱠᱚᱣᱟ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱠᱩᱰᱟᱹᱢ ᱱᱟᱭᱠᱮ, ᱵᱷᱚᱫᱨᱚ ᱨᱟᱭᱚᱛ᱾ ᱱᱚᱜᱼᱚ ᱱᱚᱝᱠᱟ ᱟᱵᱚᱣᱟᱜ ᱥᱟᱱᱛᱟᱲ ᱥᱚᱢᱟᱡᱽ ᱥᱩᱞᱩᱠ ᱱᱤᱨᱟᱹᱭ ᱛᱮ ᱟᱹᱰᱤ ᱢᱚᱡᱽ ᱛᱟᱦᱮᱸ ᱠᱟᱱ ᱛᱟᱵᱚᱱᱟ ᱟᱵᱚᱣᱟᱜ ᱥᱟᱱᱛᱟᱲ ᱥᱚᱢᱟᱡᱽ᱾ ᱟᱫᱚ ᱱᱚᱝᱠᱟ ᱜᱮ ᱛᱟᱦᱮᱸ ᱛᱟᱦᱮᱸ ᱛᱮ ᱱᱚᱣᱟ ᱥᱟᱱᱛᱟᱲ ᱥᱚᱢᱟᱡᱽ ᱨᱮ ᱟᱵᱚ ᱡᱚᱠᱷᱚᱱ ᱫᱩᱠ ᱵᱤᱯᱚᱫ ᱮᱢᱟᱱ ᱛᱮᱭᱟᱜ ᱡᱚᱠᱷᱚᱱ ᱵᱚᱱ ᱵᱟᱰᱟᱭ ᱧᱟᱢ ᱠᱮᱫᱟ, ᱟᱫᱚ ᱱᱚᱣᱟ ᱫᱩᱠ ᱵᱤᱯᱚᱫ ᱠᱷᱚᱱ ᱪᱤᱠᱟᱹᱛᱮ ᱥᱩᱞᱩᱠ ᱱᱤᱨᱟᱹᱭ ᱵᱚᱱ ᱧᱟᱢᱟ, ᱱᱚᱣᱟ ᱞᱟᱹᱜᱤᱫ ᱛᱮ ᱟᱵᱚ ᱫᱚ ᱢᱤᱫᱴᱮᱱ ᱜᱩᱱᱟᱹᱱ ᱵᱷᱟᱵᱽᱱᱟᱭ ᱨᱮᱵᱚᱱ, ᱟᱛᱳ ᱟᱛᱳ ᱨᱮ ᱜᱩᱱᱟᱹᱱ ᱵᱷᱟᱵᱽᱱᱟ ᱠᱟᱛᱮ ᱫᱤᱥᱚᱢ ᱵᱟᱹᱭᱥᱤ ᱵᱚᱱ ᱡᱟᱣᱨᱟ ᱞᱮᱱᱟ, ᱟᱨ ᱱᱚᱣᱟ ᱟᱯᱚᱫ ᱵᱤᱯᱚᱫ ᱫᱩᱠ ᱠᱷᱚᱱ ᱥᱩᱞᱩᱠ ᱱᱤᱨᱟᱹᱭ ᱧᱟᱢ ᱞᱟᱹᱜᱤᱫ ᱛᱮ᱾ ᱟᱫᱚ ᱟᱵᱚ ᱚᱱᱟ ᱟᱪᱟᱨ ᱠᱮᱫᱟ ᱵᱚᱱ, ᱵᱤᱪᱟᱹᱨ ᱠᱮᱫᱟ ᱵᱚᱱ, ᱫᱤᱥᱚᱢ ᱵᱟᱹᱭᱥᱤ ᱛᱟᱞᱟᱨᱮ ᱟᱹᱰᱤ ᱞᱮᱠᱟᱱ ᱯᱩᱨᱠᱷᱟᱹ ᱦᱚᱲ ᱠᱚ ᱟᱪᱟᱨ ᱵᱤᱪᱟᱹᱨ ᱞᱮᱫ ᱛᱟᱵᱚᱱᱟ ᱱᱚᱣᱟ ᱠᱷᱚᱱ ᱥᱩᱞᱩᱠ ᱱᱤᱨᱟᱹᱭ ᱧᱟᱢ ᱞᱟᱹᱜᱤᱫ ᱛᱮ᱾ ᱟᱫᱚ ᱱᱚᱜᱼᱚᱭ ᱡᱮ ᱱᱚᱜᱼᱚ ᱱᱚᱝᱠᱟ ᱥᱩᱞᱩᱠ ᱱᱤᱨᱟᱹᱭ ᱧᱟᱢ ᱞᱟᱹᱜᱤᱫ ᱛᱮᱠᱚ ᱟᱪᱟᱨ ᱵᱤᱪᱟᱹᱨᱟ, ᱟᱫᱚ ᱚᱸᱰᱮ ᱜᱮ ᱢᱤᱫᱴᱮᱱ ᱠᱟᱛᱷᱟ ᱥᱟᱜᱮᱱ ᱮᱱᱟ᱾ ᱠᱟᱛᱷᱟ ᱫᱚ ᱦᱩᱭᱱᱟ ᱱᱚᱝᱠᱟ, ᱵᱟᱰᱟᱭ ᱧᱟᱢ ᱟᱠᱟᱱᱟ ᱚᱸᱰᱮ ᱠᱷᱚᱱ ᱜᱮ, ᱡᱟᱦᱟᱸ ᱫᱚ ᱟᱵᱚᱨᱮᱱ ᱴᱷᱟᱹᱠᱩᱨ ᱡᱤᱣ ᱚᱠᱚᱭᱮ ᱥᱤᱨᱡᱚᱱ ᱞᱮᱫ ᱵᱚᱱ, ᱩᱱᱤ ᱴᱷᱟᱹᱠᱩᱨ ᱡᱤᱣ ᱜᱮ ᱟᱵᱚ ᱫᱚ ᱱᱚᱣᱟ ᱜᱩᱱ ᱵᱤᱨᱫᱟᱹᱭ ᱪᱮᱫ ᱟᱵᱚᱱᱟ, ᱜᱩᱱ ᱵᱤᱨᱫᱟᱹ ᱵᱚᱱ ᱠᱚᱭᱮᱭᱟ, ᱪᱤᱠᱟᱹᱛᱮ ᱥᱩᱞᱩᱠ ᱱᱤᱨᱟᱹᱭ ᱵᱚᱱ ᱧᱟᱢᱟ ᱟᱵᱚᱣᱟᱜ ᱟᱯᱚᱫ ᱵᱤᱯᱚᱫ ᱠᱷᱚᱱ, ᱚᱱᱟ ᱞᱟᱹᱜᱤᱫ ᱛᱮ ᱟᱵᱚ ᱫᱚ ᱴᱷᱟᱹᱠᱩᱨ ᱡᱤᱣ ᱴᱷᱮᱱ ᱱᱚᱣᱟ ᱫᱚᱵᱚᱱ ᱠᱚᱭ ᱡᱚᱝᱟ᱾ ᱱᱚᱣᱟ ᱫᱩᱠ ᱵᱤᱯᱚᱫ ᱠᱷᱚᱱ ᱵᱟᱧᱪᱟᱣ ᱞᱟᱹᱜᱤᱫ ᱜᱩᱱ ᱵᱤᱨᱫᱟᱹ ᱠᱚᱫᱚ᱾ ᱟᱫᱚ ᱚᱱᱟ ᱫᱤᱥᱚᱢ ᱵᱟᱹᱭᱥᱤ ᱨᱮ ᱱᱚᱜᱼᱚ ᱱᱚᱝᱠᱟᱱ ᱠᱟᱛᱷᱟ ᱠᱚ ᱯᱟᱸᱡᱟ ᱧᱟᱢ ᱠᱮᱫᱟ᱾ ᱯᱟᱸᱡᱟ ᱧᱟᱢ ᱠᱟᱛᱮ ᱟᱫᱚ ᱠᱚ ᱢᱮᱱ ᱠᱮᱫᱟ, "ᱛᱟᱦᱚᱞᱮ ᱴᱷᱟᱹᱠᱩᱨ ᱡᱤᱣ ᱴᱷᱮᱡ ᱪᱟᱞᱟᱜ ᱦᱩᱭᱩᱜᱼᱟ, ᱴᱷᱟᱹᱠᱩᱨ ᱡᱤᱣ ᱴᱷᱮᱡ ᱪᱟᱞᱟᱜ ᱦᱩᱭᱩᱜᱼᱟ᱾" ᱟᱫᱚ ᱴᱷᱟᱹᱠᱩᱨ ᱡᱤᱣ ᱴᱷᱮᱡ ᱵᱚᱱ ᱪᱟᱞᱟᱜ ᱠᱷᱟᱡ ᱚᱠᱚᱭ ᱠᱚᱵᱚᱱ ᱪᱟᱞᱟᱜᱼᱟ? ᱛᱟᱦᱚᱞᱮ ᱚᱸᱰᱮ ᱜᱮ ᱢᱤᱫᱴᱮᱡ ᱟᱹᱱ ᱠᱚ ᱡᱟᱹᱨᱤ ᱠᱮᱫᱟ᱾ ᱟᱹᱱ ᱫᱚ ᱱᱚᱝᱠᱟ ᱠᱚ ᱡᱟᱹᱨᱤ ᱠᱮᱫᱟ, ᱴᱷᱟᱹᱠᱩᱨ ᱡᱤᱣ ᱴᱷᱮᱡ ᱵᱚᱱ ᱪᱟᱞᱟᱜᱼᱟ ᱮᱠᱮᱱ ᱵᱟᱵᱟ ᱦᱚᱲ, ᱟᱨ ᱵᱟᱵᱟ ᱦᱚᱲᱟᱜ ᱠᱟᱛᱷᱟ ᱡᱟᱛᱮ ᱟᱭᱳ ᱦᱚᱲ ᱠᱚ ᱟᱞᱚ ᱠᱚ ᱵᱟᱰᱟᱭ ᱧᱟᱢ, ᱚᱱᱟᱛᱮ ᱡᱚᱛᱚ ᱦᱚᱲ ᱱᱤᱭᱟᱹ ᱜᱮ ᱟᱹᱱ ᱛᱟᱦᱮᱸᱭᱮᱱᱟ ᱡᱮ ᱡᱟᱦᱟᱸᱭ ᱨᱮᱱ ᱟᱭᱳ ᱦᱚᱲ ᱥᱮ ᱜᱚᱜᱚ ᱦᱚᱲ ᱢᱮᱱᱟᱜ ᱠᱚ ᱚᱲᱟᱜ ᱠᱚᱨᱮ, ᱱᱚᱣᱟ ᱜᱚᱜᱚ ᱦᱚᱲ ᱫᱚ ᱵᱟᱵᱚᱱ ᱵᱟᱰᱟᱭ ᱦᱚᱪᱚ ᱠᱚᱣᱟ᱾ ᱪᱮᱫᱟᱜ ᱥᱮ ᱱᱚᱣᱟ ᱫᱩᱠ ᱵᱤᱯᱚᱫ ᱟᱯᱚᱫ ᱨᱮᱱ ᱟᱹᱭᱩᱨ ᱠᱚᱫᱚ ᱥᱮ ᱟᱵᱚᱨᱮᱱ ᱵᱟᱹᱭᱨᱤ ᱠᱚᱫᱚ ᱩᱱᱠᱩ ᱟᱭᱳ ᱦᱚᱲ ᱜᱮ ᱱᱚᱣᱟ ᱫᱩᱠ ᱵᱤᱯᱚᱫ ᱫᱚᱠᱚ ᱟᱹᱜᱩᱭᱮᱫᱟ, ᱚᱱᱟᱛᱮ ᱩᱱᱠᱩ ᱫᱚ ᱵᱟᱵᱚᱱ ᱵᱟᱰᱟᱭ ᱧᱟᱢ ᱦᱚᱪᱚ ᱠᱚᱣᱟ ᱟᱵᱚ ᱡᱮ ᱴᱷᱟᱹᱠᱩᱨ ᱡᱤᱣ ᱴᱷᱮᱡ ᱵᱤᱫᱽᱫᱟᱹ ᱟᱹᱜᱩ ᱵᱚᱱ ᱪᱟᱞᱟᱜ ᱠᱷᱟᱱ᱾ ᱟᱫᱚ ᱱᱚᱜᱼᱚ ᱱᱚᱝᱠᱟ ᱠᱚ ᱱᱮᱰᱟ ᱜᱚᱴᱟ ᱠᱮᱫᱟ, ᱟᱵᱚ ᱫᱚ ᱱᱤᱭᱟᱹ ᱠᱚ ᱫᱤᱱ ᱠᱚᱛᱮ ᱟᱵᱚᱣᱟᱜ ᱜᱩᱱ ᱵᱤᱫᱽᱫᱟᱹ ᱠᱚᱠᱚᱭ ᱴᱷᱟᱹᱠᱩᱨ ᱡᱤᱣ ᱴᱷᱮᱡ ᱵᱚᱱ ᱪᱟᱞᱟᱜᱼᱟ᱾ ᱟᱫᱚ ᱱᱮᱰᱟ ᱠᱮᱫ ᱠᱷᱟᱡ ᱠᱚ, ᱫᱤᱱ ᱠᱚᱠᱚ ᱧᱩᱢ ᱦᱟᱞᱟᱝ ᱠᱮᱫᱟ ᱱᱤᱭᱟᱹ ᱫᱤᱱ ᱨᱮ, ᱛᱟᱦᱚᱞᱮ ᱫᱚ ᱟᱯᱟᱱ ᱟᱹᱯᱤᱱ ᱱᱟᱠᱚ, ᱚᱱᱟ ᱵᱟᱹᱭᱥᱤ ᱠᱷᱚᱱ ᱦᱚᱲ ᱟᱯᱟᱱ ᱟᱹᱯᱤᱱ ᱚᱲᱟᱜ ᱛᱮᱠᱚ ᱪᱟᱞᱟᱣ ᱮᱱᱟ, ᱱᱮᱰᱟ ᱫᱤᱱ ᱛᱤᱭᱟᱹᱜᱚᱜᱼᱟ ᱛᱚᱵᱮ ᱛᱮᱠᱚ ᱪᱟᱞᱟᱜᱼᱟ᱾ ᱟᱫᱚ ᱱᱚᱛᱮ ᱫᱚ ᱪᱤᱠᱟ ᱞᱮᱠᱟ ᱛᱮᱪᱚᱝ ᱚᱱᱟ ᱠᱟᱛᱷᱟ ᱫᱚ ᱯᱟᱥᱱᱟᱣ ᱮᱱᱟ, ᱜᱚᱜᱚ ᱦᱚᱲ ᱴᱷᱮᱡ ᱪᱟᱞᱟᱣ ᱮᱱᱟ᱾ ᱜᱚᱜᱚ ᱦᱚᱲ ᱴᱷᱮᱡ ᱪᱟᱞᱟᱣᱮᱱ ᱠᱷᱟᱱ ᱟᱭᱳ ᱦᱚᱲ ᱦᱚᱸ ᱛᱟᱭᱚᱢ ᱛᱮᱫᱚ ᱠᱚ ᱡᱩᱠᱛᱤ ᱠᱮᱫᱟ, ᱟᱭᱳ ᱦᱚᱲ ᱜᱟᱞᱢᱟᱨᱟᱣ ᱜᱚᱴᱟ ᱠᱮᱫᱟ ᱠᱚ, ᱵᱟᱵᱟ ᱦᱚᱲ ᱡᱚᱠᱷᱚᱱ ᱟᱵᱚ ᱮᱲᱮ ᱵᱚᱱ ᱠᱚ ᱜᱚᱴᱟ ᱠᱮᱫᱟ, ᱛᱟᱦᱚᱞᱮ ᱟᱵᱚ ᱚᱱᱟ ᱜᱩᱱ ᱵᱤᱨᱫᱟᱹ ᱴᱷᱟᱹᱠᱩᱨ ᱡᱤᱣ ᱴᱷᱮᱡ ᱠᱷᱚᱱ ᱩᱱᱠᱩ ᱵᱟᱵᱟ ᱦᱚᱲ ᱠᱷᱚᱡ ᱞᱟᱦᱟ ᱨᱮᱵᱚᱱ ᱠᱚᱭ ᱟᱹᱜᱩ ᱡᱚᱝᱟ᱾ ᱟᱫᱚ ᱚᱱᱮ ᱟᱭᱳ ᱦᱚᱲ ᱦᱚᱸ ᱵᱟᱵᱟ ᱦᱚᱲ ᱛᱟᱹᱝᱠᱷᱤ ᱨᱮᱠᱚ ᱛᱟᱦᱮᱱᱟ, ᱡᱟᱛᱮ ᱠᱚᱨᱮ ᱚᱠᱟ ᱠᱚᱛᱮ ᱩᱱᱠᱩ ᱠᱚ ᱪᱟᱞᱟᱜ ᱠᱟᱱᱟ ᱴᱷᱟᱹᱠᱩᱨ ᱡᱤᱣ ᱴᱷᱮᱡ ᱜᱩᱱ ᱵᱤᱨᱫᱟᱹ ᱠᱚᱠᱚᱭ, ᱩᱱᱠᱩ ᱫᱟᱱᱟᱝ ᱫᱟᱱᱟᱝ ᱛᱮ ᱩᱱᱠᱩ ᱦᱚᱸ ᱟᱠᱚ ᱦᱚᱸᱠᱚ ᱪᱟᱞᱟᱜᱼᱟ ᱩᱱᱠᱩ ᱥᱚᱸᱜᱮ ᱛᱮ ᱴᱷᱟᱹᱠᱩᱨ ᱡᱤᱣ ᱴᱷᱮᱡ ᱜᱩᱱ ᱵᱤᱨᱫᱟᱹ ᱠᱚᱠᱚᱭ᱾ ᱛᱟᱦᱚᱞᱮ ᱱᱚᱜᱼᱚᱭ ᱱᱚᱝᱠᱟ ᱛᱮᱜᱮ ᱱᱮᱰᱟ ᱜᱚᱴᱟ ᱦᱩᱭᱮᱱ ᱛᱟᱠᱚᱣᱟ᱾ ᱵᱟᱵᱟ ᱦᱚᱲ ᱟᱭᱳ ᱦᱚᱲ ᱦᱚᱸᱠᱚ ᱜᱟᱞᱢᱟᱨᱟᱣ ᱮᱱᱟ, ᱵᱟᱵᱟ ᱦᱚᱲ ᱦᱚᱸᱠᱚ ᱜᱟᱞᱢᱟᱨᱟᱣ ᱮᱱᱟ᱾ ᱟᱫᱚ ᱫᱤᱱ ᱟᱹᱣᱨᱤ ᱛᱤᱭᱟᱹᱜᱚᱜ ᱨᱮ ᱱᱚᱛᱮ ᱟᱭᱳ ᱦᱚᱲ ᱡᱚᱠᱷᱚᱱ ᱱᱚᱣᱟ ᱠᱚᱠᱚ ᱜᱟᱞᱢᱟᱨᱟᱣ ᱜᱚᱴᱟ ᱠᱮᱫᱟ, ᱛᱟᱦᱚᱞᱮ ᱠᱷᱟᱱ ᱜᱮ ᱱᱚᱣᱟ ᱫᱚ ᱚᱱᱠᱟ ᱜᱮ ᱛᱟᱦᱮᱸᱭᱮᱱ ᱛᱟᱠᱚᱣᱟ᱾ ᱫᱤᱱ ᱠᱚ ᱯᱟᱨᱚᱢ ᱪᱟᱞᱟᱜᱼᱟ, ᱱᱮᱰᱟ ᱫᱤᱱ ᱛᱤᱭᱟᱹᱜᱚᱜ ᱟᱹᱣᱨᱤ ᱨᱮᱜᱮ ᱚᱠᱟ ᱦᱤᱞᱳᱜ ᱠᱚ ᱱᱮᱰᱟᱣ ᱟᱠᱟᱫ, ᱚᱱᱟ ᱱᱮᱰᱟ ᱫᱤᱱ ᱟᱫᱚ ᱱᱩᱠᱩ ᱜᱚᱜᱚ ᱠᱚᱫᱚ, ᱟᱭᱳ ᱦᱚᱲ ᱠᱚᱫᱚ ᱩᱱᱠᱩ ᱵᱟᱵᱟ ᱦᱚᱲ ᱛᱟᱹᱝᱠᱷᱤ ᱨᱮᱠᱚ ᱪᱟᱞᱟᱜᱼᱟ, ᱛᱟᱦᱮᱸᱭᱮᱱᱟ ᱡᱮ ᱚᱠᱟ ᱦᱤᱞᱳᱜ ᱠᱚ ᱪᱟᱞᱟᱜ ᱠᱟᱱᱟ᱾ ᱩᱱᱠᱩ ᱡᱚᱠᱷᱚᱱ ᱠᱚ ᱢᱚᱦᱰᱟᱭᱮᱱᱟ, ᱟᱭᱳ ᱦᱚᱲ ᱦᱚᱸ ᱫᱟᱱᱟᱝ ᱫᱟᱱᱟᱝ ᱛᱮ ᱩᱱᱠᱩ ᱦᱚᱸᱠᱚ ᱢᱚᱦᱰᱟᱭᱮᱱᱟ᱾ ᱴᱷᱟᱹᱠᱩᱨ ᱡᱤᱣ ᱴᱷᱮᱡ ᱠᱚ ᱪᱟᱞᱟᱣᱮᱱᱟ, ᱚᱱᱟ ᱜᱩᱱ ᱵᱤᱨᱫᱟᱹ ᱠᱚᱠᱚᱭ ᱵᱟᱵᱟ ᱦᱚᱲ ᱠᱚ, ᱟᱭᱳ ᱦᱚᱲ ᱫᱚ ᱫᱟᱱᱟᱝ ᱫᱟᱱᱟᱝ ᱛᱮ ᱠᱩᱰᱟᱹᱢ ᱥᱮᱫ ᱨᱮᱠᱚ ᱪᱟᱞᱟᱣ ᱠᱟᱛᱮ ᱠᱚ ᱛᱟᱦᱮᱸᱭᱮᱱᱟ᱾ ᱟᱛᱮᱱ ᱟᱠᱟᱫᱟ ᱠᱚ ᱞᱩᱛᱩᱨ ᱠᱤᱲᱵᱤᱫ ᱠᱟᱛᱮ ᱡᱮ ᱵᱟᱵᱟ ᱦᱚᱲ ᱠᱚ ᱴᱷᱟᱹᱠᱩᱨ ᱡᱤᱣ ᱥᱚᱸᱜᱮ ᱪᱮᱫ ᱠᱚᱠᱚ ᱜᱟᱞᱢᱟᱨᱟᱣ ᱜᱚᱴᱟᱭᱮᱫᱟ᱾ ᱟᱫᱚ ᱟᱭᱳ ᱦᱚᱲ ᱠᱚ ᱢᱟ ᱚᱱᱮ ᱚᱱᱠᱟ ᱟᱛᱮᱱ ᱨᱮᱠᱚ ᱛᱟᱦᱮᱸᱭᱮᱱᱟ᱾ ᱵᱟᱵᱟ ᱦᱚᱲ ᱠᱚ ᱢᱮᱱ ᱠᱮᱫᱟ, ᱴᱷᱟᱹᱠᱩᱨ ᱡᱤᱣ ᱠᱚ ᱢᱮᱛᱟᱭ ᱠᱟᱱᱟ, "ᱮ ᱴᱷᱟᱹᱠᱩᱨ ᱡᱤᱣ, ᱱᱚᱜᱼᱚᱭ ᱟᱞᱮ ᱢᱟᱱᱣᱟ ᱛᱟᱞᱟᱨᱮ ᱱᱚᱜᱼᱚ ᱱᱚᱝᱠᱟ ᱟᱯᱚᱫ ᱵᱤᱯᱚᱫ ᱦᱤᱡᱩᱜ ᱠᱟᱱᱟ, ᱥᱮ ᱟᱹᱰᱤ ᱜᱚᱴᱮᱱ ᱫᱩᱠ ᱵᱤᱯᱚᱫ ᱥᱮᱴᱮᱨ ᱟᱞᱮ ᱠᱟᱱᱟ, ᱱᱚᱣᱟ ᱠᱷᱚᱱ ᱱᱤᱨᱟᱹᱭ ᱧᱟᱢ ᱞᱟᱹᱜᱤᱫ ᱛᱮ, ᱱᱚᱣᱟ ᱠᱷᱚᱱ ᱥᱩᱞᱩᱠ ᱱᱤᱨᱟᱹᱭ ᱧᱟᱢ ᱞᱟᱹᱜᱤᱫ ᱛᱮ ᱟᱢ ᱴᱷᱮᱱ ᱠᱷᱚᱱ ᱜᱩᱱ ᱵᱤᱨᱫᱟᱹ ᱞᱮ ᱠᱷᱚᱡᱚᱜ ᱠᱟᱱᱟ, ᱡᱟᱦᱟᱸ ᱜᱩᱱ ᱵᱤᱨᱫᱟᱹ ᱛᱮ ᱱᱚᱣᱟ ᱟᱞᱮ ᱥᱩᱞᱩᱠ ᱱᱤᱨᱟᱹᱭ, ᱟᱯᱚᱫ ᱵᱤᱯᱚᱫ ᱞᱮ ᱠᱟᱴᱟᱣᱟ, ᱥᱩᱞᱩᱠ ᱱᱤᱨᱟᱹᱭ ᱞᱮ ᱧᱟᱢᱟ, ᱢᱟ ᱛᱟᱦᱞᱮ ᱮᱢᱟᱣᱟᱞᱮ᱾" ᱟᱫᱚ ᱴᱷᱟᱹᱠᱩᱨ ᱡᱤᱣ ᱢᱮᱱ ᱠᱮᱫᱟ, "ᱴᱷᱤᱠ ᱜᱮᱭᱟ, ᱟᱯᱮ ᱡᱚᱠᱷᱚᱱ ᱯᱮ ᱠᱷᱚᱡᱚᱜ ᱠᱟᱱᱟ, ᱛᱟᱦᱞᱮ ᱠᱷᱟᱱ ᱫᱚᱧ ᱮᱢᱟ ᱯᱮᱭᱟ, ᱛᱚᱵᱮ ᱱᱤᱱ ᱫᱤᱱ ᱦᱤᱞᱳᱜ ᱟᱯᱮ ᱫᱚ ᱥᱩᱱᱩᱢ ᱥᱤᱸᱫᱩᱨ ᱟᱹᱜᱩ ᱛᱚᱨᱟᱭ ᱯᱮ᱾ ᱥᱩᱱᱩᱢ ᱥᱤᱸᱫᱩᱨ ᱯᱮ ᱟᱹᱜᱩ ᱞᱮᱠᱷᱟᱱ ᱜᱮ ᱛᱟᱦᱞᱮ ᱜᱩᱱ ᱵᱤᱨᱫᱟᱹ ᱫᱚ ᱥᱤᱫᱤᱧ ᱮᱢᱟ ᱯᱮᱭᱟ, ᱥᱤᱫ ᱯᱮ ᱟᱛᱟᱝᱟ, ᱜᱩᱱ ᱵᱤᱨᱫᱟᱹᱧ ᱮᱢᱟ ᱯᱮᱭᱟ᱾ ᱟᱫᱚ ᱱᱟᱦᱟᱜ ᱡᱚᱛᱚ ᱫᱩᱠ ᱵᱤᱯᱚᱫ ᱠᱷᱚᱱ ᱚᱱᱟ ᱜᱩᱱ ᱵᱤᱨᱫᱟᱹ ᱛᱮ ᱟᱯᱮ ᱫᱚ ᱚᱱᱟ ᱥᱩᱞᱩᱠ ᱱᱤᱨᱟᱹᱭ ᱫᱚᱯᱮ ᱧᱟᱢᱟ᱾" ᱟᱫᱚ ᱟᱭᱳ ᱦᱚᱲ ᱠᱚᱫᱚ ᱠᱩᱰᱟᱹᱢ ᱥᱮᱫ ᱠᱷᱚᱱ ᱱᱚᱝᱠᱟᱱ ᱜᱟᱞᱢᱟᱨᱟᱣ ᱠᱚ ᱟᱸᱡᱚᱢ ᱴᱷᱤᱠ ᱴᱷᱟᱠ ᱠᱮᱫ ᱠᱷᱟᱱ, ᱟᱭᱳ ᱦᱚᱲ ᱠᱚᱫᱚ ᱞᱟᱦᱟ ᱨᱮᱜᱮ ᱟᱫᱚ ᱚᱸᱰᱮ ᱠᱷᱚᱱ ᱠᱚ ᱚᱪᱚᱜ ᱮᱱᱟ, ᱡᱟᱛᱮ ᱟᱞᱚ ᱵᱟᱵᱟ ᱦᱚᱲ ᱴᱷᱮᱡ ᱠᱚ ᱥᱟᱵ ᱧᱟᱢ ᱦᱚᱪᱚᱜ, ᱚᱱᱟᱛᱮ ᱞᱟᱦᱟ ᱨᱮᱜᱮ ᱚᱸᱰᱮ ᱠᱷᱚᱱ ᱠᱚ ᱨᱩᱣᱟᱹᱲ ᱮᱱᱟ᱾ ᱟᱫᱚ ᱟᱭᱳ ᱦᱚᱲ ᱠᱚ ᱨᱩᱣᱟᱹᱲ ᱮᱱ ᱠᱷᱟᱱ, ᱛᱚᱵᱮ ᱚᱸᱰᱮ ᱢᱤᱫᱴᱮᱡ ᱠᱟᱛᱷᱟ ᱱᱟᱥᱮ ᱤᱧ ᱦᱤᱲᱤᱧ ᱦᱚᱴᱚ ᱞᱮᱫᱟ, ᱡᱟᱦᱟᱸ ᱫᱚ ᱞᱟᱹᱭ ᱨᱮᱱᱟᱜ ᱠᱟᱛᱷᱟ ᱡᱟᱹᱨᱩᱲ ᱢᱮᱱᱟᱜᱼᱟ᱾ ᱴᱷᱟᱹᱠᱩᱨ ᱡᱤᱣ ᱴᱷᱮᱡ ᱡᱮ ᱵᱟᱵᱟ ᱦᱚᱲ ᱜᱩᱱ ᱵᱤᱨᱫᱟᱹ ᱠᱚᱠᱚᱭ ᱠᱚ ᱪᱟᱞᱟᱣ ᱟᱠᱟᱱ, ᱟᱭᱳ ᱦᱚᱲ ᱠᱚᱦᱚᱸ ᱠᱚ ᱪᱟᱞᱟᱣ ᱟᱠᱟᱱᱟ, ᱚᱱᱟ ᱠᱟᱛᱷᱟ ᱫᱚ ᱴᱷᱟᱹᱠᱩᱨ ᱡᱤᱣ ᱫᱚ ᱡᱚᱛᱚᱭ ᱵᱟᱰᱟᱭ ᱧᱟᱢᱮᱫ ᱠᱟᱱ ᱜᱮᱭᱟ᱾ ᱚᱱᱛᱚᱨᱡᱟᱢᱤ ᱠᱟᱱᱟᱭ, ᱩᱱᱤ ᱫᱚ ᱡᱚᱛᱚ ᱞᱮᱠᱟᱱᱟᱜ ᱧᱮᱞ ᱧᱟᱢ ᱮᱫᱟ, ᱢᱮᱱᱠᱷᱟᱱ ᱵᱟᱭ ᱨᱚᱲ ᱫᱟᱲᱮᱭᱟᱜ ᱠᱟᱱᱟ᱾ ᱪᱮᱫᱟᱜ ᱥᱮ ᱟᱭᱳ ᱦᱚᱲ ᱵᱟᱵᱟ ᱦᱚᱲ ᱡᱚᱛᱚ ᱴᱷᱟᱹᱠᱩᱨ ᱡᱤᱣ ᱨᱮᱱ ᱠᱟᱱ ᱜᱮᱭᱟ ᱠᱚ, ᱡᱚᱛᱚ ᱦᱚᱲᱟᱜ ᱜᱮ ᱩᱱᱤ ᱴᱷᱮᱡ ᱫᱚ ᱥᱚᱢᱟᱱ ᱜᱮᱛᱟ ᱠᱚᱣᱟ ᱦᱚᱠ ᱟᱹᱭᱫᱟᱹᱨᱤ ᱫᱚ᱾ ᱚᱱᱟᱛᱮ ᱩᱱᱤ ᱪᱮᱫ ᱦᱚᱸ ᱵᱟᱭ ᱨᱚᱲ ᱞᱮᱫᱟ᱾ ᱟᱫᱚ ᱱᱚᱜᱼᱚ ᱱᱚᱝᱠᱟ ᱟᱭᱳ ᱦᱚᱲ ᱵᱟᱵᱟ ᱦᱚᱲ ᱟᱫᱚ ᱱᱚᱜᱼᱚᱭ ᱠᱚ ᱟᱸᱡᱚᱢ ᱵᱟᱲᱟ ᱠᱮᱫ, ᱜᱟᱞᱢᱟᱨᱟᱣ ᱠᱮᱫᱟ ᱠᱚ ᱵᱟᱵᱟ ᱦᱚᱲ ᱠᱚ, ᱟᱭᱳ ᱦᱚᱲ ᱠᱚ ᱟᱸᱡᱚᱢ ᱠᱮᱫ ᱠᱷᱟᱱ ᱩᱱᱠᱩ ᱫᱚ ᱞᱟᱦᱟ ᱨᱮᱜᱮ ᱠᱚ ᱨᱩᱣᱟᱹᱲ ᱮᱱᱟ, ᱡᱟᱛᱮ ᱵᱟᱵᱟ ᱦᱚᱲ ᱴᱷᱮᱱ ᱟᱞᱚ ᱠᱚ ᱛᱟᱵ ᱧᱟᱢ᱾ ᱵᱟᱵᱟ ᱦᱚᱲ ᱴᱷᱮᱱ ᱠᱚ ᱨᱩᱣᱟᱹᱲ ᱮᱱᱟ᱾ ᱟᱭᱳ ᱦᱚᱲ ᱠᱚ ᱨᱩᱣᱟᱹᱲ ᱞᱟᱦᱟᱭᱮᱱᱟ᱾ ᱤᱱᱟᱹ ᱛᱟᱭᱚᱢ ᱛᱟᱭᱚᱢ ᱛᱮ ᱟᱫᱚ ᱵᱟᱵᱟ ᱦᱚᱲ ᱠᱚ ᱨᱩᱣᱟᱹᱲᱚᱜ ᱠᱟᱱᱟ᱾ ᱩᱱ ᱡᱚᱠᱷᱚᱡ ᱴᱷᱟᱹᱠᱩᱨ ᱡᱤ ᱫᱚᱭ ᱦᱚᱦᱚ ᱨᱩᱣᱟᱹᱲᱟᱜ ᱠᱚᱣᱟ, "ᱮ ᱢᱟᱱᱣᱟ, ᱦᱟᱯᱮ ᱨᱩᱣᱟᱹᱲ ᱞᱮᱱ ᱯᱮ᱾" ᱚᱱᱮ ᱦᱚᱦᱚ ᱨᱩᱣᱟᱹᱲ ᱠᱮᱫ ᱠᱚᱣᱟᱭ, ᱢᱮᱛᱟᱣᱟᱜ ᱠᱚᱣᱟᱭ, "ᱟᱯᱮ ᱡᱮ ᱥᱩᱱᱩᱢ ᱥᱤᱸᱫᱩᱨ ᱟᱹᱜᱩᱧ ᱢᱮᱱ ᱠᱟᱣᱟᱫ ᱯᱮ, ᱥᱩᱱᱩᱢ ᱥᱤᱸᱫᱩᱨ ᱢᱚᱛᱚ ᱫᱚ ᱵᱟᱝ, ᱟᱯᱮ ᱫᱚ ᱟᱭᱱᱚᱢ ᱠᱟᱡᱟᱨ ᱦᱚᱸ ᱟᱹᱜᱩ ᱛᱚᱨᱟᱭ ᱯᱮ᱾" ᱡᱟᱦᱟᱸ ᱠᱟᱛᱷᱟ ᱫᱚ ᱟᱭᱳ ᱦᱚᱲ ᱫᱚ ᱵᱟᱠᱚ ᱟᱸᱡᱚᱢ ᱛᱤᱭᱟᱹᱜ ᱞᱮᱫᱟ, ᱩᱱᱠᱩ ᱠᱚ ᱪᱟᱞᱟᱣ ᱪᱟᱵᱟᱜ ᱮᱱ᱾ ᱚᱱᱮ ᱚᱸᱰᱮ ᱜᱮ ᱴᱷᱟᱹᱠᱩᱨ ᱡᱤ ᱫᱚ ᱢᱟᱨᱟᱝ ᱫᱟᱲᱮ ᱫᱚ ᱵᱟᱵᱟ ᱦᱚᱲ ᱠᱚᱣᱟᱜ ᱮ ᱫᱚᱦᱚ ᱠᱟᱫᱟ, ᱡᱮ ᱥᱩᱱᱩᱢ ᱥᱤᱸᱫᱩᱨ ᱥᱚᱸᱜᱮ ᱟᱭᱱᱚᱢ ᱠᱟᱡᱟᱨ ᱦᱚᱸ ᱟᱹᱜᱩ ᱛᱚᱨᱟᱭ ᱯᱮ᱾ ᱟᱫᱚ ᱮᱱᱮ ᱤᱱᱠᱟ ᱜᱟᱞᱢᱟᱨᱟᱣ ᱜᱚᱴᱟ ᱠᱟᱛᱮ ᱚᱱᱮ ᱟᱫᱚ ᱠᱚ ᱨᱩᱣᱟᱹᱲ ᱪᱟᱞᱟᱣ ᱮᱱᱟ᱾ ᱨᱩᱣᱟᱹᱲ ᱪᱟᱞᱟᱣ ᱮᱱ ᱠᱷᱟᱡ ᱟᱫᱚ ᱟᱫᱚ ᱱᱚᱰᱮ ᱜᱚᱢᱠᱮ ᱥᱟᱞᱟᱜ ᱜᱟᱞᱢᱟᱨᱟᱣ ᱜᱟᱞᱢᱟᱨᱟᱣ ᱛᱮ ᱢᱤᱫᱴᱟᱝ ᱠᱟᱛᱷᱟᱭ ᱢᱮᱱ ᱛᱮᱵᱟᱜ ᱜᱚᱫ ᱞᱮᱫᱟ ᱡᱮ ᱵᱟᱝᱢᱟ ᱢᱤᱫ ᱚᱠᱛᱚ, ᱡᱟᱦᱟᱸ ᱚᱠᱛᱚ ᱢᱟᱱᱣᱟ ᱠᱚᱠᱚ ᱢᱚᱱᱮ ᱟᱠᱟᱫ ᱛᱟᱦᱮᱸ ᱱᱚᱜᱼᱚᱭ ᱡᱮ ᱫᱩᱠ ᱫᱟᱨᱟᱭ ᱠᱟᱱᱟ, ᱟᱨ ᱱᱚᱣᱟ ᱠᱚ ᱠᱷᱚᱱ ᱫᱳᱜᱚᱜ ᱞᱟᱹᱜᱤᱫ ᱛᱮ ᱩᱱᱠᱩ ᱫᱚ ᱴᱷᱟᱹᱠᱩᱨ ᱡᱤᱩ ᱴᱷᱮᱱ ᱠᱷᱚᱱ ᱱᱮᱦᱚᱨ ᱟᱠᱟᱱ ᱛᱟᱦᱮᱸᱫ ᱥᱮ ᱩᱱᱠᱩ ᱴᱷᱮᱱ, ᱩᱱᱤ ᱴᱷᱮᱱ ᱜᱩᱱ ᱵᱤᱨᱫᱟᱹ ᱠᱚ ᱠᱚᱠᱚᱭ ᱠᱚ ᱪᱟᱞᱟᱣ ᱟᱠᱟᱱ ᱛᱟᱦᱮᱸᱫ᱾ ᱟᱫᱚ ᱦᱚᱸᱜᱼᱚᱭ ᱡᱮ ᱜᱚᱜᱚ ᱦᱚᱲ ᱠᱚ ᱵᱟᱝ ᱠᱚ ᱵᱟᱰᱟᱭ ᱦᱚᱪᱚᱭᱮᱫ ᱠᱚᱣᱟ ᱟᱨ ᱩᱱᱠᱩᱣᱟᱜ ᱢᱮᱱ ᱡᱮ ᱵᱟᱝᱢᱟ ᱜᱚᱜᱚ ᱦᱚᱲ ᱠᱚ ᱥᱮ ᱛᱤᱨᱞᱟᱹ ᱠᱚᱜᱮ, ᱩᱱᱠᱩ ᱜᱮ ᱱᱚᱜᱼᱚᱭ ᱱᱚᱣᱟ ᱫᱩᱠ ᱫᱚᱠᱚ ᱟᱹᱜᱩᱭᱮᱫᱟ᱾ ᱢᱮᱱᱠᱷᱟᱱ ᱱᱚᱣᱟ ᱵᱟᱵᱚᱫ ᱛᱮᱦᱚᱸ ᱠᱩᱠᱞᱤ ᱛᱟᱦᱮᱱᱟ ᱡᱮ ᱛᱤᱨᱞᱟᱹ ᱠᱚᱫᱚ ᱥᱮ ᱜᱚᱜᱚ ᱦᱚᱲ ᱠᱚᱫᱚ ᱚᱠᱟ ᱞᱮᱠᱟ ᱠᱟᱛᱮ ᱱᱚᱣᱟ ᱫᱩᱠ ᱫᱚᱠᱚ ᱜᱮᱢᱮᱨ ᱟᱹᱜᱩᱭᱮᱫᱟ, ᱡᱟᱦᱟᱸ ᱠᱷᱟᱹᱛᱤᱨ ᱵᱟᱵᱟ ᱦᱚᱲ ᱠᱚ ᱩᱱᱠᱩ ᱵᱟᱝ ᱠᱚ ᱞᱟᱹᱭ ᱟᱠᱚ ᱠᱟᱱ ᱛᱟᱦᱮᱸᱫ᱾ ᱱᱚᱣᱟ ᱠᱚ ᱵᱟᱵᱚᱫ ᱛᱮ ᱟᱵᱚ ᱵᱚᱱ ᱟᱸᱡᱚᱢᱟ, ᱱᱚᱣᱟ ᱠᱩᱠᱞᱤ ᱨᱮᱱᱟᱜ ᱛᱮᱞᱟᱧ ᱦᱟᱛᱟᱣᱟ᱾ ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱫᱟᱸᱥᱟᱭ ᱨᱮᱱᱟᱜ ᱥᱤᱨᱡᱚᱱ, ᱟᱨ ᱚᱱᱟ ᱥᱤᱨᱡᱚᱱ ᱴᱷᱮᱱ ᱢᱤᱫᱴᱟᱝ ᱠᱩᱠᱞᱤ ᱨᱟᱠᱟᱵ ᱟᱠᱟᱱ ᱛᱟᱦᱮᱸᱫ ᱡᱮ ᱩᱱᱠᱩ ᱛᱤᱨᱞᱟᱹ ᱠᱚ ᱚᱱᱮ ᱡᱮ ᱠᱚ ᱮᱲᱮᱭᱮᱫ ᱠᱚ ᱛᱟᱦᱮᱸᱫ, ᱚᱱᱟ ᱮᱲᱮ ᱨᱮᱱᱟᱜ ᱠᱟᱨᱚᱱ ᱵᱟᱝᱢᱟ ᱛᱟᱦᱮᱸ ᱠᱟᱱᱟ ᱡᱮ ᱩᱱᱠᱩ ᱜᱮ ᱫᱩᱠ ᱠᱚᱠᱚ ᱜᱮᱢᱮᱨ ᱟᱹᱜᱩᱭᱮᱫᱟ ᱥᱮ ᱩᱱᱠᱩ ᱦᱚᱛᱮᱡ ᱛᱮ ᱫᱩᱠ ᱠᱚ ᱦᱤᱡᱩᱜ ᱠᱟᱱᱟ᱾ ᱟᱫᱚ ᱚᱠᱟ ᱞᱮᱠᱟ ᱠᱟᱛᱮ ᱦᱤᱡᱩᱜ ᱠᱟᱱᱟ, ᱱᱚᱣᱟ ᱠᱚᱦᱚᱸ ᱵᱚᱱ ᱟᱸᱡᱚᱢᱟ᱾ ᱢᱮᱱᱠᱷᱟᱱ ᱚᱱᱟ ᱞᱟᱦᱟᱨᱮ ᱚᱱᱮ ᱡᱮ ᱛᱤᱨᱞᱟᱹ ᱠᱚᱫᱚ ᱥᱩᱫᱷᱩ ᱥᱩᱱᱩᱢ ᱥᱤᱸᱫᱩᱨ ᱨᱮᱱᱟᱜ ᱠᱟᱛᱷᱟ ᱠᱚ ᱵᱟᱰᱟᱭ ᱠᱮᱫᱟ, ᱢᱮᱱᱠᱷᱟᱱ ᱟᱭᱱᱚᱢ ᱠᱟᱡᱚᱞ ᱨᱮᱱᱟᱜ ᱠᱟᱛᱷᱟ ᱫᱚ ᱵᱟᱝ ᱠᱚ ᱵᱟᱰᱟᱭ ᱞᱮᱫᱟ᱾ ᱴᱷᱟᱹᱠᱩᱨ ᱡᱤᱭᱳ ᱩᱱᱠᱩ ᱫᱚ ᱵᱟᱭ ᱞᱟᱹᱭᱟᱫ ᱠᱚᱣᱟ ᱥᱮ ᱩᱱᱠᱩ ᱫᱟᱹᱲ ᱛᱟᱭᱚᱢ ᱱᱚᱣᱟ ᱠᱚᱲᱟ ᱦᱚᱯᱚᱱᱮ ᱞᱟᱹᱭᱟᱫ ᱠᱚᱣᱟ᱾ ᱢᱮᱱᱠᱷᱟᱱ ᱚᱱᱟ ᱛᱟᱭᱚᱢ ᱪᱮᱫ ᱪᱤᱠᱟᱹᱭᱮᱱᱟ, ᱚᱱᱟ ᱛᱟᱭᱚᱢ ᱪᱮᱫ ᱞᱮᱠᱟᱨᱮ ᱫᱟᱸᱥᱟᱭ ᱨᱮᱱᱟᱜ ᱮᱛᱚᱦᱚᱵ ᱦᱩᱭᱱᱟ, ᱚᱱᱟ ᱠᱤᱥᱟᱹ ᱦᱚᱸᱵᱚᱱ ᱟᱸᱡᱚᱢ ᱜᱚᱫ ᱞᱮᱜᱮ᱾ ᱜᱚᱜᱚ ᱦᱚᱲ ᱠᱚ ᱥᱮ ᱟᱭᱳ ᱦᱚᱲ ᱠᱚ ᱥᱮ ᱛᱤᱨᱞᱟᱹ ᱦᱚᱯᱚᱱ, ᱩᱱᱠᱩ ᱫᱚ ᱛᱟᱭᱚᱢ ᱞᱟᱦᱟ ᱨᱮᱜᱮ ᱠᱚ ᱦᱮᱡ ᱮᱱᱟ᱾ ᱦᱮᱡ ᱠᱟᱛᱮ ᱵᱟᱵᱟ ᱦᱚᱲ ᱠᱚᱦᱚᱸ ᱴᱷᱟᱹᱠᱩᱨ ᱡᱤ ᱴᱷᱮᱱ ᱠᱷᱚᱱ ᱠᱚ ᱨᱩᱣᱟᱹᱲ ᱦᱮᱡ ᱮᱱᱟ᱾ ᱨᱩᱣᱟᱹᱲ ᱦᱮᱡ ᱱᱟᱠᱚ, ᱟᱫᱚ ᱚᱱᱮ ᱡᱮ ᱴᱷᱟᱹᱠᱩᱨ ᱡᱤ ᱱᱮᱸᱰᱟᱣ ᱠᱟᱣᱟᱫ ᱠᱚ, ᱱᱤᱭᱟᱹ ᱠᱚ ᱫᱤᱱ ᱨᱮ ᱦᱤᱡᱩᱜ ᱯᱮ, ᱚᱱᱟ ᱱᱮᱸᱰᱟ ᱫᱤᱱ ᱛᱤᱭᱟᱹᱜ ᱞᱟᱦᱟ ᱦᱤᱞᱳᱜ ᱨᱮ ᱜᱚᱜᱚ ᱠᱚᱫᱚ ᱪᱮᱫ ᱠᱚ ᱪᱤᱠᱟᱹ ᱠᱮᱫᱟ? ᱩᱱᱠᱩ ᱫᱚ ᱞᱟᱦᱟᱨᱮ ᱪᱟᱞᱟᱣ ᱠᱟᱛᱮ, ᱞᱟᱦᱟ ᱨᱮᱠᱚ ᱪᱟᱞᱟᱜ ᱠᱚ ᱜᱚᱴᱟ ᱠᱮᱫᱟ ᱞᱟᱦᱟ ᱦᱤᱞᱳᱜ᱾ ᱛᱚ ᱩᱱᱠᱩ ᱫᱚ ᱵᱟᱵᱟ ᱦᱚᱲ ᱨᱩᱯ ᱛᱮᱠᱚ ᱪᱟᱞᱟᱜᱼᱟ, ᱪᱮᱫᱟᱜ ᱥᱮ ᱵᱟᱵᱟ ᱦᱚᱲ ᱜᱮ ᱢᱟᱠᱚ ᱜᱟᱞᱢᱟᱨᱟᱣ ᱟᱠᱟᱫ ᱚᱸᱰᱮ ᱴᱷᱟᱹᱠᱩᱨ ᱡᱤ ᱥᱚᱸᱜᱮ ᱛᱮᱢᱟ᱾ ᱟᱫᱚ ᱚᱱᱠᱟᱛᱮ ᱩᱱᱠᱩ ᱜᱚᱜᱚ ᱦᱚᱲ ᱥᱮ ᱟᱭᱳ ᱦᱚᱲ ᱥᱮ ᱛᱤᱨᱞᱟᱹ ᱦᱚᱯᱚᱱ ᱠᱚᱫᱚ ᱵᱟᱵᱟ ᱦᱚᱲ ᱨᱩᱯ ᱠᱚ ᱥᱟᱡᱟᱣ ᱮᱱᱟ, ᱡᱟᱦᱟᱸ ᱫᱚ ᱜᱚᱪᱩ ᱠᱚ ᱞᱟᱜᱟᱣ ᱮᱱᱟ, ᱵᱚᱦᱚᱜ ᱩᱵ ᱠᱚ ᱫᱟᱹᱲᱦᱤ ᱮᱥᱮᱫ ᱠᱮᱫ ᱛᱟᱠᱚᱣᱟ ᱟᱨ ᱫᱷᱩᱛᱤ ᱛᱮᱠᱚ ᱰᱮᱸᱜᱟᱭᱮᱱᱟ᱾ ᱰᱮᱸᱜᱟ ᱠᱟᱛᱮ ᱱᱚᱜᱼᱚ ᱱᱚᱝᱠᱟ ᱠᱟᱛᱮ ᱵᱟᱵᱟ ᱦᱚᱲ ᱨᱩᱯ ᱠᱟᱛᱮ ᱚᱱᱮ ᱴᱷᱟᱹᱠᱩᱨ ᱡᱤᱣ ᱴᱷᱮᱡ ᱠᱚ ᱪᱟᱞᱟᱣ ᱮᱱᱟ᱾ ᱴᱷᱟᱹᱠᱩᱨ ᱡᱤᱣ ᱴᱷᱮᱡ ᱠᱚ ᱪᱟᱞᱟᱣᱮᱱ ᱠᱷᱟᱱ ᱴᱷᱟᱹᱠᱩᱨ ᱡᱤᱣ ᱫᱚ ᱪᱟᱞᱟᱣ ᱛᱚᱨᱟᱭ ᱧᱮᱞ ᱩᱨᱩᱢ ᱠᱮᱫ ᱠᱚᱣᱟ, ᱢᱮᱱᱠᱷᱟᱱ ᱪᱮᱫ ᱦᱚᱸ ᱵᱟᱭ ᱨᱚᱲ ᱫᱟᱲᱮᱭᱟᱜ ᱠᱟᱱᱟ ᱢᱚᱪᱟᱛᱮ, ᱪᱮᱫᱟᱜ ᱥᱮ ᱩᱱᱠᱩᱭ ᱧᱮᱞ ᱩᱨᱩᱢ ᱠᱮᱫ ᱠᱚᱣᱟ ᱱᱩᱠᱩ ᱫᱚ ᱛᱤᱨᱞᱟᱹ ᱦᱚᱯᱚᱱ ᱠᱟᱱᱟ ᱠᱚ, ᱢᱮᱱᱠᱷᱟᱱ ᱱᱩᱠᱩ ᱫᱚ ᱤᱧ ᱜᱩᱱ ᱵᱤᱫᱽᱫᱟᱹ ᱮᱲᱮᱧ ᱞᱟᱹᱜᱤᱫ ᱠᱚ, ᱜᱩᱱ ᱵᱤᱫᱽᱫᱟᱹ ᱮᱲᱮ ᱤᱫᱤᱧ ᱞᱟᱹᱜᱤᱫ ᱠᱚ ᱦᱮᱡ ᱟᱠᱟᱱᱟ ᱵᱟᱵᱟ ᱦᱚᱲ ᱨᱩᱯ ᱥᱟᱡᱟᱣ ᱠᱟᱛᱮ᱾ ᱱᱚᱣᱟ ᱫᱚᱭ ᱩᱨᱩᱢᱮᱫ ᱠᱚᱜᱮᱭᱟ, ᱢᱮᱱᱠᱷᱟᱱ ᱵᱟᱭ ᱨᱚᱲ ᱫᱟᱲᱮᱭᱟᱜ ᱠᱟᱱᱟ, ᱪᱮᱫᱟᱜ ᱥᱮ ᱩᱱᱤ ᱨᱚᱲ ᱞᱮᱠᱚ ᱠᱷᱟᱱ ᱛᱟᱦᱚᱞᱮ ᱟᱡ ᱴᱷᱟᱹᱠᱩᱨ ᱡᱤᱣ ᱠᱟᱱᱟᱭ ᱢᱮᱱᱛᱮ ᱱᱚᱣᱟ ᱨᱮᱱᱟᱜ ᱢᱤᱫᱴᱮᱱ ᱢᱟᱹᱱ ᱜᱮ ᱟᱫᱚᱜ ᱛᱟᱭᱟ᱾ ᱚᱱᱟᱛᱮ ᱵᱟᱭ ᱨᱚᱲ ᱞᱮᱫᱟ᱾ ᱟᱫᱚᱭ ᱢᱮᱛᱟᱣᱟᱜ ᱠᱚᱣᱟ, "ᱟᱫᱚ ᱛᱮᱦᱮᱧ ᱫᱚ ᱪᱮᱫᱟᱜ ᱯᱮ ᱦᱮᱡ ᱜᱚᱫ ᱮᱱ ᱫᱚ? ᱜᱟᱯᱟ ᱦᱤᱡᱩᱜ ᱨᱮᱱᱟᱜ ᱠᱟᱛᱷᱟ ᱠᱟᱱᱟ᱾" ᱟᱫᱚ ᱩᱱ ᱥᱚᱢᱚᱭ ᱩᱱᱠᱩ ᱟᱭᱳ ᱦᱚᱲ ᱠᱚᱠᱚ ᱢᱮᱱ ᱠᱮᱫᱟ, "ᱜᱟᱯᱟ ᱫᱚ ᱠᱟᱛᱷᱟᱭ ᱟᱛᱳ ᱨᱮ ᱢᱟᱨᱟᱝ ᱯᱩᱡᱟᱹ ᱯᱟᱴᱟ ᱢᱮᱱᱟᱜ ᱛᱟᱞᱮᱭᱟ, ᱚᱱᱟᱛᱮ ᱛᱮᱦᱮᱧ ᱞᱟᱦᱟ ᱦᱤᱞᱳᱜ ᱨᱮ ᱟᱞᱮ ᱫᱚᱞᱮ ᱦᱮᱡ ᱮᱱᱟ, ᱜᱟᱯᱟ ᱫᱚ ᱟᱛᱳ ᱨᱮᱱᱟᱜ ᱯᱩᱡᱟᱹ ᱢᱮᱱᱟᱜ ᱛᱟᱞᱮ ᱛᱮ, ᱟᱫᱚ ᱛᱮᱦᱮᱧ ᱞᱟᱦᱟ ᱨᱮᱞᱮ ᱦᱮᱡ ᱮᱱᱛᱮ ᱵᱟᱹᱲᱤᱡ ᱠᱮᱫᱟ ᱞᱮ ᱥᱮ ᱪᱮᱫᱟ ᱴᱷᱟᱹᱠᱩᱨ?" ᱟᱫᱚ ᱴᱷᱟᱹᱠᱩᱨ ᱡᱤ ᱢᱟ ᱩᱱᱠᱩᱣᱟᱜ ᱚᱱᱛᱚᱨ ᱠᱟᱛᱷᱟ ᱢᱟᱭ ᱵᱟᱰᱟᱭ ᱧᱟᱢ ᱠᱮᱫ ᱡᱮ ᱱᱩᱠᱩ ᱫᱚ ᱤᱧ ᱮᱲᱮ ᱠᱚ ᱦᱮᱡ ᱟᱠᱟᱱᱟ᱾ ᱟᱫᱚ ᱚᱱᱟᱛᱮ ᱵᱟᱭ ᱪᱮᱫ ᱦᱚᱸᱭ ᱢᱮᱛᱟᱣᱟᱜ ᱠᱚᱣᱟ, ᱢᱚᱡᱽ ᱛᱮᱜᱮ ᱩᱱᱠᱩ ᱫᱚᱭ ᱢᱮᱛᱟᱣᱟᱜ ᱠᱚᱣᱟ ᱡᱮ, "ᱵᱟᱝ, ᱵᱟᱝ", ᱞᱟᱸᱫᱟ ᱠᱟᱛᱮ ᱜᱮᱭ ᱢᱮᱛᱟᱣᱟᱜ ᱠᱚᱣᱟ, "ᱟᱯᱮ ᱞᱟᱦᱟ ᱨᱮᱯᱮ ᱦᱮᱡ ᱟᱠᱟᱱ ᱛᱮᱫᱚ ᱵᱟᱯᱮ ᱵᱟᱹᱲᱤᱡ ᱟᱠᱟᱫᱟ, ᱵᱚᱨᱚᱱᱪᱚ ᱞᱟᱦᱟ ᱨᱮᱯᱮ ᱦᱮᱡ ᱟᱠᱟᱱ ᱛᱮ ᱟᱹᱰᱤ ᱜᱮᱯᱮ ᱡᱩᱛ ᱟᱠᱟᱫᱟ, ᱟᱹᱰᱤ ᱜᱮᱯᱮ ᱢᱚᱡᱽ ᱟᱠᱟᱫᱟ᱾ ᱟᱫᱚ ᱢᱟ ᱥᱩᱱᱩᱢ ᱥᱤᱸᱫᱩᱨ ᱯᱮ ᱟᱹᱜᱩ ᱟᱠᱟᱫᱟ ᱥᱮ ᱵᱟᱯᱮ ᱟᱹᱜᱩ ᱟᱠᱟᱫᱟ?" ᱟᱫᱚ ᱢᱮᱱᱫᱟ, "ᱦᱮᱸ ᱴᱷᱟᱹᱠᱩᱨ, ᱟᱹᱜᱩ ᱟᱠᱟᱫ ᱜᱮᱭᱟᱞᱮ᱾" "ᱛᱟᱦᱚᱞᱮ ᱠᱷᱟᱱ ᱫᱚ ᱵᱤᱫᱽᱫᱟᱹᱧ ᱮᱢᱟᱣᱟᱯᱮᱭᱟ᱾" ᱛᱟᱦᱚᱞᱮ ᱟᱭᱳ ᱦᱚᱲ ᱫᱚ ᱟᱠᱚ ᱠᱚ ᱠᱚᱭᱚᱜ ᱡᱚᱝ ᱠᱟᱱᱟ᱾ ᱠᱚᱭᱚᱜ ᱡᱚᱝ ᱠᱟᱛᱮ ᱠᱚ ᱢᱚᱱᱮ ᱢᱚᱱᱮ ᱛᱮᱠᱚ ᱢᱮᱱᱫᱟ, "ᱛᱟᱦᱚᱞᱮ ᱴᱷᱟᱹᱠᱩᱨ ᱫᱚ ᱜᱩᱱ ᱵᱤᱫᱽᱫᱟᱹᱭ ᱮᱢᱟᱣᱟᱵᱚᱱ ᱜᱮᱭᱟ, ᱛᱟᱦᱚᱞᱮ ᱫᱚ ᱞᱮᱴᱮᱡ ᱟᱠᱟᱫᱮᱭᱟᱵᱚᱱ ᱴᱷᱟᱹᱠᱩᱨ ᱡᱤᱣ ᱫᱚ᱾" ᱟᱫᱚ ᱚᱱᱮ ᱴᱷᱟᱹᱠᱩᱨ ᱡᱤᱣ ᱫᱚ ᱩᱱᱠᱩᱣᱟᱜ ᱮᱲᱮ ᱚᱱᱛᱚᱨ ᱠᱟᱛᱷᱟᱭ ᱵᱟᱰᱟᱭ ᱧᱟᱢ ᱟᱠᱟᱫ ᱛᱮ, ᱴᱷᱟᱹᱠᱩᱨ ᱡᱤᱭᱟᱜ ᱡᱟᱦᱟᱸ ᱜᱩᱱ ᱵᱤᱨᱫᱟᱹ ᱮᱢᱚᱜ ᱨᱮᱱᱟᱜ ᱵᱟᱵᱟ ᱦᱚᱲ ᱠᱚᱭ ᱮᱢᱟᱣᱟᱠᱚᱣᱟ, ᱚᱱᱟ ᱫᱚᱭ ᱦᱟᱹᱴᱤᱧ ᱠᱮᱫᱟ᱾ ᱦᱟᱹᱴᱤᱧ ᱠᱮᱫ ᱠᱷᱟᱡ ᱩᱱᱠᱩ ᱫᱚ ᱛᱷᱚᱲᱟ ᱜᱟᱱᱮ ᱮᱢᱟᱣᱟᱫ ᱠᱚᱣᱟ ᱜᱩᱱ ᱵᱤᱨᱫᱟᱹ, ᱡᱟᱦᱟᱸ ᱫᱚ ᱯᱮ ᱜᱷᱟᱲᱟ᱾ ᱯᱮ ᱜᱷᱟᱲᱟ ᱜᱩᱱ ᱵᱤᱨᱫᱟᱹ ᱜᱚᱜᱚ ᱦᱚᱲ ᱠᱚᱫᱚᱭ ᱮᱢᱟᱣᱟᱫ ᱠᱚᱣᱟ᱾ ᱟᱨ ᱥᱩᱱᱩᱢ ᱥᱤᱸᱫᱩᱨᱮ ᱴᱤᱠᱟᱹᱜ ᱦᱚᱪᱚ ᱠᱮᱫ ᱠᱚᱣᱟ᱾ ᱴᱤᱠᱟᱹᱜ ᱠᱟᱛᱮ ᱟᱫᱚ ᱯᱮ ᱜᱷᱟᱲᱟ ᱜᱩᱱ ᱵᱤᱨᱫᱟᱹᱭ ᱮᱢᱟᱣᱟᱫ ᱠᱚᱣᱟ, ᱫᱟᱱᱟᱜ ᱠᱚᱣᱟᱭ᱾ ᱯᱮ ᱜᱷᱟᱲᱟ ᱜᱩᱱ ᱵᱤᱨᱫᱟᱹ ᱜᱚᱜᱚ ᱦᱚᱲ ᱠᱚᱫᱚ ᱠᱚ ᱧᱟᱢ ᱠᱮᱫ ᱠᱷᱟᱱ ᱟᱹᱰᱤ ᱟᱸᱴ ᱠᱚ ᱠᱩᱥᱤᱭᱮᱱᱟ, ᱟᱹᱰᱤ ᱠᱩᱥᱤ ᱨᱟᱹᱥᱠᱟᱹ᱾ ᱟᱫᱚ ᱴᱷᱟᱹᱠᱩᱨ ᱡᱤᱣ ᱴᱷᱮᱡ ᱠᱷᱚᱱ ᱰᱚᱵᱚᱜ ᱡᱚᱦᱟᱨ ᱠᱟᱛᱮ ᱚᱸᱰᱮ ᱠᱷᱚᱱ ᱚᱱᱮ ᱠᱚ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱᱟ ᱠᱚ ᱚᱲᱟᱜ ᱛᱮ᱾ ᱛᱟᱦᱚᱞᱮ ᱱᱚᱣᱟ ᱠᱟᱛᱷᱟ ᱫᱚ ᱵᱟᱵᱟ ᱦᱚᱲ ᱠᱚᱫᱚ ᱵᱟᱠᱚ ᱵᱟᱰᱟᱭ ᱠᱟᱱᱟ᱾ ᱵᱟᱵᱟ ᱦᱚᱲ ᱠᱚᱫᱚ ᱱᱮᱰᱟ ᱫᱤᱱ ᱢᱟ ᱜᱟᱯᱟ ᱠᱟᱱ, ᱟᱫᱚ ᱜᱟᱯᱟ ᱱᱮᱰᱟ ᱫᱤᱱ ᱛᱮᱭᱟᱜ ᱮᱱ ᱦᱤᱞᱳᱜ ᱵᱟᱵᱟ ᱦᱚᱲ ᱠᱚᱫᱚ ᱟᱫᱚ ᱠᱚ ᱪᱟᱞᱟᱣᱱᱟ ᱜᱩᱱ ᱵᱤᱨᱫᱟᱹ ᱠᱚᱭ ᱡᱚᱝ ᱞᱟᱹᱜᱤᱫ ᱴᱷᱟᱹᱠᱩᱨ ᱡᱤᱣ ᱴᱷᱮᱡ᱾ ᱟᱫᱚ ᱠᱚ ᱪᱟᱞᱟᱣ ᱥᱮᱴᱮᱨᱮᱱ ᱠᱷᱟᱡ ᱜᱮ ᱟᱭᱳ ᱦᱚᱲ ᱠᱚᱣᱟᱜ ᱠᱟᱛᱷᱟ ᱴᱷᱟᱹᱠᱩᱨ ᱡᱤᱣ ᱪᱤᱠᱟᱛᱮ ᱵᱟᱵᱟ ᱦᱚᱲᱮ ᱵᱟᱰᱟᱭ ᱦᱚᱪᱚ ᱠᱚᱣᱟ, ᱚᱱᱟ ᱠᱟᱛᱷᱟ ᱫᱚ ᱩᱱᱤ ᱟᱫᱚ ᱴᱷᱟᱹᱠᱩᱨ ᱡᱤᱣ ᱫᱚ ᱚᱱᱟᱛᱮ ᱩᱱᱠᱩ ᱵᱟᱵᱟ ᱦᱚᱲᱮ ᱠᱩᱞᱤ ᱜᱚᱫ ᱠᱮᱫ ᱠᱚᱣᱟ, "ᱦᱮᱸᱫᱟ ᱦᱳ ᱢᱟᱱᱣᱟ, ᱟᱯᱮ ᱫᱚ ᱦᱚᱞᱟ ᱯᱮ ᱦᱮᱡ ᱮᱱᱟ, ᱜᱩᱱ ᱵᱤᱨᱫᱟᱹ ᱯᱮ ᱠᱚᱭ ᱤᱫᱤ ᱠᱤᱫᱤᱧᱟ, ᱟᱨᱦᱚᱸ ᱛᱤᱦᱤᱧ ᱯᱮ ᱦᱮᱡ ᱜᱚᱫ ᱮᱱ ᱫᱚ?" ᱟᱫᱚ ᱵᱟᱵᱟ ᱦᱚᱲ ᱟᱠᱚ ᱟᱠᱚ ᱠᱚ ᱠᱚᱭᱚᱜ ᱡᱚᱝ ᱠᱟᱱᱟ, "ᱦᱮᱸᱫᱟᱭᱟ ᱚᱠᱚᱭᱟᱭ, ᱟᱵᱚ ᱫᱚ ᱵᱟᱪᱚ ᱵᱚᱱ ᱦᱮᱡ ᱟᱠᱟᱱ, ᱛᱟᱦᱚᱞᱮ ᱚᱠᱚᱭᱴᱟᱜ ᱦᱮᱡ ᱮᱱᱟ, ᱦᱮᱡ ᱠᱟᱛᱮ ᱟᱵᱚ ᱫᱚᱭ ᱟᱵᱚᱣᱟᱜ ᱜᱩᱱ ᱵᱤᱨᱫᱟᱹ ᱫᱚᱭ ᱠᱚᱭ ᱤᱫᱤ ᱠᱮᱫ ᱵᱚᱱᱟ?" ᱟᱫᱚ ᱚᱱᱮ ᱴᱷᱟᱹᱠᱩᱨ ᱡᱤᱣ ᱩᱱᱠᱩᱭ ᱧᱮᱞᱮᱫ ᱠᱚᱣᱟ ᱢᱩᱞᱤᱱ ᱜᱮ᱾ ᱛᱟᱦᱚᱞᱮ ᱠᱷᱟᱱ ᱫᱚ ᱴᱷᱟᱹᱠᱩᱨ ᱡᱤᱣᱮ ᱢᱮᱱ ᱠᱮᱫᱟ, "ᱮ ᱢᱟᱱᱣᱟ, ᱛᱟᱦᱚᱞᱮ ᱫᱚ ᱟᱞᱚᱯᱮ ᱜᱩᱱᱟᱹᱱ ᱵᱷᱟᱵᱽᱱᱟᱜᱼᱟ᱾ ᱟᱯᱮ ᱫᱚ ᱜᱩᱱ ᱵᱤᱨᱫᱟᱹ ᱡᱚᱠᱷᱚᱱ ᱱᱚᱜᱼᱚᱭ ᱠᱚᱭ ᱤᱫᱤ ᱟᱯᱮ ᱵᱟᱯᱮ ᱦᱮᱡ ᱟᱠᱟᱱᱟ, ᱛᱟᱦᱚᱞᱮ ᱦᱟᱯᱮ ᱥᱮ ᱤᱧ ᱫᱷᱮᱭᱟᱱ ᱨᱮᱧ ᱫᱩᱲᱩᱵ ᱞᱮᱱ ᱜᱮ, ᱧᱮᱞ ᱞᱮᱠᱚ ᱜᱤᱧ ᱚᱠᱚᱭ ᱞᱮᱠᱟᱱ ᱢᱟᱱᱣᱟ ᱠᱚ ᱦᱮᱡ ᱞᱮᱱᱟ, ᱟᱯᱮ ᱜᱩᱱ ᱵᱤᱨᱫᱟᱹ ᱤᱧ ᱠᱚ ᱟᱯᱮ ᱨᱩᱯ ᱛᱮᱠᱚ ᱠᱚᱭ ᱤᱫᱤ ᱠᱤᱫᱤᱧᱟ᱾" ᱚᱱᱮ ᱟᱫᱚ ᱴᱷᱟᱹᱠᱩᱨ ᱡᱤᱣ ᱫᱚ ᱫᱷᱮᱭᱟᱱ ᱨᱮᱭ ᱫᱩᱲᱩᱵ ᱱᱟ᱾ ᱫᱩᱲᱩᱵ ᱠᱟᱛᱮ ᱟᱫᱚᱭ ᱵᱟᱰᱟᱭ ᱧᱟᱢ ᱠᱮᱫᱟ, ᱧᱮᱞ ᱠᱮᱫ ᱠᱚᱣᱟᱭ, ᱩᱱᱤ ᱢᱟᱭ ᱵᱟᱰᱟᱭ ᱜᱮ, ᱟᱫᱚ ᱚᱱᱟ ᱫᱚ ᱢᱤᱫᱴᱮᱡ ᱩᱫᱩᱜ ᱞᱮᱠᱟ ᱟᱨᱠᱤ, ᱩᱱᱠᱩ ᱵᱟᱰᱟᱭ ᱦᱚᱪᱚ ᱠᱚ ᱞᱮᱠᱟ ᱚᱱᱮ ᱫᱷᱮᱭᱟᱱ ᱨᱮ ᱫᱩᱲᱩᱵ ᱠᱟᱛᱮ ᱟᱫᱚᱭ ᱢᱮᱛᱟᱣ ᱠᱚ ᱠᱟᱱᱟ, "ᱪᱮᱫ ᱤᱧ ᱢᱮᱱᱟ ᱦᱳ ᱢᱟᱱᱣᱟ, ᱟᱯᱮ ᱠᱚᱨᱮᱱ ᱟᱭᱳ ᱦᱚᱲ ᱜᱮᱠᱚ ᱦᱮᱡ ᱞᱮᱱᱟ, ᱟᱯᱮ ᱠᱚᱣᱟᱜ ᱨᱩᱯ ᱵᱚᱫᱚᱞ ᱠᱟᱛᱮ, ᱵᱟᱵᱟ ᱦᱚᱲ ᱞᱮᱠᱟ ᱥᱟᱡᱟᱣ ᱠᱟᱛᱮ ᱤᱧ ᱜᱩᱱ ᱵᱤᱨᱫᱟᱹ ᱠᱚ ᱨᱮᱡ ᱤᱫᱤ ᱠᱤᱫᱤᱧ, ᱮᱲᱮ ᱤᱫᱤ ᱠᱤᱫᱤᱧᱟ᱾ ᱟᱫᱚ ᱟᱞᱚᱯᱮ ᱪᱤᱱᱛᱟᱹ ᱵᱷᱟᱵᱽᱱᱟ, ᱟᱞᱚᱯᱮ ᱜᱩᱱᱟᱹᱱᱚᱜᱼᱟ, ᱟᱯᱮ ᱦᱚᱸ ᱜᱩᱱ ᱵᱤᱨᱫᱟᱹᱧ ᱮᱢᱟᱣᱟᱯᱮᱭᱟ᱾" ᱟᱫᱚ ᱠᱷᱟᱱ ᱜᱮ ᱢᱮᱛᱟᱣᱟᱜ ᱠᱚᱣᱟᱭ, "ᱛᱟᱦᱚᱞᱮ ᱚᱱᱮ ᱡᱮ ᱟᱹᱜᱩᱧ ᱢᱮᱱ ᱠᱟᱜ ᱯᱮ ᱥᱩᱱᱩᱢ ᱥᱤᱸᱫᱩᱨ ᱥᱚᱸᱜᱮ ᱟᱭᱱᱚᱢ ᱠᱟᱡᱟᱨ, ᱚᱱᱟ ᱥᱩᱱᱩᱢ ᱥᱤᱸᱫᱩᱨ ᱟᱭᱱᱚᱢ ᱠᱟᱡᱟᱨ ᱯᱮ ᱟᱹᱜᱩ ᱟᱠᱟᱫ ᱜᱮᱭᱟ ᱛᱚ, ᱢᱟ ᱫᱮᱱ ᱞᱟᱲᱟᱭ ᱯᱮ᱾" ᱟᱫᱚ ᱢᱮᱱ ᱠᱮᱫᱟ ᱠᱚ, "ᱦᱮᱸ, ᱟᱹᱜᱩ ᱟᱠᱟᱫ ᱜᱮᱭᱟᱞᱮ, ᱢᱟ ᱴᱷᱟᱹᱠᱩᱨ, ᱛᱟᱦᱚᱞᱮ ᱱᱚᱜᱼᱚᱭ ᱞᱮ ᱞᱟᱲᱟ ᱠᱮᱫᱟ᱾ ᱛᱟᱦᱚᱞᱮ ᱢᱟ ᱱᱚᱜᱼᱚᱭ ᱥᱩᱱᱩᱢ ᱥᱤᱸᱫᱩᱨᱤ ᱛᱮᱦᱮᱧᱤᱧ ᱵᱤᱱᱛᱤ ᱯᱮ ᱠᱟᱱᱟ, ᱱᱚᱣᱟ ᱤᱧᱟᱹᱜ ᱵᱤᱱᱛᱤ ᱠᱟᱛᱷᱟ ᱞᱮᱠᱟᱛᱮ ᱟᱯᱮ ᱫᱚ ᱡᱟᱭᱡᱩᱜᱽ ᱡᱩᱜᱮ ᱡᱩᱜᱽ ᱤᱧᱟᱹᱜ ᱵᱤᱱᱛᱤ ᱠᱟᱛᱷᱟ ᱯᱮ ᱟᱸᱡᱚᱢ ᱫᱚᱦᱚᱭᱟ, ᱟᱨ ᱱᱚᱣᱟ ᱡᱤᱣᱮᱫ ᱫᱚᱦᱚᱭ ᱞᱟᱹᱜᱤᱫ ᱟᱯᱮ ᱱᱚᱣᱟ ᱤᱧᱟᱹᱜ ᱵᱤᱱᱛᱤ ᱠᱟᱛᱷᱟ ᱫᱚ ᱡᱟᱭᱡᱩᱜᱽ ᱯᱮ ᱡᱤᱣᱮᱫ ᱫᱚᱦᱚᱭᱟ᱾" ᱟᱫᱚᱭ ᱢᱮᱛᱟᱣᱟᱠᱚ ᱠᱟᱱᱟ, "ᱢᱟ ᱛᱟᱦᱚᱞᱮ ᱟᱯᱮ ᱫᱚ ᱱᱚᱜᱼᱚᱭ ᱛᱮᱦᱮᱧ ᱫᱚ ᱥᱤᱫᱤᱧ ᱮᱢᱟᱣᱟᱯᱮ ᱠᱟᱱᱟ, ᱢᱟ ᱟᱯᱮ ᱱᱚᱣᱟ ᱥᱩᱱᱩᱢ ᱥᱤᱸᱫᱩᱨ ᱴᱤᱠᱟᱹᱜ ᱯᱮ, ᱤᱧ ᱨᱚᱲ ᱮᱫᱟ ᱟᱨ ᱟᱯᱮ ᱴᱤᱠᱟᱹᱜ ᱯᱮ᱾ ᱯᱨᱚᱛᱷᱚᱢ ᱫᱚ ᱠᱟᱹᱢᱨᱩ ᱜᱩᱨᱩ ᱧᱩᱛᱩᱢ ᱛᱮ ᱢᱟ ᱥᱩᱱᱩᱢ ᱥᱤᱸᱫᱩᱨ ᱴᱤᱠᱟᱹᱜ ᱯᱮ, ᱤᱱᱟᱹ ᱛᱟᱭᱱᱚᱢ ᱫᱷᱚᱨᱚᱢ ᱜᱩᱨᱩ ᱧᱩᱛᱩᱢ ᱛᱮ ᱥᱩᱱᱩᱢ ᱥᱤᱸᱫᱩᱨ ᱴᱤᱠᱟᱹᱜ ᱯᱮ, ᱤᱱᱟᱹ ᱛᱟᱭᱱᱚᱢ ᱥᱤᱫ ᱜᱩᱨᱩ ᱧᱩᱛᱩᱢ ᱛᱮ, ᱤᱱᱟᱹ ᱛᱟᱭᱱᱚᱢ ᱜᱟᱸᱰᱚ ᱜᱩᱨᱩ ᱧᱩᱛᱩᱢ ᱛᱮ, ᱤᱱᱟᱹ ᱛᱟᱭᱱᱚᱢ ᱢᱟᱹᱪᱤ ᱜᱩᱨᱩ ᱧᱩᱛᱩᱢ ᱛᱮ, ᱤᱱᱟᱹ ᱛᱟᱭᱱᱚᱢ ᱨᱚᱲᱟ ᱜᱩᱨᱩ ᱧᱩᱛᱩᱢ ᱛᱮ, ᱤᱱᱟᱹ ᱛᱟᱭᱱᱚᱢ ᱞᱚᱵᱚᱨ ᱜᱩᱨᱩ ᱧᱩᱛᱩᱢ ᱛᱮ, ᱤᱱᱟᱹ ᱛᱟᱭᱱᱚᱢ ᱪᱮᱢᱮᱧ ᱜᱩᱨᱩ ᱧᱩᱛᱩᱢ ᱛᱮ, ᱤᱱᱟᱹ ᱛᱟᱭᱱᱚᱢ ᱞᱩᱜᱩ ᱜᱩᱨᱩ ᱧᱩᱛᱩᱢ ᱛᱮ, ᱤᱱᱟᱹ ᱛᱟᱭᱱᱚᱢ ᱠᱮᱣᱴᱟ ᱜᱩᱨᱩ ᱧᱩᱛᱩᱢ ᱛᱮ, ᱤᱱᱟᱹ ᱛᱟᱭᱱᱚᱢ ᱱᱚᱨᱚᱥᱤᱝ ᱜᱩᱨᱩ ᱧᱩᱛᱩᱢ ᱛᱮ, ᱤᱱᱟᱹ ᱛᱟᱭᱱᱚᱢ ᱵᱷᱩᱣᱟᱹᱝ ᱜᱩᱨᱩ ᱧᱩᱛᱩᱢ ᱛᱮ, ᱟᱨ ᱢᱩᱪᱟᱹᱫ ᱨᱮ ᱟᱯᱮ ᱢᱟᱱᱣᱟ ᱨᱮᱱ ᱟᱹᱭᱩᱨ ᱜᱩᱨᱩ ᱡᱟᱦᱟᱸᱭ ᱢᱟᱨᱟᱝ ᱵᱩᱨᱩ ᱢᱮᱱᱟᱭ, ᱩᱱᱤ ᱢᱟᱨᱟᱝ ᱵᱩᱨᱩ ᱧᱩᱛᱩᱢ ᱛᱮ ᱱᱚᱜᱼᱚᱭ 12 ᱜᱩᱨᱩ ᱧᱩᱛᱩᱢ ᱟᱯᱮ ᱛᱮᱦᱮᱧᱤᱧ ᱞᱟᱹᱭᱟᱫ ᱯᱮᱭᱟ ᱟᱨ ᱥᱤᱫᱤᱧ ᱮᱢᱟᱣᱟᱫ ᱯᱮᱭᱟ᱾ ᱱᱩᱠᱩ 12 ᱜᱩᱨᱩ ᱧᱩᱛᱩᱢ ᱛᱮ ᱟᱯᱮ ᱵᱚᱪᱷᱚᱨ ᱨᱮ, ᱥᱟᱞ ᱵᱷᱳᱨ ᱨᱮ ᱢᱤᱫ ᱫᱚᱢ ᱵᱮᱞ ᱵᱚᱨᱚᱱ ᱛᱟᱞᱟᱛᱮ ᱱᱩᱠᱩ 12 ᱜᱩᱨᱩ ᱯᱮ ᱯᱩᱡᱟᱹ ᱯᱟᱴᱟᱣ ᱠᱚᱣᱟ ᱟᱨ ᱟᱯᱮ ᱫᱤᱥᱚᱢ ᱛᱮ 5 ᱫᱤᱱ ᱫᱟᱬᱟᱱ ᱦᱩᱭᱩᱜ ᱛᱟᱯᱮᱭᱟ, ᱡᱟᱦᱟᱸ ᱫᱚ ᱫᱟᱸᱥᱟᱭ ᱮᱱᱮᱡ ᱵᱮᱞ ᱵᱚᱨᱚᱱ ᱛᱟᱞᱟᱛᱮ᱾ ᱟᱫᱚ ᱚᱱᱟ 5 ᱫᱤᱱ ᱫᱚ ᱱᱚᱝᱠᱟ ᱯᱮ ᱫᱟᱬᱟᱱᱟ, ᱢᱤᱫ ᱫᱤᱱ ᱫᱚ ᱯᱩᱨᱩᱵ ᱥᱮᱫ ᱯᱮ ᱪᱟᱞᱟᱜᱼᱟ, ᱢᱤᱫ ᱫᱤᱱ ᱫᱚ ᱯᱚᱪᱷᱤᱢ ᱥᱮᱫ ᱯᱮ ᱪᱟᱞᱟᱜᱼᱟ, ᱢᱤᱫ ᱫᱤᱱ ᱫᱚ ᱩᱛᱛᱚᱨ ᱥᱮᱫ ᱯᱮ ᱪᱟᱞᱟᱜᱼᱟ, ᱢᱤᱫ ᱫᱤᱱ ᱫᱚ ᱫᱟᱹᱠᱷᱤᱱ ᱥᱮᱫ ᱯᱮ ᱪᱟᱞᱟᱜᱼᱟ, ᱟᱨ ᱢᱩᱪᱟᱹᱫ ᱦᱤᱞᱳᱜ ᱫᱚ ᱟᱯᱮ ᱫᱚ ᱨᱟᱹᱥᱠᱟᱹᱜ ᱞᱟᱹᱜᱤᱫ ᱛᱮ ᱟᱯᱮ ᱫᱚ ᱡᱟᱦᱟᱸ ᱠᱚᱨᱮ ᱵᱟᱡᱟᱨ ᱴᱟᱺᱰᱤ ᱦᱚᱲ ᱢᱟᱱᱣᱟ ᱠᱚ ᱡᱟᱣᱨᱟᱜᱼᱟ, ᱩᱱᱠᱩ ᱛᱟᱞᱟᱨᱮ ᱟᱠᱷᱲᱟ ᱯᱮ ᱤᱫᱤᱭᱟ᱾ ᱱᱚᱜᱼᱚᱭ ᱱᱚᱝᱠᱟ ᱟᱯᱮ ᱡᱟᱦᱟᱸᱧ ᱵᱤᱱᱛᱤᱭᱟᱜ ᱯᱮ, ᱱᱚᱜᱼᱚᱭ ᱵᱤᱱᱛᱤ ᱠᱟᱛᱷᱟ ᱟᱸᱡᱚᱢ ᱯᱮ, ᱟᱨ ᱱᱚᱜᱼᱚᱭ ᱡᱮ 12 ᱜᱩᱨᱩ ᱧᱩᱛᱩᱢᱤᱧ ᱞᱟᱹᱭᱟᱫ ᱯᱮ, ᱱᱩᱠᱩ 12 ᱜᱩᱨᱩ ᱧᱩᱛᱩᱢ ᱛᱮ 12 ᱴᱷᱮᱡ ᱥᱤᱸᱫᱩᱨ ᱯᱮ ᱴᱤᱠᱟᱹᱜᱟ, 12 ᱴᱷᱮᱡ ᱟᱭᱱᱚᱢ ᱠᱟᱡᱟᱨ ᱯᱮ ᱴᱤᱠᱟᱹᱜᱟ, ᱟᱨ ᱢᱤᱫ ᱴᱷᱮᱱ ᱢᱟᱨᱟᱝ ᱵᱩᱨᱩ ᱧᱩᱛᱩᱢ ᱛᱮᱯᱮ ᱴᱤᱠᱟᱹᱜᱟ᱾ ᱚᱱᱮ ᱡᱮ 12 ᱴᱷᱮᱡ ᱯᱮ ᱴᱤᱠᱟᱹ ᱮᱫ ᱠᱟᱱ ᱥᱩᱱᱩᱢ ᱥᱤᱸᱫᱩᱨ, ᱥᱩᱱᱩᱢ ᱥᱤᱸᱫᱩᱨ ᱫᱚ ᱩᱱᱠᱩ ᱜᱩᱨᱩ ᱵᱚᱸᱜᱟ ᱧᱩᱛᱩᱢ ᱛᱮᱯᱮ ᱴᱤᱠᱟᱹᱜᱟ, ᱡᱟᱦᱟᱸ ᱫᱚ ᱩᱱᱠᱩ 12 ᱜᱩᱨᱩ ᱧᱩᱛᱩᱢ ᱡᱟᱦᱟᱸᱧ ᱞᱟᱹᱭ ᱠᱮᱫ᱾ ᱟᱨ 12 ᱴᱷᱮᱡ ᱟᱭᱱᱚᱢ ᱠᱟᱡᱟᱨ ᱯᱮ ᱴᱤᱠᱟᱹᱜᱟ, ᱚᱱᱟ ᱫᱚ ᱪᱮᱞᱟ ᱧᱩᱛᱩᱢ ᱛᱮ᱾ ᱜᱩᱨᱩ ᱵᱚᱸᱜᱟ ᱧᱩᱛᱩᱢ ᱛᱮ ᱱᱤᱭᱟᱹ ᱢᱮᱱᱛᱮ ᱟᱯᱮ ᱯᱮ ᱴᱤᱠᱟᱹᱜᱟ, ᱱᱚᱜᱼᱚᱭ ᱡᱮ 12 ᱪᱟᱸᱫᱚ ᱥᱮ 12 ᱢᱟᱥ ᱥᱮ ᱥᱟᱞ ᱵᱷᱳᱨ, ᱥᱟᱞ ᱵᱷᱳᱨ ᱡᱟᱛᱮ ᱢᱟᱱᱣᱟ ᱵᱷᱟᱹᱞᱟᱹᱭ ᱠᱚ ᱛᱟᱦᱮᱱ, ᱩᱱᱠᱩ ᱵᱷᱟᱹᱞᱟᱹᱭ ᱟᱹᱨᱡᱤ ᱞᱟᱹᱜᱤᱫ 12 ᱜᱩᱨᱩ ᱴᱷᱮᱱ ᱯᱮ ᱟᱹᱨᱡᱤᱭᱟ, ᱚᱱᱟ ᱞᱟᱹᱜᱤᱫ ᱛᱮ ᱥᱩᱱᱩᱢ ᱥᱤᱸᱫᱩᱨ ᱯᱮ ᱴᱤᱠᱟᱹᱜᱟ᱾ ᱟᱨ 12 ᱴᱷᱮᱱ ᱡᱟᱦᱟᱸ ᱟᱭᱱᱚᱢ ᱠᱟᱡᱟᱨ ᱯᱮ ᱴᱤᱠᱟᱹᱜ, ᱱᱚᱣᱟ ᱫᱚ ᱟᱢᱨᱮᱱ ᱪᱮᱞᱟ ᱠᱚᱲᱟ ᱱᱚᱜᱼᱚᱭ ᱡᱮ ᱫᱩᱲᱩᱵ ᱟᱠᱟᱫ ᱠᱚ, ᱱᱩᱠᱩ ᱛᱤᱱᱟᱹᱜ ᱜᱟᱱ ᱠᱚ ᱥᱤᱠᱷᱱᱟᱹᱛ ᱮᱱᱟ ᱥᱮ ᱛᱤᱱᱟᱹᱜ ᱜᱟᱱ ᱠᱚ ᱪᱮᱫ ᱠᱮᱫᱟ ᱢᱟᱱᱛᱟᱨ ᱡᱷᱟᱹᱨᱱᱤ, ᱱᱚᱣᱟ ᱨᱮᱱᱟᱜ ᱩᱱᱠᱩ ᱵᱤᱰᱟᱹᱣᱱᱟ ᱞᱟᱹᱜᱤᱫ ᱛᱮᱜᱮ ᱩᱱᱠᱩ ᱪᱮᱛᱟᱱ ᱨᱮ ᱵᱟᱱ ᱪᱟᱞᱟᱜᱼᱟ, ᱯᱟᱹᱛᱨᱤ ᱪᱟᱞᱟᱜᱼᱟ, ᱟᱹᱰᱤ ᱞᱮᱠᱟᱱᱟᱜ ᱜᱩᱱ ᱵᱤᱨᱫᱟᱹ ᱠᱚ ᱪᱟᱞᱟᱣᱟ᱾ ᱩᱱᱠᱩ ᱪᱤᱠᱟᱹᱛᱮ ᱚᱱᱟ ᱜᱩᱱ ᱵᱤᱨᱫᱟᱹ ᱠᱚ ᱫᱟᱨᱟᱢ ᱫᱟᱲᱮᱭᱟᱜᱼᱟ, ᱚᱱᱟ ᱫᱟᱨᱟᱢ ᱵᱟᱠᱷᱨᱟ ᱜᱮ ᱱᱚᱣᱟ ᱟᱭᱱᱚᱢ ᱠᱟᱡᱟᱨ ᱫᱚ᱾ ᱟᱫᱚ ᱱᱚᱜᱼᱚ ᱱᱚᱝᱠᱟ ᱥᱩᱱᱩᱢ ᱥᱤᱸᱫᱩᱨ ᱟᱨ ᱟᱭᱱᱚᱢ ᱠᱟᱡᱟᱨ ᱨᱮᱱᱟᱜ ᱫᱚ ᱱᱚᱜᱼᱚ ᱱᱚᱝᱠᱟᱱ ᱜᱮᱭᱟ ᱱᱚᱣᱟ ᱨᱮᱱᱟᱜ ᱵᱷᱮᱫ ᱠᱟᱛᱷᱟ ᱫᱚ᱾ ᱟᱫᱚ ᱚᱱᱮ ᱚᱱᱠᱟᱭ ᱞᱟᱹᱭᱟᱫ ᱠᱚᱣᱟ, ᱛᱚᱵᱮ ᱢᱟ ᱫᱩ ᱟᱯᱮ ᱫᱚ ᱪᱟᱞᱟᱜ ᱯᱮ, ᱪᱟᱞᱟᱣ ᱠᱟᱛᱮ ᱵᱮᱞ ᱵᱚᱨᱚᱱ ᱛᱟᱞᱟᱛᱮ ᱱᱚᱜᱼᱚ ᱱᱚᱝᱠᱟ ᱟᱯᱮ ᱫᱚ ᱵᱚᱪᱷᱚᱨ ᱵᱚᱪᱷᱚᱨ ᱟᱯᱮ ᱫᱚ ᱢᱟᱱᱣᱟ ᱵᱷᱟᱹᱞᱟᱹᱭ ᱠᱟᱹᱢᱤ ᱦᱚᱨᱟ ᱞᱟᱹᱜᱤᱫ ᱛᱮ 5 ᱫᱤᱱ ᱯᱮ ᱫᱟᱬᱟᱱᱟ᱾ ᱚᱠᱟ ᱟᱛᱳ ᱯᱮ ᱪᱟᱞᱟᱜ, ᱟᱛᱳ ᱯᱤᱪᱷᱟᱹ ᱨᱮ ᱟᱯᱮ ᱯᱮ ᱵᱚᱞᱚ ᱪᱟᱞᱟᱜᱼᱟ ᱚᱲᱟᱜ ᱚᱲᱟᱜ, ᱚᱲᱟᱜ ᱯᱤᱪᱷᱟᱹ ᱨᱮ ᱟᱯᱮ ᱫᱚ ᱚᱱᱠᱟ ᱟᱭᱱᱚᱢ ᱠᱟᱡᱟᱨ ᱥᱩᱱᱩᱢ ᱥᱤᱸᱫᱩᱨ ᱯᱮ ᱴᱤᱠᱟᱹᱜᱟ᱾ ᱚᱱᱟ ᱜᱷᱟᱨᱚᱸᱡᱽ ᱨᱮᱱᱟᱜ ᱵᱷᱟᱹᱞᱟᱹᱭ ᱟᱹᱨᱡᱤ ᱟᱯᱮ 12 ᱜᱩᱨᱩ ᱴᱷᱮᱱ ᱯᱮ ᱟᱹᱨᱡᱤᱭᱟ᱾ ᱟᱨ ᱩᱱᱠᱩ ᱪᱮᱞᱟ ᱠᱚᱲᱟ ᱞᱟᱹᱜᱤᱫ ᱦᱚᱸ ᱟᱯᱮ ᱥᱮ ᱢᱟᱱᱣᱟ ᱵᱷᱟᱹᱞᱟᱹᱭ ᱞᱟᱹᱜᱤᱫ ᱟᱞᱚ ᱩᱯᱟᱹᱛ, ᱟᱞᱚ ᱵᱤᱯᱚᱫ ᱥᱮ ᱟᱞᱚ ᱫᱩᱠ ᱦᱤᱡᱩᱜ ᱞᱟᱹᱜᱤᱫ ᱛᱮ ᱚᱱᱟ ᱟᱭᱱᱚᱢ ᱠᱟᱡᱟᱨ ᱚᱱᱟ ᱦᱚᱸᱯᱮ ᱴᱤᱠᱟᱹᱜᱟ᱾ ᱱᱚᱜᱼᱚ ᱱᱚᱝᱠᱟ ᱩᱱᱤ ᱴᱷᱟᱹᱠᱩᱨ ᱡᱤᱣ ᱴᱷᱮᱱ ᱠᱷᱚᱱ ᱡᱚᱠᱷᱚᱱ ᱱᱚᱝᱠᱟ ᱢᱟᱱᱣᱟ ᱠᱚ ᱵᱟᱲᱟᱭ ᱧᱟᱢ ᱠᱮᱫᱟ, ᱜᱩᱱ ᱵᱤᱫᱽᱫᱟᱹ ᱠᱚ ᱦᱟᱢᱮᱴᱟᱱᱟᱜᱼᱟ, ᱜᱩᱱ ᱵᱤᱫᱽᱫᱟᱹ ᱠᱚ ᱥᱤᱫ ᱠᱚ ᱟᱛᱟᱝ ᱠᱮᱫᱟ᱾ ᱥᱤᱫ ᱟᱛᱟᱝ ᱠᱟᱛᱮ ᱡᱚᱠᱷᱚᱱ ᱠᱚ ᱨᱩᱣᱟᱹᱲ ᱦᱮᱡ ᱮᱱᱟ, ᱨᱩᱣᱟᱹᱲ ᱦᱮᱡ ᱠᱟᱛᱮ ᱫᱷᱟᱹᱨᱛᱤ ᱯᱩᱨᱤ ᱨᱮ ᱱᱚᱜᱼᱚᱭ ᱱᱚᱝᱠᱟ ᱵᱮᱞ ᱵᱚᱨᱚᱱ ᱛᱟᱞᱟᱛᱮ ᱢᱟᱱᱣᱟ ᱫᱚ ᱫᱟᱸᱥᱟᱭ ᱮᱱᱮᱡ ᱫᱚᱠᱚ ᱪᱟᱹᱞᱩ ᱠᱮᱫᱟ᱾ ᱚᱱᱮ ᱩᱱ ᱠᱷᱚᱱ ᱜᱮ ᱫᱟᱸᱥᱟᱭ ᱮᱱᱮᱡ ᱫᱚ ᱥᱤᱨᱡᱚᱱ ᱮᱱᱟ᱾ ᱟᱨ ᱫᱟᱸᱥᱟᱭ ᱮᱱᱮᱡ ᱨᱮᱱᱟᱜ ᱢᱩᱞ ᱠᱟᱛᱷᱟ ᱫᱚ ᱫᱤᱥᱚᱢ ᱫᱩᱱᱤᱭᱟᱹ ᱨᱮᱱ ᱢᱟᱱᱣᱟ ᱵᱷᱟᱹᱞᱟᱹᱭ ᱟᱹᱨᱡᱤ ᱞᱟᱹᱜᱤᱫ ᱛᱮᱜᱮ ᱱᱚᱣᱟ ᱥᱩᱱᱩᱢ ᱥᱤᱸᱫᱩᱨ ᱟᱨ ᱢᱟᱱᱣᱟ, ᱜᱩᱨᱩ ᱦᱚᱲ ᱨᱮᱱ ᱪᱮᱞᱟ ᱠᱚᱲᱟᱣᱟᱜ ᱪᱮᱛᱟᱱ ᱨᱮ ᱡᱟᱛᱮ ᱩᱯᱟᱹᱫ ᱟᱞᱚ ᱦᱩᱭᱩᱜ, ᱩᱱᱠᱩ ᱜᱩᱱ ᱵᱤᱨᱫᱟᱹ ᱛᱮ ᱡᱟᱛᱮ ᱠᱚ ᱫᱟᱨᱟᱢ ᱫᱟᱲᱮᱭᱟᱜ, ᱱᱚᱣᱟ ᱨᱮᱱᱟᱜ ᱵᱤᱰᱟᱹᱣ ᱜᱮ ᱚᱱᱟ ᱟᱭᱱᱚᱢ ᱠᱟᱡᱟᱨ ᱫᱚ᱾ ᱱᱮᱜᱼᱮ ᱱᱤᱭᱟᱹ ᱱᱚᱣᱟ ᱟᱭᱱᱚᱢ ᱠᱟᱡᱟᱨ ᱥᱩᱱᱩᱢ ᱥᱤᱸᱫᱩᱨ ᱨᱮᱱᱟᱜ ᱵᱷᱮᱫ ᱠᱟᱛᱷᱟ ᱫᱚ ᱱᱚᱜᱼᱚ ᱱᱚᱝᱠᱟ ᱠᱟᱱᱟ᱾ ᱟᱨ ᱱᱮᱜᱼᱮ ᱱᱚᱰᱮ ᱠᱷᱚᱱ ᱜᱮ ᱫᱟᱸᱥᱟᱭ ᱫᱚ ᱥᱤᱨᱡᱚᱱ ᱞᱮᱱᱟ᱾ ᱮᱱᱛᱮ ᱠᱷᱟᱱ ᱟᱵᱚ ᱵᱚᱱ ᱟᱸᱡᱚᱢ ᱠᱮᱫᱟ ᱡᱟᱦᱟᱸ ᱫᱟᱸᱥᱟᱭ ᱨᱮᱱᱟᱜ ᱥᱤᱨᱡᱚᱱ ᱛᱟᱦᱮᱸ ᱠᱟᱱᱟ, ᱱᱚᱣᱟ ᱫᱟᱸᱥᱟᱭ ᱨᱮᱱᱟᱜ ᱥᱤᱨᱡᱚᱱ ᱨᱮ ᱥᱩᱱᱩᱢ ᱥᱤᱸᱫᱩᱨ ᱟᱭᱱᱚᱢ ᱠᱟᱡᱟᱨ ᱨᱮᱱᱟᱜ ᱵᱮᱣᱦᱟᱨ ᱚᱠᱟ ᱠᱟᱱᱟ, ᱱᱚᱣᱟ ᱚᱠᱟ ᱞᱮᱠᱟ ᱠᱟᱛᱮ ᱵᱮᱣᱦᱟᱨᱚᱜ ᱠᱟᱱ ᱛᱟᱦᱮᱸᱫ, ᱥᱩᱱᱩᱢ ᱥᱤᱸᱫᱩᱨ ᱚᱠᱚᱭ ᱠᱚ ᱞᱟᱹᱜᱤᱫ ᱟᱨ ᱟᱭᱱᱚᱢ ᱠᱟᱡᱟᱨ ᱜᱮ ᱵᱟᱝ ᱚᱠᱚᱭ ᱠᱚ ᱞᱟᱹᱜᱤᱫ, ᱱᱚᱣᱟ ᱦᱚᱸᱵᱚᱱ ᱟᱸᱡᱚᱢ ᱠᱮᱫᱟ᱾ ᱮᱱᱛᱮ ᱠᱷᱟᱱ ᱱᱚᱜᱼᱚᱭ ᱡᱮ ᱫᱟᱸᱥᱟᱭ ᱫᱟᱬᱟᱱ ᱮᱛᱚᱦᱚᱵᱚᱜᱼᱟ, ᱚᱱᱟ ᱢᱟᱲᱟᱝ ᱱᱚᱣᱟ ᱵᱮᱞ ᱵᱚᱨᱚᱱ ᱛᱟᱞᱟᱛᱮ ᱵᱚᱸᱜᱟ ᱵᱩᱨᱩ ᱥᱮ ᱯᱩᱡᱟᱹ ᱯᱟᱥᱟ ᱦᱚᱸ ᱦᱩᱭᱩᱜᱼᱟ, ᱡᱟᱦᱟᱸ ᱨᱮᱫᱚ 12 ᱜᱚᱴᱟᱝ ᱜᱩᱨᱩ ᱟᱨ ᱩᱱᱠᱩ ᱨᱮᱱ ᱪᱮᱞᱟ ᱠᱚ ᱧᱩᱛᱩᱢ ᱛᱮ ᱱᱚᱰᱮ ᱴᱤᱰᱟᱹᱜᱚᱜᱼᱟ ᱥᱩᱱᱩᱢ ᱥᱤᱸᱫᱩᱨ ᱟᱭᱱᱚᱢ ᱠᱟᱡᱟᱨ ᱦᱚᱸ᱾ ᱢᱮᱱᱠᱷᱟᱱ ᱚᱱᱟ ᱞᱟᱦᱟᱨᱮ ᱢᱤᱫᱴᱟᱝ ᱠᱩᱠᱞᱤ ᱦᱚᱸ ᱦᱮᱡ ᱟᱠᱟᱱ ᱛᱟᱦᱮᱸᱫ, ᱡᱟᱦᱟᱸ ᱠᱩᱠᱞᱤ ᱟᱵᱚ ᱮᱱᱟᱱ ᱨᱮᱜᱮ ᱵᱚᱱ ᱟᱸᱡᱚᱢ ᱟᱠᱟᱫ ᱛᱟᱦᱮᱸᱫ ᱡᱮ ᱦᱚᱸᱜᱼᱚᱭ ᱡᱮ ᱡᱟᱦᱟᱸᱭ ᱠᱚᱲᱟ ᱦᱚᱯᱚᱱ ᱠᱟᱱᱟ ᱠᱚ ᱥᱮ ᱡᱟᱦᱟᱸᱭ ᱵᱟᱵᱟ ᱦᱚᱲ ᱠᱚ ᱠᱟᱱᱟ ᱠᱚ, ᱩᱱᱠᱩ ᱡᱮ ᱟᱭᱳ ᱦᱚᱲ ᱛᱟᱠᱚ ᱠᱚ ᱵᱟᱝ ᱠᱚ ᱞᱟᱹᱭ ᱟᱠᱚ ᱠᱟᱱ ᱛᱟᱦᱮᱸᱫ, ᱩᱱᱠᱩ ᱮᱲᱮ ᱠᱟᱛᱮ ᱚᱱᱮ ᱡᱮ ᱴᱷᱟᱹᱠᱩᱨ ᱡᱤᱣ ᱴᱷᱮᱱ ᱜᱩᱱ ᱵᱤᱨᱫᱟᱹ ᱦᱟᱛᱟᱣ ᱞᱟᱹᱜᱤᱫ ᱠᱚ ᱥᱮᱱᱚᱜ ᱠᱟᱱ ᱛᱟᱦᱮᱸᱫ ᱥᱮᱠᱚ ᱥᱮᱱ ᱞᱮᱱ ᱛᱟᱦᱮᱸᱫ᱾ ᱟᱨ ᱩᱱ ᱚᱠᱛᱚ ᱨᱮᱠᱚ ᱢᱮᱱ ᱞᱮᱫ ᱛᱟᱦᱮᱸᱫ ᱥᱮᱠᱚ ᱢᱚᱱᱮ ᱞᱮᱫ ᱛᱟᱦᱮᱸᱫ ᱡᱮ ᱟᱭᱳ ᱦᱚᱲ ᱥᱮ ᱛᱤᱨᱞᱟᱹ ᱦᱚᱯᱚᱱ ᱠᱷᱟᱹᱛᱤᱨ ᱛᱮᱜᱮ ᱫᱩᱠ ᱵᱤᱯᱚᱫ ᱫᱚ ᱥᱤᱨᱡᱟᱹᱜ ᱠᱟᱱᱟ, ᱩᱱᱠᱩ ᱜᱮᱠᱚ ᱜᱮᱢᱮᱨ ᱟᱹᱜᱩᱭᱮᱫᱟ᱾ ᱱᱚᱣᱟ ᱨᱮᱱᱟᱜ ᱛᱮᱞᱟ ᱦᱚᱸᱵᱚᱱ ᱦᱟᱛᱟᱣᱟ, ᱢᱮᱱᱠᱷᱟᱱ ᱟᱨ ᱢᱤᱫ ᱫᱷᱟᱣ ᱦᱩᱰᱤᱧ ᱢᱟᱪᱷᱟ ᱢᱤᱫᱴᱟᱝ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱫᱟᱸᱥᱟᱭ ᱨᱮᱱᱟᱜ ᱥᱤᱨᱡᱚᱱ, ᱟᱨ ᱚᱱᱟ ᱥᱤᱨᱡᱚᱱ ᱨᱮ ᱛᱤᱱ ᱚᱠᱛᱚ ᱴᱷᱟᱹᱠᱩᱨ ᱡᱤᱣ ᱴᱷᱮᱱ ᱠᱷᱚᱱ ᱟᱭᱳ ᱦᱚᱲ ᱦᱚᱸ ᱵᱟᱵᱟ ᱦᱚᱲ ᱦᱚᱸ ᱡᱚᱠᱷᱚᱱ ᱚᱱᱟ ᱜᱩᱱ ᱵᱤᱨᱫᱟᱹ ᱠᱚ ᱟᱹᱜᱩ ᱠᱮᱫᱟ, ᱢᱮᱱᱠᱷᱟᱱ ᱠᱩᱠᱞᱤ ᱱᱚᱰᱮ ᱛᱟᱦᱮᱸ ᱠᱟᱱᱟ ᱡᱮ ᱡᱟᱦᱟᱸᱭ ᱟᱭᱳ ᱦᱚᱲ ᱠᱚ ᱮᱲᱮᱭᱮᱫ ᱠᱚ ᱛᱟᱦᱮᱸᱫ, ᱢᱮᱱᱫᱚ ᱵᱟᱵᱟ ᱦᱚᱲ ᱠᱚ ᱮᱲᱮᱣᱟᱱᱤᱡᱼᱟ, ᱟᱨ ᱵᱟᱵᱟ ᱦᱚᱲᱟᱜ ᱢᱮᱱ ᱛᱟᱦᱮᱸ ᱠᱟᱱᱟ ᱡᱮ ᱵᱟᱝᱢᱟ ᱟᱭᱳ ᱦᱚᱲ ᱦᱚᱛᱮᱡ ᱛᱮᱜᱮ ᱱᱚᱣᱟ ᱫᱩᱠ ᱵᱤᱯᱚᱫ ᱫᱚ ᱦᱤᱡᱩᱜ ᱠᱟᱱᱟ᱾ ᱟᱫᱚ ᱱᱚᱣᱟ ᱠᱩᱠᱞᱤ ᱜᱮ ᱜᱳᱯᱟᱞ ᱜᱚᱢᱠᱮ ᱴᱷᱮᱱ ᱛᱟᱦᱮᱱᱟ ᱡᱮ ᱪᱮᱫ ᱞᱮᱠᱟᱨᱮ ᱟᱭᱳ ᱦᱚᱲ ᱱᱚᱣᱟ ᱫᱩᱠ ᱵᱤᱯᱚᱫ ᱠᱚ ᱜᱮᱢᱮᱨ ᱟᱹᱜᱩᱭᱮᱫ ᱛᱟᱦᱮᱸᱫ? ᱫᱩᱠ ᱵᱤᱯᱚᱫ ᱫᱚ ᱵᱟᱵᱟ ᱦᱚᱲ ᱠᱚ ᱱᱚᱜᱼᱚ ᱱᱚᱝᱠᱟ ᱠᱚ ᱟᱴᱠᱟᱨ ᱧᱟᱢ ᱠᱮᱫᱟ, ᱡᱚᱠᱷᱚᱱ ᱜᱮ ᱟᱵᱚᱣᱟᱜ ᱥᱚᱢᱟᱡᱽ ᱨᱮ ᱥᱮ ᱥᱟᱶᱛᱟ ᱨᱮᱱ ᱢᱟᱱᱣᱟ ᱠᱚᱠᱚ ᱨᱩᱣᱟᱹ ᱦᱟᱹᱥᱩᱜᱼᱟ ᱥᱮ ᱨᱳᱜᱽ ᱟᱡᱟᱨ ᱦᱩᱭᱩᱜᱼᱟ, ᱛᱚᱠᱷᱚᱱ ᱜᱮ ᱚᱱᱮ ᱠᱩᱧ ᱜᱷᱟᱴ, ᱰᱟᱹᱰᱤ ᱜᱷᱟᱴ ᱨᱮ ᱟᱭᱳ ᱦᱚᱲ ᱠᱚᱫᱚ ᱠᱚ ᱡᱟᱣᱨᱟᱜᱼᱟ, ᱛᱚ ᱠᱚ ᱜᱟᱞᱢᱟᱨᱟᱣᱟ᱾ ᱟᱫᱚ ᱚᱱᱠᱟ ᱛᱮᱜᱮ ᱵᱟᱵᱟ ᱦᱚᱲ ᱠᱚᱫᱚ ᱠᱚ ᱱᱚᱝᱠᱟ ᱠᱚ ᱥᱚᱱᱫᱮᱦᱚ ᱠᱚᱣᱟ, ᱟᱭᱳ ᱦᱚᱲ ᱟᱭᱳ ᱦᱚᱲ ᱠᱚ ᱜᱟᱞᱢᱟᱨᱟᱣ ᱠᱟᱱᱟ, ᱛᱟᱦᱚᱞᱮ ᱟᱭᱳ ᱦᱚᱲ ᱠᱚᱫᱚ ᱚᱠᱟᱴᱟᱜ ᱪᱚ ᱯᱷᱩᱨᱯᱷᱩᱸᱫᱤ ᱠᱚ ᱠᱟᱹᱢᱤᱭᱮᱫᱟ᱾ ᱟᱨ ᱚᱱᱟ ᱯᱷᱩᱨᱯᱷᱩᱸᱫᱤ ᱠᱟᱹᱢᱤ ᱛᱮᱜᱮ ᱟᱵᱚ ᱠᱚ ᱥᱚᱢᱟᱡᱽ ᱨᱮ ᱱᱚᱜᱼᱚᱭ ᱟᱵᱚ ᱢᱟᱱᱣᱟᱣᱟᱜ ᱱᱚᱜᱼᱚᱭ ᱥᱟᱱᱛᱟᱲ ᱦᱚᱯᱚᱱ ᱠᱚᱣᱟᱜ ᱱᱚᱜᱼᱚᱭ ᱨᱳᱜᱽ ᱟᱡᱟᱨ ᱥᱮ ᱨᱩᱣᱟᱹ ᱦᱟᱹᱥᱩ ᱥᱮ ᱦᱚᱭ ᱦᱤᱸᱥᱤᱫ ᱥᱮ ᱞᱟᱜᱟᱣ ᱵᱟᱡᱟᱣ ᱮᱢᱟᱱ ᱛᱮᱭᱟᱜ ᱠᱚ ᱦᱩᱭᱩᱜ ᱠᱟᱱ, ᱱᱚᱣᱟ ᱫᱚ ᱮᱠᱮᱱ ᱟᱭᱳ ᱦᱚᱲ ᱜᱮᱠᱚ ᱟᱹᱜᱩ ᱟᱠᱟᱫᱟ᱾ ᱟᱫᱚ ᱟᱭᱳ ᱦᱚᱲ ᱦᱚᱸ ᱢᱚᱪᱟ ᱥᱟᱢᱟᱝ ᱨᱮ ᱡᱚᱵᱟᱵ ᱵᱟᱠᱚ ᱮᱢ ᱫᱟᱲᱮᱭᱟᱜᱼᱟ, ᱱᱚᱨᱚᱢ ᱜᱮᱭᱟ ᱠᱚ ᱟᱭᱳ ᱦᱚᱲ ᱠᱚᱫᱚ᱾ ᱚᱱᱟᱛᱮ ᱡᱚᱵᱟᱵ ᱵᱟᱠᱚ ᱮᱢ ᱫᱟᱲᱮᱭᱟᱜ ᱛᱮ ᱩᱱᱠᱩ ᱜᱮᱠᱚ ᱫᱩᱢᱦᱟᱹᱫ ᱠᱚᱣᱟ ᱵᱟᱵᱟ ᱦᱚᱲ ᱠᱚᱫᱚ, ᱡᱮ ᱱᱚᱣᱟ ᱫᱩᱠ ᱵᱤᱯᱚᱫ ᱫᱚ ᱟᱭᱳ ᱦᱚᱲ ᱜᱮᱠᱚ ᱜᱮᱢᱮᱨ ᱟᱹᱜᱩᱭᱮᱫᱟ᱾ ᱟᱫᱚ ᱱᱚᱜᱼᱚᱭ ᱡᱚᱠᱷᱚᱱ ᱴᱷᱟᱹᱠᱩᱨ ᱡᱤᱣ ᱴᱷᱮᱱ ᱜᱩᱱ ᱵᱤᱫᱽᱫᱟᱹ ᱠᱚ ᱦᱟᱢᱮᱴ ᱟᱱᱟᱜᱼᱟ ᱟᱭᱳ ᱦᱚᱲ ᱠᱚ, ᱡᱮ ᱪᱮᱫ ᱞᱮᱠᱟᱛᱮ ᱵᱟᱵᱟ ᱦᱚᱲ ᱟᱵᱚ ᱠᱚ ᱥᱟᱹᱡᱟᱹᱭᱮᱫ ᱵᱚᱱ, ᱟᱨ ᱚᱱᱮ ᱩᱱᱠᱩᱣᱟᱜ ᱜᱟᱞᱢᱟᱨᱟᱣ ᱠᱟᱛᱷᱟ ᱠᱚ ᱟᱸᱡᱚᱢ ᱟᱠᱟᱫ ᱟᱭᱳ ᱦᱚᱲ ᱠᱚᱠᱚ ᱜᱮᱢᱮᱨ ᱟᱹᱜᱩᱭᱮᱫᱟ ᱫᱩᱠ ᱵᱤᱯᱚᱫ, ᱟᱨ ᱥᱟᱹᱡᱟᱹᱭ ᱠᱚ ᱦᱩᱭᱩᱜᱼᱟ᱾ ᱚᱱᱟ ᱥᱟᱹᱡᱟᱹᱭ ᱠᱷᱚᱱ ᱵᱟᱧᱪᱟᱜ ᱞᱟᱹᱜᱤᱫ ᱛᱮ ᱟᱭᱳ ᱦᱚᱲ ᱠᱚᱫᱚ ᱡᱟᱦᱟᱸ ᱚᱱᱮ ᱯᱮ ᱜᱷᱟᱲᱟ ᱴᱷᱟᱹᱠᱩᱨ ᱡᱤᱣ ᱴᱷᱮᱱ ᱠᱷᱚᱱ ᱜᱩᱱ ᱵᱤᱫᱽᱫᱟᱹ ᱠᱚ ᱧᱟᱢ ᱟᱠᱟᱫ, ᱚᱱᱟ ᱯᱮ ᱜᱷᱟᱲᱟ ᱜᱩᱱ ᱵᱤᱫᱽᱫᱟᱹ ᱫᱚ ᱟᱠᱚᱣᱟᱜ ᱵᱟᱧᱪᱟᱜ ᱞᱟᱹᱜᱤᱫ ᱟᱨ ᱥᱟᱶᱛᱟ ᱨᱮ ᱢᱤᱫ ᱵᱟᱨ ᱨᱳᱜᱽ ᱟᱡᱟᱨ ᱥᱨᱤᱥᱴᱤ ᱞᱟᱹᱜᱤᱫ, ᱡᱟᱛᱮ ᱟᱠᱚᱨᱮᱱ ᱵᱟᱵᱟ ᱦᱚᱲ ᱠᱚ ᱡᱟᱛᱮ ᱠᱚ ᱡᱚᱵᱫᱚ ᱫᱟᱲᱮᱭᱟᱠᱚ, ᱟᱠᱚᱨᱮᱱ ᱵᱟᱵᱟ ᱦᱚᱲ ᱡᱟᱛᱮ ᱟᱠᱚ ᱪᱮᱛᱟᱱ ᱨᱮ ᱚᱱᱠᱟ ᱱᱟᱦᱟᱪᱟᱨ ᱟᱞᱚ ᱠᱚ ᱪᱟᱞᱟᱣ ᱫᱟᱲᱮᱭᱟᱜ, ᱚᱱᱟ ᱠᱷᱟᱹᱛᱤᱨ ᱛᱮ ᱱᱚᱣᱟ ᱠᱚ ᱜᱩᱱ ᱵᱤᱫᱽᱫᱟᱹ ᱫᱚ ᱢᱤᱫ ᱵᱟᱨᱭᱟ ᱠᱚ ᱪᱟᱞᱟᱣᱮᱫ ᱠᱟᱱ ᱛᱟᱦᱮᱱᱟ᱾ ᱟᱫᱚ ᱚᱱᱟᱜᱮ ᱟᱵᱚ ᱫᱟᱸᱥᱟᱭ ᱛᱟᱞᱟᱛᱮ ᱡᱚᱛᱚ ᱦᱚᱲ ᱜᱮᱵᱚᱱ ᱥᱚᱱᱫᱮᱦᱚᱭᱮᱫ ᱠᱚᱣᱟ ᱛᱟᱦᱮᱸᱫ, ᱡᱟᱦᱟᱸᱭ ᱵᱟᱱ ᱯᱟᱹᱛᱷᱨᱤ ᱠᱚ ᱪᱟᱞᱟᱣ ᱥᱮ ᱜᱩᱱ ᱵᱤᱫᱽᱫᱟᱹ ᱠᱚ ᱪᱟᱞᱟᱣ, ᱮᱠᱮᱱ ᱟᱭᱳ ᱦᱚᱲ ᱜᱮᱠᱚ ᱪᱟᱞᱟᱣ ᱮᱫᱟ ᱛᱟᱦᱮᱸᱫ᱾ ᱟᱫᱚ ᱚᱱᱮ ᱚᱱᱟ ᱜᱩᱱ ᱵᱤᱫᱽᱫᱟᱹ ᱫᱚ ᱟᱵᱚᱣᱟᱜ ᱵᱟᱵᱟ ᱦᱚᱲᱟᱜ ᱜᱩᱱ ᱵᱤᱫᱽᱫᱟᱹ ᱠᱷᱚᱡ ᱫᱚ ᱟᱹᱰᱤ ᱱᱚᱢᱨᱚᱛ ᱜᱮᱛᱟ ᱠᱚᱣᱟ, ᱱᱮᱢᱨᱚᱛ ᱜᱮᱛᱟ ᱠᱚᱣᱟ, ᱢᱟᱱᱮ ᱠᱚᱢᱡᱳᱨ ᱜᱮᱛᱟ ᱠᱚᱣᱟ᱾ ᱵᱟᱝ ᱟᱵᱚᱣᱟᱜ ᱡᱟᱦᱟᱸ ᱜᱩᱱ ᱵᱤᱫᱽᱫᱟᱹ ᱢᱮᱱᱟᱜ, ᱵᱟᱝ ᱫᱟᱲᱮᱜ ᱛᱟᱠᱚᱣᱟ ᱟᱵᱚᱣᱟᱜ ᱜᱩᱱ ᱵᱤᱫᱽᱫᱟᱹ ᱠᱷᱚᱡ᱾ ᱢᱮᱱᱠᱷᱟᱱ ᱟᱭᱳ ᱦᱚᱲ ᱠᱚᱫᱚ ᱡᱟᱦᱟᱸ ᱜᱩᱱ ᱵᱤᱫᱽᱫᱟᱹ ᱠᱚ ᱦᱟᱢᱮᱴ ᱞᱮᱫ, ᱚᱱᱟ ᱠᱚ ᱜᱩᱱ ᱵᱤᱫᱽᱫᱟᱹ ᱫᱚ ᱯᱮ ᱜᱷᱟᱲᱟ ᱜᱮᱛᱟ ᱠᱚᱣᱟ, ᱯᱮ ᱯᱷᱮᱨᱟ ᱡᱟᱦᱟᱸ ᱠᱚ ᱢᱮᱛᱟᱣᱟᱜᱼᱟ᱾ ᱟᱨ ᱟᱵᱚ ᱵᱟᱵᱟ ᱦᱚᱲᱟᱜ ᱜᱩᱱ ᱵᱤᱫᱽᱫᱟᱹ ᱫᱚ 12 ᱯᱷᱮᱨᱟ ᱥᱮ 12 ᱜᱷᱟᱲᱟ ᱛᱟᱵᱚᱱᱟ᱾ ᱚᱱᱠᱟ ᱞᱮᱠᱟᱛᱮ ᱡᱟᱦᱟᱸ ᱛᱤᱱᱟᱹᱜ ᱜᱩᱱ ᱵᱤᱫᱽᱫᱟᱹ ᱠᱚ ᱧᱟᱢ ᱟᱠᱟᱫ ᱟᱭᱳ ᱦᱚᱲ ᱠᱚ, ᱚᱱᱟ ᱜᱩᱱ ᱵᱤᱫᱽᱫᱟᱹ ᱛᱮᱫᱚ ᱵᱟᱵᱟ ᱦᱚᱲ ᱠᱚᱫᱚ ᱛᱤᱥ ᱨᱮᱦᱚᱸ ᱵᱟᱠᱚ ᱪᱤᱠᱟ ᱫᱟᱲᱮᱭᱟᱵᱚᱱᱟ᱾ ᱟᱹᱰᱤ ᱱᱟᱯᱟᱭ ᱢᱤᱫᱴᱟᱝ ᱠᱟᱛᱷᱟ ᱟᱸᱡᱚᱢ ᱦᱩᱭᱱᱟ, ᱡᱮ ᱡᱟᱦᱟᱸ ᱯᱮ ᱜᱷᱟᱲᱟ ᱟᱭᱳ ᱦᱚᱲ ᱠᱚ ᱡᱟᱦᱟᱸ ᱵᱤᱨᱫᱟᱹ ᱠᱚ ᱦᱟᱢᱮᱴ ᱟᱠᱟᱫ ᱛᱟᱦᱮᱸᱫ, ᱧᱟᱢ ᱟᱠᱟᱫ ᱛᱟᱦᱮᱸᱫ, ᱟᱨ ᱵᱟᱵᱟ ᱦᱚᱲ ᱠᱚᱫᱚ 12 ᱜᱷᱟᱲᱟ᱾ ᱢᱮᱱᱠᱷᱟᱱ ᱠᱟᱛᱷᱟ ᱫᱚ ᱯᱮ ᱜᱷᱟᱲᱟ ᱠᱷᱚᱱᱟᱜ 12 ᱜᱷᱟᱲᱟ ᱫᱚ ᱡᱟᱹᱥᱛᱤ ᱜᱮᱭᱟ᱾ ᱟᱨ ᱚᱱᱟ ᱞᱮᱠᱟᱨᱮ ᱜᱩᱱ ᱵᱤᱨᱫᱟᱹ ᱛᱮᱦᱚᱸ ᱟᱭᱳ ᱦᱚᱲ ᱠᱷᱚᱱᱟᱜ ᱦᱚᱸ ᱵᱟᱵᱟ ᱦᱚᱲ ᱫᱚ ᱠᱚ ᱪᱮᱛᱟᱱ ᱜᱮᱭᱟ᱾ ᱟᱫᱚ ᱦᱚᱸᱜᱼᱚᱭ ᱡᱮ ᱫᱟᱸᱥᱟᱭ ᱫᱟᱬᱟᱱ ᱟᱨ ᱫᱟᱸᱥᱟᱭ ᱫᱟᱬᱟᱱ ᱮᱛᱚᱦᱚᱵ ᱮᱱ, ᱟᱫᱚ ᱦᱚᱸᱜᱼᱚᱭ ᱱᱚᱣᱟ ᱫᱟᱸᱥᱟᱭ ᱫᱟᱬᱟᱱ ᱡᱟᱦᱟᱸ ᱜᱩᱨᱩ ᱪᱮᱞᱟ ᱠᱚᱠᱚ ᱫᱟᱬᱟᱱ ᱠᱟᱱ, ᱜᱩᱨᱩ ᱟᱨ ᱪᱮᱞᱟᱣᱟᱜ ᱧᱩᱛᱩᱢ ᱛᱮ ᱡᱟᱦᱟᱸ ᱥᱩᱱᱩᱢ ᱥᱤᱸᱫᱩᱨ ᱟᱭᱱᱚᱢ ᱠᱟᱡᱟᱨ ᱡᱟᱦᱟᱸ ᱴᱤᱰᱟᱹᱜᱚᱜ ᱠᱟᱱ, ᱟᱫᱚ ᱦᱚᱸᱜᱼᱚᱭ ᱱᱚᱣᱟ ᱫᱟᱸᱥᱟᱭ ᱫᱟᱬᱟᱱ ᱟᱨ ᱜᱩᱨᱩ ᱪᱮᱞᱟ ᱫᱟᱬᱟᱱ ᱥᱟᱶ ᱥᱟᱶᱛᱮ ᱨᱟᱱ ᱢᱩᱨᱜᱟᱹᱱ ᱨᱮᱱᱟᱜ ᱚᱠᱟ ᱚᱠᱟ ᱠᱟᱛᱷᱟ ᱠᱚ ᱧᱟᱢᱚᱜᱼᱟ, ᱚᱠᱟ ᱞᱮᱠᱟ ᱥᱟᱹᱜᱟᱹᱭ ᱢᱮᱱᱟᱜᱼᱟ, ᱚᱠᱟ ᱞᱮᱠᱟ ᱨᱟᱱ ᱢᱩᱨᱜᱟᱹᱱ ᱯᱟᱸᱡᱟ ᱦᱩᱭᱩᱜᱼᱟ, ᱱᱚᱣᱟ ᱵᱟᱵᱚᱫ ᱛᱮᱦᱚᱸ ᱜᱚᱢᱠᱮ ᱴᱷᱮᱱ ᱠᱩᱠᱞᱤ ᱛᱟᱦᱮᱱᱟ᱾ ᱨᱟᱱ ᱢᱩᱨᱜᱟᱹᱱ ᱫᱚ ᱱᱚᱜᱼᱚᱭ ᱫᱟᱸᱥᱟᱭ ᱧᱩᱛᱩᱢ ᱛᱮ ᱵᱮᱞ ᱵᱚᱨᱚᱱᱚᱜᱼᱟ ᱠᱚ᱾ ᱟᱫᱚ ᱵᱮᱞ ᱵᱚᱨᱚᱱ ᱛᱟᱞᱟᱛᱮ ᱟᱵᱚᱣᱟᱜ ᱫᱟᱸᱥᱟᱭ ᱫᱚ ᱮᱛᱚᱦᱚᱵᱚᱜᱼᱟ᱾ ᱟᱨ ᱵᱮᱞ ᱵᱚᱨᱚᱱ ᱠᱟᱛᱮᱫ ᱜᱮ ᱡᱟᱦᱟᱸ ᱟᱵᱚ ᱵᱤᱨ ᱜᱟᱡᱟᱲ ᱛᱮ ᱨᱟᱱ ᱢᱩᱨᱜᱟᱹᱱ ᱥᱮᱸᱫᱽᱨᱟ ᱵᱚᱱ ᱪᱟᱞᱟᱜ᱾ ᱟᱫᱚ ᱵᱤᱨ ᱜᱟᱡᱟᱲ ᱛᱮ ᱡᱚᱠᱷᱚᱱ ᱨᱟᱱ ᱢᱩᱨᱜᱟᱹᱱ ᱥᱮᱸᱫᱽᱨᱟ ᱵᱚᱱ ᱪᱟᱞᱟᱜᱼᱟ, ᱵᱤᱨ ᱜᱟᱡᱟᱲ ᱨᱮᱫᱚ ᱠᱩᱞ ᱛᱟᱹᱨᱩᱵ ᱠᱚ ᱛᱟᱦᱮᱱᱟ᱾ ᱚᱱᱟᱛᱮ ᱠᱩᱞ ᱛᱟᱹᱨᱩᱵ ᱴᱷᱮᱱ ᱟᱞᱚ ᱵᱚᱱ ᱦᱟᱨᱟᱲ ᱦᱚᱪᱚᱜ, ᱥᱮ ᱠᱩᱞ ᱛᱟᱹᱨᱩᱵ ᱡᱟᱦᱟᱱᱟᱜ ᱟᱞᱚ ᱠᱚ ᱪᱤᱠᱟ ᱫᱟᱲᱮᱭᱟᱵᱚᱱ, ᱡᱟᱦᱟᱸ ᱞᱮᱠᱟ ᱛᱮᱜᱮ ᱵᱟᱠᱚ ᱪᱤᱠᱟ ᱫᱟᱲᱮᱭᱟᱵᱚᱱ, ᱚᱱᱟ ᱞᱟᱹᱜᱤᱫ ᱛᱮ ᱟᱵᱚ ᱫᱚ ᱜᱩᱨᱩ ᱨᱟᱪᱟᱨᱮ ᱯᱟᱹᱦᱤᱞ ᱵᱟᱹᱜᱷᱩᱛ ᱵᱚᱸᱜᱟ ᱵᱚᱱ ᱨᱩᱢ ᱢᱟᱲᱟᱝ ᱠᱚᱣᱟ᱾ ᱵᱟᱹᱜᱷᱩᱛ ᱵᱚᱸᱜᱟ ᱨᱩᱢ ᱠᱟᱛᱮ ᱟᱫᱚ ᱩᱱᱤ ᱵᱟᱹᱜᱷᱩᱛ ᱵᱚᱸᱜᱟ ᱜᱮ ᱟᱵᱚ ᱫᱚ ᱡᱚᱛᱚ ᱞᱮᱠᱟᱱᱟᱜ ᱮ ᱥᱟᱹᱜᱩᱱ ᱟᱵᱚᱱᱟ᱾ ᱚᱠᱟ ᱞᱮᱠᱟ ᱜᱟᱡᱟᱲ ᱛᱮ ᱪᱟᱞᱟᱣ ᱠᱟᱛᱮ ᱟᱯᱮ ᱫᱚ ᱨᱟᱱ ᱢᱩᱨᱜᱟᱹᱱ ᱡᱚᱠᱷᱚᱱ ᱯᱮ ᱥᱮᱸᱫᱽᱨᱟᱭᱟ ᱥᱮ ᱯᱮ ᱯᱟᱸᱡᱟᱭᱟ ᱥᱮ ᱯᱮ ᱡᱟᱜᱟᱣ ᱟᱹᱜᱩᱭᱟ, ᱛᱟᱦᱚᱞᱮ ᱠᱷᱟᱱ ᱫᱚ ᱟᱯᱮ ᱫᱚ ᱠᱩᱞ ᱛᱟᱹᱨᱩᱵ ᱪᱤᱞᱤ ᱦᱚᱸ ᱵᱟᱠᱚ ᱪᱤᱠᱟ ᱫᱟᱲᱮᱭᱟᱯᱮᱭᱟ᱾ ᱚᱱᱟ ᱞᱟᱹᱜᱤᱫ ᱛᱮᱜᱮ ᱵᱟᱹᱜᱷᱩᱛ ᱵᱚᱱ ᱵᱚᱸᱜᱟ ᱰᱟᱠᱟᱣ ᱠᱚᱣᱟ᱾ ᱵᱟᱹᱜᱷᱩᱛ ᱵᱚᱸᱜᱟ ᱰᱟᱠᱟᱣ ᱥᱩᱢᱟᱹᱱ ᱵᱟᱲᱟ ᱠᱟᱛᱮ ᱟᱫᱚ ᱟᱵᱚ ᱫᱚ ᱨᱟᱱ ᱢᱩᱨᱜᱟᱹᱱ ᱥᱮᱸᱫᱽᱨᱟ ᱵᱚᱱ ᱪᱟᱞᱟᱜᱼᱟ᱾ ᱨᱟᱱ ᱢᱩᱨᱜᱟᱹᱱ ᱫᱚ ᱟᱵᱚ ᱫᱚ 12 ᱜᱩᱨᱩ ᱡᱮ ᱢᱮᱱᱟᱜ ᱠᱚᱛᱟ ᱵᱚᱱ, 12 ᱜᱩᱨᱩ ᱧᱩᱛᱩᱢ ᱛᱮ ᱨᱟᱱ ᱢᱩᱨᱜᱟᱹᱱ ᱵᱚᱱ ᱡᱟᱜᱟᱣᱟ, 12 ᱜᱚᱴᱮᱡ ᱨᱟᱱ᱾ ᱟᱫᱚ 12 ᱜᱚᱴᱮᱡ ᱨᱟᱱ ᱢᱩᱨᱜᱟᱹᱱ ᱡᱟᱜᱟᱣ ᱠᱟᱛᱮ, ᱚᱱᱟ ᱥᱚᱸᱜᱮ ᱛᱮ ᱡᱟᱜᱟᱣ ᱢᱩᱪᱟᱹᱫ ᱵᱟᱲᱟ ᱠᱟᱛᱮ, ᱢᱩᱪᱟᱹᱫ ᱨᱮ ᱢᱟᱨᱟᱝ ᱵᱩᱨᱩ ᱧᱩᱛᱩᱢ ᱛᱮ ᱢᱤᱫᱴᱮᱡ ᱨᱟᱱ ᱵᱚᱱ ᱡᱟᱜᱟᱣᱟ᱾ ᱛᱟᱦᱚᱞᱮ 13 ᱞᱮᱠᱟᱱ ᱨᱟᱱ ᱟᱵᱚ ᱫᱚᱵᱚᱱ ᱡᱟᱜᱟᱣ ᱟᱹᱜᱩᱭᱟ᱾ ᱟᱫᱚ ᱚᱱᱟ 12 ᱜᱚᱴᱮᱱ ᱜᱮ 12 ᱜᱩᱨᱩᱣᱟᱜ ᱧᱩᱛᱩᱢ ᱛᱮ ᱪᱮᱫ ᱪᱮᱫ ᱨᱟᱱ ᱵᱚᱱ ᱡᱟᱜᱟᱣ ᱟᱹᱜᱩᱭᱮᱫᱟ, ᱚᱱᱟ ᱠᱚ ᱨᱟᱱ ᱨᱮᱱᱟᱜ ᱧᱩᱛᱩᱢ ᱜᱮ ᱱᱤᱛᱚᱜ ᱫᱚᱧ ᱞᱟᱹᱭᱮᱫ ᱠᱟᱱ ᱛᱟᱵᱚᱱᱟ᱾ ᱯᱟᱹᱦᱤᱞ ᱫᱚ ᱟᱵᱚ ᱵᱚᱱ ᱡᱟᱜᱟᱣ ᱢᱟᱲᱟᱝᱟ ᱠᱟᱹᱢᱨᱩ ᱜᱩᱨᱩ ᱧᱩᱛᱩᱢ ᱛᱮ, ᱚᱱᱟ ᱫᱚ ᱠᱟᱞᱢᱮᱫ ᱧᱩᱛᱩᱢᱟᱱᱟᱜ ᱨᱟᱱ ᱢᱩᱨᱜᱟᱹᱱ ᱠᱚ ᱢᱮᱛᱟᱣᱟᱜ ᱠᱟᱱᱟ᱾ ᱠᱟᱞᱢᱮᱫ ᱧᱩᱛᱩᱢᱟᱱᱟᱜ ᱨᱟᱱ ᱢᱩᱨᱜᱟᱹᱱ ᱠᱟᱹᱢᱨᱩ ᱜᱩᱨᱩ ᱧᱩᱛᱩᱢ ᱛᱮ ᱚᱱᱟ ᱫᱚᱵᱚᱱ ᱡᱟᱜᱟᱣᱟ᱾ ᱤᱱᱟᱹ ᱠᱟᱛᱮ ᱫᱚᱥᱟᱨ ᱜᱩᱨᱩ ᱟᱵᱚ ᱫᱚ ᱢᱮᱱᱟᱭ ᱛᱟᱵᱚᱱᱟ ᱫᱷᱚᱨᱚᱢ ᱜᱩᱨᱩ᱾ ᱩᱱᱤ ᱫᱷᱚᱨᱚᱢ ᱜᱩᱨᱩ ᱧᱩᱛᱩᱢ ᱛᱮ ᱫᱷᱩᱨᱩᱯ ᱧᱩᱛᱩᱢᱟᱱᱟᱜ ᱢᱤᱫᱴᱮᱡ ᱨᱟᱱ ᱢᱮᱱᱟᱜᱼᱟ, ᱨᱟᱱ ᱫᱟᱨᱮ ᱢᱮᱱᱟᱜᱼᱟ᱾ ᱚᱱᱟ ᱫᱷᱩᱨᱩᱯ ᱧᱩᱛᱩᱢᱟᱱᱟᱜ ᱨᱟᱱ ᱫᱟᱨᱮ ᱵᱚᱱ ᱡᱟᱜᱟᱣ ᱟᱹᱜᱩᱭᱟ ᱫᱷᱚᱨᱚᱢ ᱜᱩᱨᱩ ᱧᱩᱛᱩᱢ ᱛᱮ᱾ ᱤᱱᱟᱹ ᱛᱟᱭᱱᱚᱢ ᱢᱮᱱᱟᱭᱟ ᱥᱤᱫ ᱜᱩᱨᱩ᱾ ᱥᱤᱫ ᱜᱩᱨᱩ ᱧᱩᱛᱩᱢ ᱛᱮᱫᱚ ᱵᱷᱟᱹᱨᱱᱤ ᱧᱩᱛᱩᱢᱟᱱᱟᱜ ᱨᱟᱱ ᱫᱟᱨᱮ ᱵᱚᱱ ᱥᱮᱸᱫᱽᱨᱟ ᱧᱟᱢᱟ ᱟᱨ ᱚᱱᱟ ᱨᱮᱱᱟᱜ ᱨᱮᱦᱮᱫ ᱛᱮᱫ ᱵᱚᱱ ᱨᱟᱱ ᱡᱟᱜᱟᱣ ᱠᱟᱛᱮ ᱚᱱᱟ ᱨᱮᱱᱟᱜ ᱨᱮᱦᱮᱫ ᱛᱮᱫ ᱵᱚᱱ ᱠᱩᱴᱨᱟᱹ ᱟᱹᱜᱩᱭᱟ᱾ ᱤᱱᱟᱹ ᱛᱟᱭᱱᱚᱢ ᱜᱟᱸᱰᱚ ᱜᱩᱨᱩ ᱢᱮᱱᱟᱭ ᱛᱟᱵᱚᱱᱟ᱾ ᱩᱱᱤ ᱜᱟᱸᱰᱚ ᱜᱩᱨᱩ ᱧᱩᱛᱩᱢ ᱛᱮᱫᱚ ᱟᱵᱚ ᱫᱚ ᱨᱟᱹᱞᱤ ᱧᱩᱛᱩᱢᱟᱱᱟᱜ ᱢᱤᱫᱴᱮᱱ ᱨᱟᱱ ᱢᱮᱱᱟᱜ ᱛᱟᱵᱚᱱᱟ᱾ ᱚᱱᱟ ᱨᱟᱹᱞᱤ ᱯᱟᱸᱡᱟ ᱧᱟᱢ ᱠᱟᱛᱮ ᱚᱱᱟ ᱨᱮᱱᱟᱜ ᱨᱮᱦᱮᱫ ᱵᱚᱱ ᱞᱟ ᱟᱹᱜᱩᱭᱟ᱾ ᱤᱱᱟᱹ ᱛᱟᱭᱱᱚᱢ ᱢᱟᱹᱪᱤ ᱜᱩᱨᱩ ᱢᱮᱱᱟᱭ ᱛᱟᱵᱚᱱᱟ᱾ ᱢᱟᱹᱪᱤ ᱜᱩᱨᱩ ᱫᱚ ᱠᱩᱱᱟᱹᱢ ᱫᱟ ᱧᱩᱛᱩᱢᱟᱱᱟᱜ ᱨᱟᱱ ᱢᱮᱱᱟᱜᱼᱟ᱾ ᱚᱱᱟ ᱠᱩᱱᱟᱹᱢ ᱫᱟ ᱧᱩᱛᱩᱢᱟᱱᱟᱜ ᱨᱟᱱ ᱯᱟᱸᱡᱟ ᱧᱟᱢ ᱠᱟᱛᱮ ᱚᱱᱟ ᱨᱟᱱ ᱨᱮᱦᱮᱫ ᱵᱚᱱ ᱞᱟ ᱟᱹᱜᱩᱭᱟ᱾ ᱤᱱᱟᱹ ᱠᱟᱛᱮ ᱨᱚᱲᱟ ᱜᱩᱨᱩ ᱢᱮᱱᱟᱭᱟ᱾ ᱨᱚᱲᱟ ᱜᱩᱨᱩ ᱞᱟᱹᱜᱤᱫ ᱛᱮᱫᱚ ᱟᱵᱚ ᱫᱚ ᱪᱤᱯ ᱪᱤᱲᱤᱯ ᱧᱩᱛᱩᱢᱟᱱᱟᱜ ᱨᱟᱱ ᱫᱟᱨᱮ ᱵᱚᱱ ᱯᱟᱸᱡᱟᱭᱟ᱾ ᱚᱱᱟ ᱪᱤᱯ ᱪᱤᱲᱤᱯ ᱧᱩᱛᱩᱢᱟᱱᱟᱜ ᱨᱟᱱ ᱫᱟᱨᱮ ᱯᱟᱸᱡᱟ ᱧᱟᱢ ᱠᱟᱛᱮ ᱚᱱᱟ ᱵᱚᱱ ᱞᱟ ᱠᱩᱴᱨᱟᱹ ᱟᱹᱜᱩᱭᱟ᱾ ᱤᱱᱟᱹ ᱠᱟᱛᱮ ᱞᱚᱵᱷᱚᱨ ᱜᱩᱨᱩ ᱢᱮᱱᱟᱭᱟ᱾ ᱞᱚᱵᱷᱚᱨ ᱜᱩᱨᱩ ᱧᱩᱛᱩᱢ ᱛᱮᱫᱚ ᱠᱟᱹᱦᱩ ᱵᱤᱛᱠᱤᱞ ᱧᱩᱛᱩᱢᱟᱱᱟᱜ ᱢᱤᱫᱴᱮᱡ ᱨᱟᱱ ᱫᱟᱨᱮ ᱢᱮᱱᱟᱜᱼᱟ᱾ ᱚᱱᱟ ᱠᱟᱹᱦᱩ ᱵᱤᱛᱠᱤᱞ ᱧᱩᱛᱩᱢᱟᱱᱟᱜ ᱨᱟᱱ ᱫᱟᱨᱮ ᱯᱟᱸᱡᱟ ᱧᱟᱢ ᱠᱟᱛᱮ ᱚᱱᱟ ᱨᱮᱱᱟᱜ ᱨᱮᱦᱮᱫ ᱛᱮᱫ ᱵᱚᱱ ᱞᱟ ᱠᱩᱴᱨᱟᱹ ᱟᱹᱜᱩᱭᱟ᱾ ᱤᱱᱟᱹ ᱠᱟᱛᱮ ᱪᱮᱢᱮᱧ ᱜᱩᱨᱩ ᱢᱮᱱᱟᱭᱟ᱾ ᱪᱮᱢᱮᱧ ᱜᱩᱨᱩ ᱧᱩᱛᱩᱢ ᱛᱮᱫᱚ ᱜᱚᱫ ᱧᱩᱛᱩᱢᱟᱱᱟᱜ ᱨᱟᱱ ᱫᱟᱨᱮ ᱢᱮᱱᱟᱜᱼᱟ᱾ ᱚᱱᱟ ᱨᱮᱱᱟᱜ ᱨᱮᱦᱮᱫ ᱛᱮᱫ ᱵᱚᱱ ᱞᱟ ᱠᱩᱴᱨᱟᱹ ᱟᱹᱜᱩᱭᱟ᱾ ᱪᱮᱢᱮᱧ ᱜᱩᱨᱩ ᱛᱟᱭᱚᱢ ᱢᱮᱱᱟᱭᱟ ᱠᱮᱣᱴᱟ ᱜᱩᱨᱩ᱾ ᱠᱮᱣᱴᱟ ᱜᱩᱨᱩ ᱧᱩᱛᱩᱢ ᱛᱮᱫᱚ ᱟᱹᱴᱠᱤᱨ ᱧᱩᱛᱩᱢᱟᱱᱟᱜ ᱨᱟᱱ ᱢᱮᱱᱟᱜᱼᱟ᱾ ᱚᱱᱟ ᱨᱮᱱᱟᱜ ᱨᱮᱦᱮᱫ ᱛᱮᱫ ᱵᱚᱱ ᱞᱟ ᱠᱩᱴᱨᱟᱹ ᱟᱹᱜᱩᱭᱟ᱾ ᱤᱱᱟᱹ ᱠᱟᱛᱮ ᱠᱮᱣᱴᱟ ᱜᱩᱨᱩ ᱛᱟᱭᱚᱢ ᱞᱩᱜᱩ ᱜᱩᱨᱩ ᱢᱮᱱᱟᱭᱟ᱾ ᱞᱩᱜᱩ ᱜᱩᱨᱩ ᱧᱩᱛᱩᱢ ᱛᱮᱫᱚ ᱟᱵᱚ ᱫᱚ ᱚᱱᱟ ᱦᱩᱲ ᱦᱩᱲᱟᱹ ᱠᱚ ᱢᱮᱛᱟᱣᱟᱜ ᱠᱟᱱᱟ᱾ ᱦᱩᱲ ᱦᱩᱲᱟᱹ ᱧᱩᱛᱩᱢᱟᱱᱟᱜ ᱚᱱᱟ ᱨᱟᱱ ᱵᱚᱱ ᱧᱟᱢᱟ, ᱯᱟᱸᱡᱟ ᱧᱟᱢ ᱠᱟᱛᱮ ᱚᱱᱟ ᱨᱮᱱᱟᱜ ᱨᱮᱦᱮᱫ ᱛᱮᱫ ᱵᱚᱱ ᱞᱟ ᱠᱩᱴᱨᱟᱹ ᱟᱹᱜᱩᱭᱟ᱾ ᱤᱱᱟᱹ ᱛᱟᱭᱱᱚᱢ ᱱᱚᱨᱥᱤᱝ ᱜᱩᱨᱩ ᱢᱮᱱᱟᱭᱟ᱾ ᱱᱚᱨᱥᱤᱝ ᱜᱩᱨᱩ ᱫᱚ ᱠᱟᱠᱲᱟ ᱞᱟᱴᱷᱟ ᱧᱩᱛᱩᱢᱟᱱᱟᱜ ᱢᱤᱫᱴᱮᱡ ᱨᱟᱱ ᱫᱟᱨᱮ ᱢᱮᱱᱟᱜᱼᱟ᱾ ᱚᱱᱟ ᱠᱟᱠᱲᱟ ᱞᱟᱴᱷᱟ ᱧᱩᱛᱩᱢᱟᱱᱟᱜ ᱨᱟᱱ ᱫᱟᱨᱮ ᱜᱮ ᱨᱮᱦᱮᱫ ᱛᱮᱫ ᱞᱟ ᱠᱩᱴᱨᱟᱹ ᱟᱹᱜᱩᱭᱟᱵᱚᱱ᱾ ᱤᱱᱟᱹ ᱛᱟᱭᱱᱚᱢ ᱵᱷᱩᱣᱟᱹᱝ ᱜᱩᱨᱩ ᱢᱮᱱᱟᱭᱟ᱾ ᱵᱷᱩᱣᱟᱹᱝ ᱜᱩᱨᱩ ᱧᱩᱛᱩᱢ ᱛᱮ ᱵᱮᱸᱜᱟᱲ ᱵᱮᱴᱟ ᱢᱮᱱᱟᱜᱼᱟ᱾ ᱚᱱᱟ ᱵᱮᱸᱜᱟᱲ ᱵᱮᱴᱟ ᱧᱩᱛᱩᱢᱟᱱᱟᱜ ᱨᱟᱱ ᱨᱮᱦᱮᱫ ᱵᱚᱱ ᱞᱟ ᱠᱩᱴᱨᱟᱹ ᱟᱹᱜᱩᱭᱟ᱾ ᱟᱨ ᱱᱚᱝᱠᱟᱛᱮ 12 ᱜᱚᱴᱮᱡ ᱦᱩᱭᱱᱟ᱾ ᱢᱩᱪᱟᱹᱫ ᱨᱮ ᱟᱵᱚ ᱫᱚ ᱢᱟᱨᱟᱝ ᱵᱩᱨᱩ ᱧᱩᱛᱩᱢ ᱛᱮ ᱡᱟᱦᱟᱸ ᱨᱟᱱ ᱢᱩᱨᱜᱟᱹᱱ ᱵᱚᱱ ᱞᱟᱭᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱺᱰᱤ ᱠᱩᱸᱰᱤ᱾ 13 ᱞᱮᱠᱟᱱ ᱨᱟᱱ, ᱱᱚᱜᱼᱚ ᱱᱚᱝᱠᱟ ᱨᱟᱱ ᱵᱚᱱ ᱡᱟᱜᱟᱣ ᱟᱹᱜᱩᱭᱟ᱾ ᱨᱟᱱ ᱡᱟᱜᱟᱣ ᱟᱹᱜᱩ ᱠᱟᱛᱮ ᱜᱩᱨᱩ ᱧᱩᱛᱩᱢ ᱛᱮ ᱚᱱᱟ ᱨᱟᱱ ᱫᱚᱭ ᱡᱚᱜᱟᱣ ᱫᱚᱦᱚᱭᱟ᱾ ᱚᱱᱟ ᱫᱚ ᱜᱩᱨᱩ ᱨᱟᱱ ᱠᱚ ᱢᱮᱛᱟᱣᱟᱜᱼᱟ᱾ ᱡᱟᱦᱟᱸ ᱛᱤᱱᱨᱮ ᱡᱟᱦᱟᱸᱭ ᱨᱩᱜᱤ ᱥᱮ ᱨᱳᱜᱽ ᱟᱡᱟᱨ ᱟᱠᱟᱱ, ᱨᱩᱣᱟᱹ ᱦᱟᱹᱥᱩ ᱦᱚᱲ ᱠᱚ ᱦᱤᱡᱩᱜᱼᱟ ᱜᱩᱨᱩ ᱦᱚᱲ ᱴᱷᱮᱱ, ᱜᱩᱨᱩ ᱦᱚᱲ ᱫᱚ ᱨᱟᱱᱮ ᱥᱮᱸᱫᱽᱨᱟ ᱟᱹᱜᱩᱭᱟ ᱵᱤᱨ ᱜᱟᱡᱟᱲ ᱠᱷᱚᱱ, ᱟᱨ ᱱᱚᱣᱟ ᱡᱚᱜᱟᱣ ᱫᱚᱦᱚ ᱟᱠᱟᱫ ᱜᱩᱨᱩ ᱨᱟᱱ ᱚᱱᱟᱨᱮ ᱡᱚᱲᱟᱱ ᱞᱮᱠᱟᱭ ᱞᱟᱜᱟᱣᱟᱜᱼᱟ᱾ ᱚᱱᱮ ᱚᱱᱠᱟ ᱠᱟᱛᱮ ᱨᱟᱱ ᱢᱩᱨᱜᱟᱹᱱ ᱛᱮ ᱟᱵᱚ ᱚᱠᱚᱭ ᱨᱳᱜᱽ ᱟᱡᱟᱨ ᱟᱠᱟᱱ, ᱩᱱᱤ ᱫᱚ ᱨᱩᱣᱟᱹ ᱦᱟᱹᱥᱩ ᱟᱠᱟᱱ, ᱩᱱᱤ ᱫᱚ ᱡᱟᱦᱟᱸ ᱞᱮᱠᱟ ᱛᱮᱜᱮ ᱟᱠᱥᱟᱱᱮ ᱧᱟᱢᱟ, ᱢᱚᱡᱚᱜᱼᱟᱭ᱾ ᱱᱚᱜᱼᱚ ᱱᱚᱝᱠᱟ ᱛᱟᱵᱚᱱ ᱟᱵᱚᱣᱟᱜ ᱨᱟᱱ ᱢᱩᱨᱜᱟᱹᱱ ᱡᱟᱜᱟᱣ ᱨᱮᱱᱟᱜ, ᱨᱟᱱ ᱯᱟᱸᱡᱟ ᱨᱮᱱᱟᱜ ᱞᱤᱞᱟᱹ ᱥᱮ ᱠᱤᱥᱟᱹ ᱫᱚ᱾ ᱮᱱᱛᱮᱠᱷᱟᱱ ᱟᱵᱚ ᱵᱚᱱ ᱟᱸᱡᱚᱢ ᱠᱮᱫᱟ, ᱡᱟᱦᱟᱸ ᱵᱮᱞ ᱵᱚᱨᱚᱱ ᱛᱟᱞᱟᱛᱮ ᱥᱮ ᱵᱮᱞ ᱵᱚᱨᱚᱱ ᱛᱟᱭᱚᱢ ᱡᱟᱦᱟᱸ ᱨᱟᱱ ᱯᱟᱸᱡᱟ ᱪᱟᱞᱟᱜ ᱦᱩᱭᱩᱜ ᱠᱟᱱ, 12 ᱜᱚᱴᱟᱝ ᱜᱩᱨᱩ, 12 ᱜᱚᱴᱟᱝ ᱜᱩᱨᱩᱣᱟᱜ ᱧᱩᱛᱩᱢ ᱛᱮ ᱵᱷᱮᱜᱟᱨ ᱵᱷᱮᱜᱟᱨ ᱨᱟᱱ ᱱᱟᱹᱲᱤ ᱥᱮ ᱨᱟᱱ ᱫᱟᱨᱮ ᱨᱮᱱᱟᱜ ᱧᱩᱛᱩᱢ ᱟᱨ ᱚᱱᱟ ᱨᱮᱱᱟᱜ ᱨᱮᱦᱮᱫ ᱠᱩᱴᱨᱟᱹ ᱟᱹᱜᱩᱭ ᱦᱩᱭᱩᱜᱼᱟ᱾ ᱥᱟᱶ ᱥᱟᱶᱛᱮ ᱡᱟᱦᱟᱸᱭ ᱢᱟᱨᱟᱝ ᱵᱩᱨᱩ ᱢᱩᱪᱟᱹᱫ ᱨᱮ ᱢᱮᱱᱟᱭ ᱠᱟᱫᱮᱭᱟ, ᱩᱱᱤ ᱧᱩᱛᱩᱢ ᱛᱮᱦᱚᱸ ᱟᱹᱜᱩᱭ ᱦᱩᱭᱩᱜᱼᱟ᱾ ᱮᱸᱰᱮᱠᱷᱟᱱ ᱜᱮ 13 ᱜᱚᱴᱟᱝ ᱦᱩᱭᱱᱟ, ᱟᱨ ᱚᱱᱟ 13 ᱜᱚᱴᱟᱝ ᱨᱟᱱ ᱨᱮᱦᱮᱫ ᱢᱤᱫ ᱴᱷᱮᱱ ᱡᱚᱲᱚᱱ ᱠᱟᱛᱮᱫ ᱚᱱᱟ ᱫᱚ ᱛᱟᱦᱮᱱᱟ᱾ ᱟᱨ ᱡᱟᱦᱟᱸ ᱛᱤᱥ ᱡᱟᱦᱟᱸᱭᱮ ᱨᱩᱣᱟᱹ ᱦᱟᱹᱥᱩᱜᱼᱟᱭ, ᱫᱩᱠᱚᱜᱼᱟᱭ, ᱦᱟᱨᱠᱮᱛᱚᱜᱼᱟᱭ, ᱩᱱ ᱚᱠᱛᱚ ᱨᱮ ᱱᱚᱣᱟ ᱨᱟᱱ ᱵᱮᱣᱦᱟᱨ ᱞᱮᱠᱷᱟᱱ ᱩᱱᱤ ᱦᱚᱸᱭ ᱟᱥᱟᱱᱚᱜᱼᱟ᱾ ᱮᱸᱰᱮᱠᱷᱟᱱ ᱟᱵᱚ ᱱᱤᱛ ᱵᱚᱱ ᱜᱟᱞᱢᱟᱨᱟᱣ ᱠᱮᱫᱟ ᱱᱚᱣᱟ ᱨᱟᱱ ᱵᱷᱟᱠᱨᱟ ᱵᱟᱵᱚᱫ ᱛᱮ᱾ ᱮᱸᱰᱮᱠᱷᱟᱱ ᱱᱚᱣᱟ ᱵᱟᱵᱚᱫ ᱛᱮᱜᱮ ᱟᱨ ᱠᱟᱹᱴᱤᱡ ᱱᱟᱥᱮᱱᱟᱜ ᱵᱚᱱ ᱜᱟᱞᱢᱟᱨᱟᱣᱟ, ᱢᱮᱱᱠᱷᱟᱱ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮᱠᱷᱟᱱ ᱟᱵᱚ ᱩᱱ ᱜᱷᱟᱹᱲᱤᱡ ᱵᱚᱱ ᱟᱸᱡᱚᱢᱮᱫ ᱛᱟᱦᱮᱸᱫ ᱨᱟᱱ ᱢᱩᱨᱜᱟᱹᱱ ᱨᱮᱱᱟᱜ ᱠᱟᱛᱷᱟ᱾ ᱢᱮᱱᱠᱷᱟᱱ ᱟᱨᱦᱚᱸ ᱢᱤᱫᱴᱟᱝ ᱢᱟᱨᱟᱝ ᱠᱩᱠᱞᱤ ᱱᱚᱰᱮ ᱦᱤᱡᱩᱜᱚᱜ ᱠᱟᱱᱟ ᱡᱮ ᱦᱚᱸᱜᱼᱚᱭ ᱡᱟᱦᱟᱸ ᱨᱟᱱ ᱢᱩᱨᱜᱟᱹᱱ ᱠᱚ, ᱡᱟᱦᱟᱸ ᱨᱟᱱ ᱨᱮᱦᱮᱫ ᱠᱚ, ᱱᱚᱣᱟ ᱠᱚ ᱚᱠᱟ ᱠᱚᱨᱮ ᱧᱟᱢᱚᱜᱚᱜᱼᱟ ᱥᱮ ᱱᱚᱣᱟ ᱪᱮᱫ ᱞᱮᱠᱟᱨᱮᱢ ᱯᱟᱸᱡᱟᱭᱟ, ᱚᱠᱚᱭᱮ ᱞᱟᱹᱭ ᱟᱢᱟ? ᱦᱚᱸᱜᱼᱚᱭ ᱱᱚᱣᱟ ᱟᱹᱰᱤ ᱢᱟᱨᱟᱝ ᱠᱩᱠᱞᱤ ᱠᱟᱱᱟ, ᱟᱨ ᱱᱚᱣᱟ ᱠᱩᱠᱞᱤ ᱜᱮ ᱤᱧᱤᱧ ᱫᱚᱦᱚᱭᱟ ᱱᱤᱛ ᱜᱳᱯᱟᱞ ᱜᱚᱢᱠᱮ ᱴᱷᱮᱱ᱾ ᱨᱟᱱ ᱢᱩᱨᱜᱟᱹᱱ ᱫᱚ ᱥᱟᱹᱨᱤᱜᱮ ᱟᱛᱳ ᱠᱚᱨᱮ ᱫᱚ ᱵᱟᱝ ᱧᱟᱢᱚᱜᱼᱟ ᱛᱚ, ᱵᱤᱨ ᱜᱟᱡᱟᱲ ᱨᱮ ᱧᱟᱢᱚᱜᱼᱟ᱾ ᱟᱫᱚ ᱪᱤᱠᱟ ᱛᱮᱵᱚᱱ ᱨᱟᱱ ᱢᱩᱨᱜᱟᱹᱱ ᱵᱚᱱ ᱥᱮᱸᱫᱽᱨᱟ ᱧᱟᱢ ᱠᱮᱭᱟ? ᱚᱠᱟ ᱠᱚ ᱨᱟᱱ ᱚᱠᱚᱭ ᱜᱩᱨᱩ ᱧᱩᱛᱩᱢ ᱛᱮ ᱵᱟᱪᱷᱟᱣ ᱦᱩᱭᱩᱜᱼᱟ, ᱱᱚᱣᱟ ᱫᱚ ᱟᱵᱚ ᱫᱚ ᱪᱤᱠᱟ ᱛᱮᱵᱚᱱ ᱵᱟᱲᱟᱭ ᱠᱮᱭᱟ? ᱛᱟᱦᱚᱞᱮ ᱠᱷᱟᱱ ᱫᱚ ᱩᱱᱤ ᱟᱵᱚᱨᱮᱱ ᱵᱚᱸᱜᱟ ᱨᱩᱢᱤ ᱦᱩᱭᱩᱜᱼᱟ, ᱜᱩᱨᱩ ᱵᱚᱸᱜᱟ᱾ ᱩᱱᱤ ᱜᱩᱨᱩ ᱵᱚᱸᱜᱟ ᱜᱮ ᱟᱵᱚ ᱫᱚ ᱚᱠᱟᱴᱟᱜ ᱨᱟᱱ ᱚᱠᱚᱭ ᱜᱩᱨᱩ ᱧᱩᱛᱩᱢ ᱛᱮ ᱯᱟᱸᱡᱟᱭ ᱦᱩᱭᱩᱜᱼᱟ ᱥᱮ ᱞᱟᱭ ᱦᱩᱭᱩᱜᱼᱟ ᱥᱮ ᱡᱟᱜᱟᱣ ᱦᱩᱭᱩᱜᱼᱟ, ᱚᱠᱟᱴᱟᱜ ᱨᱟᱱ ᱫᱟᱨᱮ, ᱚᱱᱟ ᱫᱚ ᱩᱱᱤ ᱜᱩᱨᱩ ᱡᱟᱦᱟᱸ ᱨᱩᱢ ᱠᱮᱫᱮ ᱵᱚᱱ, ᱩᱱᱤ ᱨᱩᱢ ᱵᱚᱸᱜᱟ ᱜᱮ ᱟᱵᱚ ᱫᱚᱭ ᱤᱫᱤ ᱵᱚᱱᱟ, ᱤᱫᱤ ᱠᱟᱛᱮ ᱮ ᱩᱫᱩᱜ ᱟᱵᱚᱱᱟ᱾ ᱩᱫᱩᱜ ᱠᱟᱛᱮ ᱟᱵᱚ ᱚᱱᱟ ᱨᱟᱱ ᱫᱚ ᱟᱫᱚ ᱵᱚᱱ ᱞᱟᱭᱟ᱾ ᱩᱱᱤ ᱜᱮᱭ ᱞᱟᱹᱭ ᱟᱵᱚᱱᱟ, ᱱᱚᱣᱟ ᱫᱚ ᱱᱩᱭ ᱜᱩᱨᱩ ᱧᱩᱛᱩᱢ ᱛᱮ ᱢᱟ, ᱱᱚᱣᱟ ᱨᱟᱱ ᱫᱚ ᱡᱟᱜᱟᱣ ᱯᱮ, ᱡᱟᱜᱟᱣ ᱠᱟᱛᱮ ᱞᱟᱭ ᱛᱟᱵᱚᱱ ᱯᱮ᱾ ᱩᱱᱤ ᱜᱩᱨᱩ ᱜᱮ ᱟᱫᱚ ᱡᱚᱛᱚ ᱜᱩᱨᱩ ᱵᱚᱸᱜᱟ ᱜᱮ ᱱᱟᱦᱟᱜ ᱡᱚᱛᱚ 12 ᱜᱚᱴᱮᱡ ᱜᱩᱨᱩ ᱵᱚᱸᱜᱟᱣᱟᱜ ᱨᱟᱱᱮ ᱞᱟ ᱩᱫᱩᱜ ᱤᱫᱤᱭᱟᱵᱚᱱᱟ ᱟᱨ ᱵᱚᱱ ᱞᱟ ᱟᱹᱜᱩᱭᱟ᱾ ᱱᱚᱜᱼᱚ ᱱᱚᱝᱠᱟ ᱠᱟᱛᱮ ᱜᱮᱵᱚᱱ ᱞᱟ ᱟᱹᱜᱩᱭᱟ᱾ ᱮᱱᱛᱮᱠᱷᱟᱱ ᱟᱵᱚ ᱵᱚᱱ ᱟᱸᱡᱚᱢ ᱠᱮᱫᱟ ᱚᱠᱟ ᱞᱮᱠᱟ ᱠᱟᱛᱮ ᱨᱟᱱ ᱯᱟᱸᱡᱟᱭ ᱦᱩᱭᱩᱜᱼᱟ᱾ ᱮᱱᱛᱮᱠᱷᱟᱱ ᱱᱤᱛ ᱫᱚ ᱪᱚᱞᱚ ᱵᱚᱱ ᱟᱫᱚ ᱚᱱᱟ ᱨᱟᱱ ᱯᱟᱸᱡᱟ ᱜᱮᱵᱚᱱ ᱥᱮᱱ ᱞᱮᱱ ᱜᱮ᱾ ᱱᱚᱣᱟ ᱠᱚ ᱨᱟᱱ ᱜᱮ ᱜᱩᱨᱩ ᱦᱚᱲ ᱫᱚ 12 ᱵᱚᱪᱷᱚᱨ, 12 ᱪᱟᱸᱫᱚ ᱞᱟᱹᱜᱤᱫ ᱱᱚᱣᱟ ᱨᱟᱱ ᱫᱚᱭ ᱡᱟᱣᱟᱭᱟ᱾ ᱟᱫᱚ ᱱᱚᱣᱟ ᱨᱟᱱ ᱡᱟᱦᱟᱸᱭ ᱨᱩᱜᱤ ᱦᱚᱲᱮ ᱨᱳᱜᱽ ᱟᱡᱟᱨ ᱞᱮᱱᱠᱷᱟᱱ, ᱜᱩᱨᱩ ᱦᱚᱲ ᱨᱮᱦᱮᱫ ᱨᱟᱱᱮ ᱥᱮᱸᱫᱽᱨᱟ ᱟᱹᱜᱩᱭᱟ ᱟᱨ ᱱᱚᱣᱟ ᱨᱟᱱ ᱫᱚ ᱡᱚᱲᱟᱱ ᱠᱟᱹᱢᱤ ᱨᱮᱭ ᱞᱟᱜᱟᱣᱟ᱾ ᱱᱚᱣᱟ ᱨᱟᱱ ᱱᱚᱜᱼᱚᱭ ᱡᱟᱣᱟᱭᱮᱫ ᱠᱟᱱ, ᱱᱚᱣᱟ ᱫᱚ ᱜᱩᱨᱩ ᱨᱟᱱ ᱠᱟᱱᱟ᱾ ᱱᱚᱣᱟ ᱜᱩᱨᱩ ᱨᱟᱱ ᱫᱚ ᱡᱚᱲᱟᱱ ᱠᱟᱹᱢᱤ ᱨᱮ ᱞᱟᱜᱟᱜᱼᱟ᱾ ᱡᱟᱦᱟᱸ ᱛᱤᱱᱟᱹᱜ ᱨᱩᱜᱤ ᱦᱚᱲᱮ ᱨᱩᱜᱤ ᱨᱳᱜᱽ ᱟᱡᱟᱨ ᱟᱠᱟᱱ, ᱱᱚᱣᱟ ᱨᱟᱱ ᱥᱚᱸᱜᱮ ᱡᱚᱲᱟᱱ ᱱᱚᱣᱟᱭ ᱢᱮᱥᱟᱞ ᱞᱮᱠᱷᱟᱡ, ᱮᱴᱟᱜ ᱨᱟᱱ ᱟᱡ ᱵᱤᱨ ᱜᱟᱡᱟᱲ ᱠᱷᱚᱡ ᱡᱟᱦᱟᱸᱭ ᱧᱟᱢ ᱟᱹᱜᱩᱭ, ᱚᱱᱟᱨᱮ ᱱᱚᱣᱟ ᱨᱟᱱᱮ ᱢᱮᱥᱟᱞ ᱞᱮᱠᱷᱟᱡ, ᱛᱟᱦᱞᱮ ᱨᱩᱜᱤ ᱦᱚᱲ ᱡᱟᱦᱟᱸ ᱛᱤᱱᱟᱹᱜ ᱮ ᱡᱟᱹᱵᱩᱱ ᱟᱠᱟᱱ, ᱢᱮᱱᱠᱷᱟᱱ ᱟᱠᱥᱟᱱᱚᱜ ᱦᱩᱭᱩᱜ ᱛᱟᱭ ᱜᱮᱭᱟ᱾ ᱚᱱᱟᱛᱮ ᱱᱚᱣᱟ ᱜᱩᱨᱩ ᱨᱟᱱ ᱫᱚᱠᱚ ᱫᱚᱦᱚᱭᱟ, ᱛᱮᱦᱮᱧ ᱠᱷᱚᱱ ᱱᱚᱜᱼᱚᱭ ᱡᱟᱜᱟᱣ ᱠᱟᱛᱮ ᱱᱚᱣᱟ ᱫᱚ ᱡᱚᱜᱟᱣ ᱫᱚᱦᱚᱭᱟ᱾ ᱱᱚᱣᱟ ᱫᱚ ᱥᱮᱸᱜᱮᱞ ᱥᱤᱧ ᱠᱚ ᱢᱮᱛᱟᱣᱟᱜᱼᱟ᱾ ᱱᱚᱣᱟ ᱦᱚᱸ ᱚᱱᱟ ᱨᱟᱱ ᱠᱚᱨᱮ ᱜᱮ ᱦᱮᱸ, ᱚᱱᱟ ᱨᱟᱱ ᱨᱮᱜᱮ ᱢᱮᱥᱟᱞᱚᱜᱼᱟ, ᱡᱚᱛᱚ ᱜᱮ ᱜᱩᱨᱩ ᱨᱟᱱ ᱨᱮ ᱪᱟᱞᱟᱜᱼᱟ᱾ ᱟᱨ ᱱᱚᱣᱟ ᱫᱚ ᱛᱤᱱ ᱡᱚᱠᱷᱚᱡ ᱠᱚ ᱩᱰᱩᱠᱟ? ᱱᱚᱣᱟ ᱫᱚ ᱩᱰᱩᱝ ᱟᱠᱚ ᱱᱟᱦᱟᱜ ᱡᱚᱠᱷᱚᱱ ᱜᱮ ᱢᱤᱫ ᱦᱚᱲ ᱨᱩᱜᱤ ᱥᱮ ᱡᱟᱦᱟᱸᱭ ᱨᱳᱜᱽ ᱟᱡᱟᱨ ᱟᱠᱟᱱ ᱩᱱᱤ ᱦᱤᱡᱩᱜᱼᱟ ᱜᱩᱨᱩ ᱦᱚᱲ ᱴᱷᱮᱱ, ᱡᱚᱠᱷᱚᱱᱮ ᱠᱷᱚᱡᱚᱜᱼᱟ ᱨᱟᱱ, ᱟᱫᱚ ᱵᱤᱨ ᱜᱟᱡᱟᱲ ᱠᱷᱚᱱ ᱨᱟᱱᱮ ᱥᱮᱸᱫᱽᱨᱟ ᱟᱹᱜᱩᱭᱟ᱾ ᱥᱮᱸᱫᱽᱨᱟ ᱟᱹᱜᱩ ᱠᱟᱛᱮ ᱚᱱᱟ ᱜᱩᱨᱩ ᱨᱟᱱ ᱱᱚᱣᱟ ᱨᱮ ᱡᱚᱲᱟᱱᱚᱜᱼᱟ᱾ ᱟᱫᱚ ᱜᱩᱨᱩ ᱨᱟᱱ ᱡᱚᱲᱟᱱ ᱠᱟᱛᱮ ᱩᱱᱤ ᱨᱩᱜᱤ ᱦᱚᱲ ᱫᱚ ᱟᱫᱚ ᱚᱱᱟ ᱨᱟᱱᱮ ᱮᱢᱟᱣᱟᱭᱟ᱾ ᱱᱚᱣᱟ ᱫᱚ ᱢᱮᱛᱟᱣᱟᱜᱼᱟ ᱠᱚ ᱥᱮᱸᱜᱮᱞ ᱥᱤᱧ᱾ ᱮᱱᱛᱮ ᱠᱷᱟᱱ ᱱᱚᱣᱟ ᱫᱟᱸᱥᱟᱭ ᱫᱟᱬᱟᱱ ᱢᱮᱱᱫᱚ ᱮᱛᱚᱦᱚᱵᱚᱜ ᱢᱟᱲᱟᱝ ᱡᱟᱦᱟᱸ ᱜᱩᱨᱩ ᱚᱲᱟᱜ ᱨᱮ ᱥᱩᱱᱩᱢ ᱥᱤᱸᱫᱩᱨ ᱟᱬᱜᱚᱱ ᱠᱟᱱᱟ, ᱥᱩᱱᱩᱢ ᱥᱤᱸᱫᱩᱨ ᱠᱚ ᱟᱬᱜᱚᱭᱮᱫᱟ, ᱴᱷᱤᱠ ᱚᱱᱟ ᱛᱟᱭᱚᱢ ᱡᱟᱦᱟᱸ ᱫᱚ ᱵᱮᱞ ᱵᱚᱨᱚᱱ ᱠᱚ ᱢᱮᱱᱟ, ᱱᱚᱣᱟ ᱵᱮᱞ ᱵᱚᱨᱚᱱ ᱛᱟᱞᱟᱛᱮ ᱡᱟᱦᱟᱸ ᱨᱟᱱ ᱨᱮᱦᱮᱫ ᱯᱟᱸᱡᱟᱜ ᱠᱟᱱᱟ, ᱡᱟᱦᱟᱸ ᱠᱚ ᱡᱚᱲᱚᱱ ᱮᱫᱟ, ᱡᱟᱣᱟᱭᱮᱫᱟ ᱠᱚ ᱢᱤᱫ ᱴᱷᱮᱱ, ᱢᱮᱱᱫᱚ 12 ᱢᱟᱥ ᱥᱮ 12 ᱪᱟᱸᱫᱚ ᱡᱟᱦᱟᱸ ᱢᱮᱱᱟᱜᱼᱟ, ᱡᱟᱦᱟᱸᱛᱮ ᱢᱤᱫ ᱥᱮᱨᱢᱟ ᱯᱩᱨᱟᱹᱜ ᱠᱟᱱ, ᱚᱱᱟ 12 ᱪᱟᱸᱫᱚ ᱱᱟᱭᱛᱮ ᱱᱟᱯᱟᱭ ᱛᱮ ᱥᱩᱠ ᱛᱮ ᱥᱟᱶᱟᱨ ᱛᱮᱠᱚ ᱛᱟᱦᱮᱱ ᱢᱟ, ᱚᱱᱟ ᱦᱚᱛᱮ ᱛᱮ ᱱᱚᱣᱟ ᱨᱟᱱ ᱯᱟᱸᱡᱟ ᱮᱛᱚᱦᱚᱵ ᱟᱠᱟᱱᱟ᱾ ᱟᱨ ᱪᱚᱞᱚ ᱵᱚᱱ ᱯᱟᱸᱡᱟ ᱞᱮᱠᱚ ᱜᱮ ᱩᱱᱠᱩ ᱜᱮ᱾ ᱛᱟᱦᱞᱮ ᱱᱚᱝᱠᱟ ᱠᱚ, ᱱᱚᱣᱟ ᱫᱚ ᱢᱩᱪᱟᱹᱫ ᱨᱮᱱᱟᱜ ᱨᱟᱱ ᱡᱟᱜᱟᱣ ᱠᱟᱱᱟ᱾ ᱱᱚᱣᱟ ᱫᱚᱠᱚ ᱢᱮᱛᱟᱣᱟᱜᱼᱟ ᱦᱟᱺᱰᱤ ᱠᱩᱸᱰᱤ ᱫᱟᱨᱮ᱾ ᱦᱟᱺᱰᱤ ᱠᱩᱸᱰᱤ ᱫᱟᱨᱮ ᱫᱚ ᱢᱟᱨᱟᱝ ᱵᱩᱨᱩ ᱧᱩᱛᱩᱢ ᱛᱮ ᱱᱚᱣᱟ ᱨᱟᱱ ᱫᱚ ᱡᱟᱜᱟᱣ ᱦᱩᱭᱩᱜ ᱠᱟᱱᱟ᱾ ᱟᱫᱚ ᱚᱱᱟ ᱨᱟᱱ ᱫᱟᱨᱮ ᱢᱩᱪᱟᱹᱫ ᱨᱮ ᱪᱮᱫ ᱞᱮᱠᱟ ᱠᱚ ᱡᱟᱜᱟᱣᱟ, ᱪᱮᱫ ᱞᱮᱠᱟ ᱢᱟᱨᱟᱝ ᱵᱩᱨᱩ ᱠᱚ ᱵᱤᱱᱛᱤ ᱵᱟᱠᱷᱮᱬᱮᱭᱟ, ᱚᱱᱟᱜᱮ ᱢᱟ ᱱᱤᱛᱚᱜ ᱫᱚ ᱟᱫᱚ ᱟᱸᱡᱚᱢ ᱞᱮᱛᱟᱵᱚᱱ ᱯᱮ᱾ ᱟᱫᱚ ᱱᱚᱝᱠᱟ ᱠᱚ ᱢᱮᱱᱟ, ᱡᱚᱦᱟᱨ ᱜᱚᱸᱥᱟᱭ ᱢᱟᱨᱟᱝ ᱵᱩᱨᱩ, ᱟᱢᱜᱮ ᱟᱞᱮᱨᱮᱱ ᱡᱚᱛᱚ ᱠᱷᱚᱱ ᱢᱟᱨᱟᱝ ᱜᱚᱸᱥᱟᱭ ᱫᱚ᱾ ᱟᱢᱜᱮ ᱵᱟᱞᱮ ᱟᱞᱮᱭᱟᱜ ᱰᱚᱵᱚᱜ ᱡᱚᱦᱟᱨ ᱠᱩᱥᱤ ᱨᱟᱹᱥᱠᱟᱹ ᱢᱚᱱ ᱛᱮ ᱟᱛᱟᱝ ᱛᱟᱞᱮ ᱢᱮ᱾ ᱫᱩᱠ ᱨᱮ ᱥᱩᱠ ᱨᱮ ᱡᱟᱦᱟᱸ ᱛᱤᱱ ᱨᱮᱜᱮ ᱞᱮ ᱠᱷᱚᱡ ᱟᱠᱟᱫ ᱢᱮ, ᱩᱱ ᱨᱮᱜᱮ ᱟᱞᱮᱭᱟᱜ ᱨᱟᱜ ᱱᱟᱨᱟᱡᱽ ᱜᱚᱝ ᱠᱟᱛᱮ ᱟᱹᱭᱩᱨ ᱟᱠᱟᱫ ᱞᱮᱭᱟᱢ, ᱥᱚᱛᱚᱜ ᱟᱠᱟᱫ ᱞᱮᱭᱟᱢ᱾ ᱛᱮᱦᱮᱧ ᱫᱚ ᱟᱞᱮ ᱫᱚ ᱨᱟᱱ ᱡᱟᱜᱟᱣ ᱞᱮ ᱦᱮᱡ ᱟᱠᱟᱱᱟ, ᱡᱚᱛᱚ ᱞᱮᱠᱟᱱᱟᱜ ᱨᱟᱱ ᱢᱩᱨᱜᱟᱹᱱ ᱞᱮ ᱡᱟᱜᱟᱣ ᱠᱮᱫᱟ᱾ ᱚᱱᱟᱛᱮ ᱟᱢ ᱴᱷᱮᱱ ᱞᱮ ᱱᱮᱦᱚᱨᱚᱜ ᱠᱟᱱᱟ, ᱯᱟᱥᱮᱡ ᱚᱠᱟ ᱠᱚᱨᱮ ᱞᱮ ᱛᱟᱨ ᱠᱮᱫ ᱞᱮ, ᱟᱱᱛᱟᱨ ᱠᱮᱫ ᱞᱮ ᱨᱟᱱ ᱡᱟᱜᱟᱣ ᱨᱮ, ᱥᱮ ᱞᱮ ᱵᱷᱩᱞ ᱠᱮᱫ ᱠᱷᱟᱱ, ᱟᱢ ᱜᱮ ᱵᱟᱲᱮ ᱧᱮᱞ ᱥᱩᱭ ᱠᱟᱛᱮ ᱡᱚᱛᱚ ᱨᱟᱱ ᱢᱩᱨᱜᱟᱹᱱ ᱨᱮ ᱵᱷᱚᱨ ᱵᱟᱲᱮ ᱮᱢᱟᱣᱟᱜ ᱢᱮ, ᱡᱟᱛᱮ ᱢᱟᱱᱣᱟ ᱵᱷᱟᱹᱞᱟᱹᱭ ᱠᱟᱹᱢᱤ ᱨᱮ ᱡᱚᱥ ᱵᱟᱲᱮ ᱦᱩᱭ ᱠᱚᱜ ᱢᱟ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ᱾ ᱢᱟᱨᱟᱝ ᱵᱩᱨᱩᱣᱟᱜ ᱫᱚ ᱡᱚᱛᱚ ᱠᱷᱚᱱ ᱢᱩᱪᱟᱹᱫ ᱨᱮᱫᱚ ᱪᱮᱫᱟᱜ? ᱢᱟᱨᱟᱝ ᱵᱩᱨᱩ ᱜᱮ ᱡᱚᱛᱚ ᱠᱷᱚᱱ ᱢᱩᱪᱟᱹᱫ ᱨᱮᱫᱚ, ᱩᱱᱤ ᱫᱚ ᱡᱚᱛᱚ ᱚᱠᱟ ᱠᱚᱨᱮ ᱯᱟᱥᱮᱡ ᱛᱟᱨ ᱟᱱᱛᱟᱨ ᱦᱩᱭ ᱠᱟᱱ ᱠᱷᱟᱡ, ᱩᱱᱤ ᱴᱷᱮᱡ ᱜᱮ ᱟᱵᱚ ᱫᱚᱵᱚᱱ ᱵᱤᱱᱛᱤᱭᱟ, ᱡᱟᱛᱮ ᱩᱱᱤ ᱜᱮ ᱡᱚᱛᱚ ᱧᱮᱞ ᱥᱟᱶᱦᱟᱭ, ᱡᱟᱛᱮ ᱡᱩᱛ, ᱚᱱᱟᱛᱮ ᱩᱱᱤ ᱫᱚ ᱢᱩᱪᱟᱹᱫ ᱨᱮᱵᱚᱱ ᱡᱟᱜᱟᱣᱮᱭᱟ᱾ ᱴᱨᱟᱭᱤᱵᱽ ᱴᱤᱵᱷᱤ ᱨᱮᱱᱟᱜ ᱠᱮᱢᱮᱨᱟ ᱛᱤᱦᱤᱧ ᱥᱮᱴᱮᱨ ᱟᱠᱟᱱ ᱛᱟᱦᱮᱸᱫ ᱩᱛᱛᱚᱨ ᱫᱤᱱᱟᱡᱽᱯᱩᱨ ᱨᱮᱱᱟᱜ ᱨᱟᱱᱤ ᱫᱤᱜᱷᱤ ᱟᱛᱳ᱾ ᱟᱨ ᱱᱚᱣᱟ ᱨᱟᱱᱤ ᱫᱤᱜᱷᱤ ᱟᱛᱳ ᱨᱮ ᱧᱮᱞ ᱦᱩᱭᱱᱟ ᱚᱠᱟ ᱞᱮᱠᱟ ᱠᱟᱛᱮᱫ ᱵᱮᱞ ᱵᱚᱨᱚᱱ ᱛᱟᱞᱟᱛᱮ ᱨᱟᱱ ᱢᱩᱨᱜᱟᱹᱱ ᱯᱟᱸᱡᱟᱭ ᱦᱩᱭᱩᱜᱼᱟ᱾ ᱟᱨ ᱚᱱᱟ ᱯᱟᱸᱡᱟ ᱟᱹᱜᱩ ᱠᱟᱛᱮᱫ ᱱᱤᱛᱚᱜ ᱚᱠᱛᱚ ᱨᱮ ᱟᱫᱚ ᱥᱳᱲᱮ ᱠᱟᱛᱮᱫ ᱥᱟᱱᱟᱢ ᱠᱚᱛᱮ ᱠᱚ ᱡᱚᱢ ᱢᱤᱫᱟ᱾ ᱟᱨ ᱯᱟᱞᱮᱱ ᱱᱚᱣᱟ ᱜᱮ ᱡᱩᱢᱤᱫ ᱫᱚ ᱠᱟᱱᱟ᱾ ᱟᱨ ᱱᱚᱝᱠᱟ ᱠᱟᱛᱮᱫ ᱜᱮ ᱡᱟᱣᱜᱮ ᱫᱟᱸᱥᱟᱭ ᱨᱮᱱᱟᱜ ᱮᱛᱚᱦᱚᱵ ᱱᱚᱣᱟ ᱵᱮᱞ ᱵᱚᱨᱚᱱ ᱛᱟᱞᱟᱛᱮ ᱦᱩᱭ ᱪᱟᱞᱟᱜ ᱠᱟᱱᱟ᱾ ᱟᱨ ᱱᱚᱝᱠᱟ ᱠᱟᱛᱮᱫ ᱜᱮ ᱩᱛᱛᱚᱨ ᱵᱚᱝᱜᱚ ᱨᱮᱱᱟᱜ ᱫᱟᱸᱥᱟᱭ ᱥᱮ ᱱᱚᱨᱛᱷ ᱵᱮᱝᱜᱚᱞ ᱨᱮᱱᱟᱜ ᱫᱟᱸᱥᱟᱭ ᱫᱚ ᱱᱚᱝᱠᱟ ᱦᱩᱭ ᱪᱟᱞᱟᱜ ᱠᱟᱱᱟ ᱡᱟᱣᱜᱮ᱾ ᱢᱮᱱᱠᱷᱟᱱ ᱟᱨ ᱢᱤᱫᱴᱟᱝ ᱠᱟᱛᱷᱟ, ᱴᱚᱴᱷᱟᱠᱤᱭᱟᱹ ᱫᱟᱸᱥᱟᱭ ᱨᱮᱱᱟᱜ ᱠᱤᱥᱟᱹ ᱠᱩᱫᱩᱢ ᱦᱚᱸ ᱵᱷᱮᱜᱟᱨ ᱜᱮᱭᱟ᱾ ᱫᱟᱸᱥᱟᱭ ᱨᱮᱱᱟᱜ ᱱᱟᱥᱮ ᱮᱱᱮᱡ ᱦᱚᱸ ᱡᱟᱹᱱᱤᱡ ᱵᱷᱮᱜᱟᱨ ᱜᱮᱭᱟ ᱟᱨ ᱥᱮᱨᱮᱧ ᱨᱮᱱᱟᱜ ᱨᱟᱥᱟ ᱦᱚᱸ ᱱᱟᱥᱮ ᱵᱷᱮᱜᱟᱨ ᱜᱮᱭᱟ᱾ ᱮᱱᱛᱮ ᱠᱷᱟᱱ ᱤᱱᱠᱟᱹ ᱜᱮ ᱴᱨᱟᱭᱤᱵᱽ ᱴᱤᱵᱷᱤ ᱨᱮᱱᱟᱜ ᱠᱮᱢᱮᱨᱟ ᱡᱚᱛᱚ ᱴᱚᱴᱷᱟ ᱨᱮ, ᱡᱚᱛᱚ ᱡᱟᱭᱜᱟ ᱨᱮ ᱥᱮᱱ ᱠᱟᱛᱮ ᱥᱟᱱᱟᱢ ᱡᱟᱭᱜᱟ ᱨᱮᱱᱟᱜ, ᱥᱟᱱᱟᱢ ᱴᱚᱴᱷᱟ ᱨᱮᱱᱟᱜ ᱫᱟᱸᱥᱟᱭ ᱨᱮᱱᱟᱜ ᱚᱲᱮ ᱚᱲᱯᱟᱛᱮ ᱯᱟᱸᱡᱟ ᱩᱰᱩᱠᱟ᱾ ᱟᱨ ᱱᱚᱝᱠᱟ ᱜᱮ ᱡᱟᱣᱜᱮ ᱫᱟᱸᱥᱟᱭ ᱵᱟᱵᱚᱫ ᱛᱮ ᱡᱟᱦᱟᱸ ᱛᱤᱱᱟᱹᱜ ᱠᱤᱥᱟᱹ ᱠᱩᱫᱩᱢ ᱢᱮᱱᱟᱜ ᱟᱠᱟᱫᱟ, ᱚᱱᱟ ᱥᱟᱱᱟᱢᱮ ᱥᱮᱸᱫᱽᱨᱟ ᱟᱹᱜᱩᱭᱟ᱾ ᱠᱮᱢᱮᱨᱟᱢᱮᱱ ᱨᱟᱡᱮᱥ ᱠᱤᱥᱠᱩ ᱥᱟᱞᱟᱜ ᱤᱧ ᱜᱮ ᱞᱚᱫᱚᱢ ᱢᱩᱨᱢᱩ᱾